ᱡᱟᱵ ᱟᱵᱚ ᱩᱱᱤ ᱯᱨᱚᱫᱷᱟᱱᱮ ᱥᱣᱤᱠᱟᱨ ᱠᱮᱫᱟ, ᱩᱱ ᱦᱤᱞᱳᱜ ᱜᱮ ᱟᱵᱚ ᱫᱚᱵᱚᱱ ᱜᱩᱞᱟᱢ ᱮᱱᱟ᱾ ᱜᱩᱞᱟᱢ ᱮᱱᱟ᱾ ᱱᱚᱣᱟ ᱫᱚ ᱚᱠᱚᱭ ᱵᱟᱵᱟ ᱦᱚᱸ ᱵᱟᱭ ᱠᱟᱴᱟᱣᱟ᱾ ᱱᱚᱰᱮ ᱟᱵᱚᱣᱟᱜ ᱟᱨᱦᱚᱸ ᱱᱟᱦᱟᱜ ᱱᱚᱰᱮ ᱟᱹᱰᱤ ᱢᱟᱨᱟᱝ ᱠᱚᱢᱡᱳᱨᱤ ᱢᱮᱱᱟᱜᱼᱟ, ᱟᱹᱰᱤ ᱛᱮ ᱟᱹᱰᱤ ᱢᱟᱨᱟᱝ ᱠᱚᱢᱡᱳᱨᱤ᱾ ᱩᱱᱠᱩ ᱟᱝᱨᱮᱡᱽ ᱡᱚᱵ ᱠᱚ ᱦᱮᱡ ᱮᱱᱟ, ᱚᱱᱟ ᱦᱟᱺᱰᱤ ᱯᱟᱹᱣᱨᱟᱹ ᱩᱱᱠᱩᱣᱟᱜ ᱫᱮᱱ ᱠᱟᱱᱟ᱾ ᱮᱠᱫᱚᱢ ᱱᱚᱣᱟ ᱡᱟᱝ ᱛᱮᱢ ᱨᱚᱲ ᱠᱟᱫᱟ᱾ ᱚᱱᱟ ᱟᱵᱚᱣᱟᱜ ᱦᱟᱯᱲᱟᱢ ᱠᱚᱣᱟᱜ ᱯᱨᱚᱥᱟᱫ ᱦᱩᱭ ᱫᱟᱲᱮᱭᱟᱜᱼᱟ ᱚᱱᱠᱟᱱᱟᱜ ᱡᱤᱱᱤᱥ? ᱟᱢ ᱟᱢᱨᱮᱱ ᱜᱤᱫᱽᱨᱟᱹ ᱱᱤᱛᱚᱜ ᱮᱢ ᱧᱩ ᱦᱚᱪᱚ ᱫᱟᱲᱮᱭᱟᱭᱟ? ᱱᱤᱛᱚᱜ ᱚᱠᱟ ᱱᱤᱭᱚᱢ ᱠᱟᱹᱱᱩᱱ ᱠᱚ ᱵᱮᱱᱟᱣ ᱠᱮᱫ, ᱱᱚᱣᱟ ᱟᱵᱚᱣᱟᱜ ᱵᱮᱵᱚᱥᱛᱷᱟ ᱠᱷᱚᱱ ᱮᱠᱫᱚᱢ ᱟᱹᱰᱤ ᱜᱮ ᱯᱷᱟᱨᱟᱠ ᱜᱮᱭᱟ, ᱱᱚᱣᱟ ᱮᱠᱫᱚᱢ ᱩᱞᱴᱟᱹᱣ ᱜᱮᱭᱟ᱾ ᱟᱨ ᱚᱱᱟ ᱠᱷᱟᱹᱛᱤᱨ ᱛᱮ ᱟᱵᱚ ᱩᱱ ᱠᱷᱚᱱ ᱮᱠᱫᱚᱢ ᱱᱚᱝᱠᱟ ᱵᱚ ᱨᱮᱸᱜᱮᱡ ᱮᱱᱟ, ᱱᱚᱝᱠᱟ ᱵᱚ ᱨᱮᱸᱜᱮᱡ ᱮᱱᱟ, ᱟᱹᱰᱤ ᱛᱮᱫ ᱨᱮᱸᱜᱮᱡ ᱨᱮ ᱢᱮᱱᱟᱜ ᱵᱚᱱᱟ᱾ ᱩᱱᱠᱤᱱᱟᱜ ᱥᱤᱫᱟᱹ ᱠᱟᱹᱱᱦᱩ ᱚᱢᱚᱨ ᱨᱟᱦᱮ, ᱚᱢᱚᱨ ᱨᱟᱦᱮ, ᱥᱤᱫᱟᱹ ᱠᱟᱹᱱᱦᱩ ᱚᱢᱚᱨ ᱨᱟᱦᱮ, ᱪᱟᱸᱫ ᱵᱷᱟᱭᱨᱳ ᱚᱢᱚᱨ ᱨᱟᱦᱮ, ᱯᱷᱩᱞᱳ ᱡᱷᱟᱱᱳ ᱚᱢᱚᱨ ᱨᱟᱦᱮ, ᱱᱚᱣᱟ ᱠᱚᱫᱚ ᱠᱟᱛᱷᱟ ᱫᱚ ᱮᱠᱟᱞ ᱵᱮᱠᱟᱨ ᱠᱟᱛᱷᱟ ᱠᱟᱱ ᱛᱟᱢᱟ᱾ ᱟᱢ ᱱᱚᱣᱟ ᱠᱚ ᱡᱩᱫᱤᱢ ᱨᱚᱲᱮᱫ ᱠᱟᱱ ᱠᱷᱟᱡ, ᱟᱢ ᱮᱠ ᱱᱚᱢᱵᱚᱨ ᱡᱟᱢᱤᱱ ᱨᱮᱱ ᱫᱟᱞᱟᱞ ᱠᱟᱱᱟᱢ᱾ ᱮᱠᱫᱚᱢ ᱫᱟᱞᱟᱞ ᱠᱟᱱᱟᱢ᱾ ᱫᱟᱞᱟᱞ ᱠᱟᱱᱟᱢ, ᱟᱢ ᱫᱟᱞᱟᱞ ᱠᱟᱱᱟᱢ᱾ ᱦᱟᱺᱰᱤ ᱵᱟᱢ ᱵᱟᱹᱜᱤᱭᱟ, ᱜᱮᱨᱮᱱᱴᱤᱧ ᱢᱮᱱᱫᱟ ᱢᱚᱱᱳᱡᱽ ᱫᱟ᱾ ᱜᱮ ᱱᱚᱣᱟᱧ ᱢᱮᱱᱮᱫ ᱠᱟᱱ, ᱟᱵᱚᱣᱟᱜ ᱱᱚᱣᱟ ᱫᱚ ᱥᱚᱢᱟᱡᱽ ᱠᱟᱱᱟ, ᱟᱵᱚᱣᱟᱜ ᱟᱹᱨᱤᱪᱟᱹᱞᱤ ᱠᱟᱱᱟ, ᱟᱵᱚᱣᱟᱜ ᱨᱤᱛᱤ ᱨᱮᱣᱟᱡᱽ ᱠᱟᱱᱟ᱾ ᱱᱚᱣᱟ ᱛᱤᱱ ᱦᱟᱹᱵᱤᱡ ᱱᱚᱣᱟ ᱢᱮᱢᱮᱱ ᱵᱟᱵᱚᱱ ᱵᱟᱹᱜᱤᱭᱟ, ᱩᱱ ᱦᱟᱹᱵᱤᱡ ᱟᱵᱚᱣᱟᱜ ᱥᱚᱢᱟᱡᱽ ᱵᱟᱹᱲᱤᱡᱚᱜ ᱛᱮᱜᱮ ᱛᱟᱦᱮᱱᱟ, ᱛᱤᱥ ᱦᱚᱸ ᱵᱟᱝ ᱥᱩᱫᱷᱟᱹᱨᱚᱜᱼᱟ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱚᱱᱛᱚᱨ ᱟᱹᱨᱥᱤ ᱨᱮ, ᱟᱨ ᱥᱟᱶᱛᱮ ᱢᱟᱹᱡᱷᱤ ᱯᱟᱨᱜᱟᱱᱟ ᱵᱟᱹᱭ᱾ ᱛᱮᱦᱮᱧ ᱫᱚ ᱱᱟᱦᱟᱜ ᱱᱚᱣᱟ ᱚᱠᱟ ᱵᱷᱤᱰᱤᱭᱳ ᱵᱮᱱᱟᱜ ᱠᱟᱱᱟ, ᱱᱚᱣᱟ ᱫᱚ ᱦᱟᱸᱜ ᱵᱟᱨᱭᱟ ᱪᱮᱱᱮᱞ ᱨᱮᱯᱮ ᱧᱮᱞ ᱫᱟᱲᱮᱭᱟᱜᱼᱟ, ᱚᱱᱛᱚᱨ ᱟᱹᱨᱥᱤ ᱨᱮ ᱟᱨ ᱥᱟᱶᱛᱮ ᱢᱟᱹᱡᱷᱤ ᱯᱟᱨᱜᱟᱱᱟ ᱵᱟᱹᱭ ᱨᱮ᱾ ᱟᱨ ᱚᱱᱠᱟ ᱜᱮ ᱛᱮᱦᱮᱧ ᱱᱟᱦᱟᱜ ᱢᱮᱱᱟᱜ ᱞᱤᱧᱟᱹ ᱟᱹᱞᱤᱧ ᱪᱟᱨᱪᱟᱭ ᱞᱟᱹᱜᱤᱫ, ᱱᱩᱭ ᱪᱩᱱᱟᱨᱟᱢ ᱢᱮᱱᱟᱭᱟ᱾ ᱟᱨ ᱛᱮᱦᱮᱧ ᱱᱟᱦᱟᱜ ᱱᱚᱣᱟ ᱵᱷᱤᱰᱤᱭᱳ ᱨᱮᱫᱚ ᱞᱤᱧ ᱪᱟᱨᱪᱟᱭᱟ ᱚᱠᱟ ᱫᱚ ᱟᱵᱚᱣᱟᱜ ᱱᱚᱣᱟ ᱥᱟᱱᱛᱷᱟᱞ ᱯᱟᱨᱜᱟᱱᱟ ᱵᱟᱨᱮᱛᱮ᱾ ᱱᱚᱣᱟ ᱥᱟᱱᱛᱷᱟᱞ ᱯᱟᱨᱜᱟᱱᱟ ᱵᱟᱨᱮᱛᱮ ᱵᱤᱥᱮᱥ ᱪᱟᱨᱪᱟ ᱦᱩᱭᱩᱜᱼᱟ ᱛᱮᱦᱮᱧ᱾ ᱱᱚᱣᱟ ᱨᱮᱭᱟᱜ ᱜᱮ ᱟᱵᱚᱣᱟᱜ ᱥᱟᱱᱛᱷᱟᱞ ᱯᱟᱨᱜᱟᱱᱟ ᱛᱤᱥ ᱵᱮᱱᱟᱣ ᱞᱮᱱᱟ ᱟᱨ ᱪᱮᱫ ᱞᱮᱠᱟᱛᱮ ᱵᱮᱱᱟᱣ ᱞᱮᱱᱟ, ᱟᱨ ᱱᱚᱣᱟ ᱵᱮᱱᱟᱣ ᱨᱮᱭᱟᱜ ᱪᱮᱫ ᱠᱟᱨᱚᱱ ᱛᱟᱦᱮᱸ ᱠᱟᱱᱟ, ᱟᱨ ᱱᱚᱣᱟ ᱵᱮᱱᱟᱣ ᱠᱟᱛᱮ ᱯᱚᱨᱤᱱᱟᱢ ᱪᱮᱫ ᱦᱩᱭᱱᱟ, ᱱᱚᱣᱟ ᱠᱚ ᱵᱟᱨᱮᱛᱮ ᱵᱤᱥᱮᱥ ᱪᱟᱨᱪᱟ ᱱᱟᱦᱟᱜ ᱛᱮᱦᱮᱧ ᱫᱚ ᱱᱚᱣᱟ ᱵᱷᱤᱰᱤᱭᱳ ᱨᱮᱯᱮ ᱟᱸᱡᱚᱢᱟ᱾ ᱛᱚᱵᱮ ᱪᱩᱱᱟᱨᱟᱢ, ᱛᱮᱦᱮᱧᱟᱜ ᱱᱚᱣᱟ ᱪᱟᱨᱪᱟ ᱚᱠᱟ ᱫᱚ ᱟᱵᱚᱣᱟᱜ ᱱᱚᱣᱟ ᱥᱟᱱᱛᱷᱟᱞ ᱯᱟᱨᱜᱟᱱᱟ, ᱱᱚᱣᱟ ᱚᱠᱟ ᱫᱷᱟᱹᱨᱛᱤ ᱢᱮᱱᱟᱜ, ᱱᱚᱣᱟ ᱥᱟᱱᱛᱷᱟᱞ ᱯᱟᱨᱜᱟᱱᱟ ᱧᱩᱛᱩᱢ ᱛᱮ ᱧᱩᱢᱩᱜᱚᱜ ᱠᱟᱱᱟ᱾ ᱟᱫᱚ ᱱᱚᱣᱟ ᱵᱟᱠᱷᱨᱟ ᱛᱮᱜᱮ ᱱᱟᱦᱟᱜ ᱛᱮᱦᱮᱧ ᱟᱞᱟᱝ ᱞᱟᱝ ᱪᱟᱨᱪᱟᱭᱟ᱾ ᱟᱫᱚ ᱱᱚᱣᱟ ᱠᱚᱨᱮ, ᱱᱚᱣᱟ ᱞᱟᱹᱜᱤᱫ, ᱱᱚᱣᱟ ᱵᱮᱱᱟᱣ ᱞᱟᱹᱜᱤᱫ ᱪᱮᱫ ᱪᱮᱫ ᱠᱚ ᱭᱳᱜᱽᱫᱟᱱ, ᱚᱠᱚᱭ ᱠᱚᱣᱟᱜ ᱭᱳᱜᱽᱫᱟᱱ ᱛᱟᱦᱮᱸ ᱠᱟᱱᱟ ᱱᱚᱣᱟ ᱨᱮ, ᱚᱱᱟ ᱠᱚ ᱵᱟᱨᱮ ᱛᱮᱜᱮ ᱱᱟᱦᱟᱜ ᱵᱤᱥᱮᱥ ᱫᱚᱞᱟᱝ ᱪᱟᱨᱪᱟᱭᱟ᱾ ᱟᱫᱚ ᱤᱧ ᱢᱮᱱ ᱠᱮᱭᱟ, ᱡᱮᱭᱥᱮ ᱱᱚᱣᱟ ᱚᱠᱟ ᱫᱚ ᱟᱵᱚᱣᱟᱜ ᱥᱟᱱᱛᱟᱞ ᱯᱟᱨᱜᱟᱱᱟ ᱫᱚ ᱱᱤᱛ ᱨᱮᱫᱚ ᱵᱟᱝ ᱵᱮᱱᱟᱣ ᱠᱟᱱᱟ, ᱥᱮ ᱪᱮᱫ ᱞᱮᱠᱟ? ᱱᱚᱣᱟ ᱫᱚ ᱟᱹᱰᱤ ᱯᱟᱹᱦᱤᱞ ᱠᱷᱚᱱ ᱜᱮ ᱵᱮᱱᱟᱣ ᱠᱟᱱᱟ, ᱟᱨ ᱯᱟᱥᱮᱡ ᱱᱚᱣᱟ ᱮᱛᱚᱦᱚᱵ ᱠᱷᱚᱡ ᱫᱚ ᱯᱟᱥᱮᱡ ᱵᱟᱹᱱᱩᱜᱼᱟ, ᱠᱩᱪ ᱛᱤᱱᱟᱹᱜ ᱫᱤᱱ ᱠᱷᱚᱡ ᱪᱚ ᱱᱟᱦᱟᱜ ᱵᱮᱱᱟᱣ ᱠᱟᱱᱟ᱾ ᱟᱨ ᱡᱮᱞᱮᱠᱟ ᱵᱟᱰᱟᱭᱚᱜ ᱠᱟᱱᱟ, ᱱᱚᱣᱟ ᱚᱠᱟ ᱫᱚ ᱟᱵᱚᱣᱟᱜ ᱥᱟᱱᱛᱟᱞ ᱯᱟᱨᱜᱟᱱᱟ ᱵᱮᱱᱟᱣ ᱠᱟᱱᱟ, ᱱᱚᱣᱟ ᱫᱚ ᱢᱮᱛᱟᱜ ᱢᱮ 1855 ᱚᱠᱟ ᱫᱚ ᱞᱟᱹᱲᱦᱟᱹᱭ ᱦᱩᱭ ᱞᱮᱱ, ᱥᱤᱫᱩ ᱠᱟᱹᱱᱩᱣᱟᱜ ᱟᱹᱭᱩᱨ ᱛᱮ ᱞᱟᱹᱲᱦᱟᱹᱭ ᱦᱩᱭ ᱞᱮᱱᱟ᱾ ᱟᱨ ᱚᱠᱟ ᱫᱚ ᱵᱨᱤᱴᱤᱥ ᱵᱟᱨᱮᱛᱮ ᱩᱱᱠᱩ ᱵᱤᱨᱩᱫᱽ ᱨᱮ ᱞᱟᱹᱲᱦᱟᱹᱭ ᱦᱩᱭ ᱞᱮᱱᱟ, ᱠᱷᱟᱥ ᱠᱟᱛᱮ ᱢᱟᱦᱟᱡᱚᱱᱤ ᱵᱤᱨᱩᱫᱽ ᱨᱮ ᱱᱚᱣᱟ ᱞᱟᱹᱲᱦᱟᱹᱭ ᱦᱩᱭ ᱞᱮᱱᱟ᱾ ᱟᱨ ᱱᱚᱣᱟ ᱞᱟᱹᱲᱦᱟᱹᱭ ᱨᱮᱭᱟᱜ ᱯᱷᱚᱞ ᱜᱮ ᱱᱚᱣᱟ ᱚᱠᱟ ᱫᱚ ᱱᱚᱣᱟ ᱥᱟᱱᱛᱟᱞ ᱯᱟᱨᱜᱟᱱᱟ ᱠᱚ ᱵᱮᱱᱟᱣ ᱠᱮᱫᱟ, ᱱᱚᱣᱟ ᱧᱟᱢ ᱮᱱᱟ᱾ ᱟᱫᱚ ᱱᱤᱛᱚᱜ ᱱᱚᱣᱟ ᱪᱮᱫ ᱞᱮᱠᱟ ᱢᱮᱱᱟᱜᱼᱟ ᱥᱮ ᱚᱠᱟ ᱞᱮᱠᱟ ᱢᱮᱱᱟᱜᱼᱟ ᱱᱚᱣᱟ ᱥᱟᱱᱛᱟᱞ ᱯᱟᱨᱜᱟᱱᱟ, ᱟᱨ ᱱᱚᱣᱟ ᱪᱮᱫ ᱞᱮᱠᱟ ᱟᱵᱚ ᱞᱟᱹᱜᱤᱫ ᱛᱤᱱᱟᱹᱜ ᱡᱟᱹᱨᱩᱲᱟ, ᱥᱮ ᱱᱤᱛᱚᱜ ᱚᱠᱟ ᱞᱮᱠᱟ ᱱᱚᱣᱟ ᱟᱵᱚ ᱞᱟᱹᱜᱤᱫ ᱪᱮᱫ ᱮ ᱠᱟᱹᱢᱤᱭᱮᱫᱟ ᱥᱮ ᱵᱟᱭ ᱠᱟᱹᱢᱤᱭᱮᱫᱟ, ᱱᱚᱣᱟ ᱵᱟᱨᱮᱛᱮ ᱟᱢ ᱫᱤᱥᱚᱢ ᱨᱮᱱ ᱛᱷᱚᱲᱟ ᱞᱟᱹᱭ ᱠᱚ ᱛᱟᱵᱚᱱ ᱢᱮ, ᱤᱭᱟᱹ ᱛᱟᱞᱟᱝ ᱢᱮ, ᱵᱚᱞᱮ ᱪᱮᱫ ᱞᱮᱠᱟ ᱱᱚᱣᱟ ᱟᱵᱚᱣᱟᱜ ᱱᱚᱣᱟ ᱥᱟᱱᱛᱟᱞ ᱯᱟᱨᱜᱟᱱᱟ ᱱᱤᱛᱚᱜ ᱚᱠᱟ ᱞᱮᱠᱟ ᱥᱛᱷᱤᱛᱤ ᱨᱮ ᱢᱮᱱᱟᱜᱼᱟ ᱟᱨ ᱚᱠᱟ ᱞᱮᱠᱟᱛᱮ ᱵᱮᱱᱟᱣ ᱞᱮᱱᱟ? ᱛᱚ ᱡᱚᱛᱚ ᱠᱷᱚᱡ ᱢᱟᱲᱟᱝ ᱨᱮ ᱫᱟ, ᱚᱱᱟ ᱭᱳᱜᱽ ᱜᱮᱢ ᱵᱩᱡᱷᱟᱹᱣ ᱠᱤᱫᱤᱧ᱾ ᱦᱮᱸ᱾ ᱟᱨ ᱵᱚᱞᱮ ᱛᱤᱱᱟᱹᱜ ᱠᱚ ᱧᱮᱧᱮᱞ ᱠᱟᱱ, ᱟᱞᱟᱝᱟᱜ ᱵᱷᱤᱰᱤᱭᱳ ᱧᱮᱞ ᱠᱟᱛᱮ ᱟᱞᱟᱝ ᱭᱳᱜᱽ ᱜᱮᱠᱚ ᱵᱩᱡᱷᱟᱹᱣᱮᱫ ᱞᱟᱝᱟ, ᱵᱟᱝ ᱱᱩᱠᱤᱱᱟᱜ ᱵᱤᱪᱟᱨ ᱫᱷᱟᱨᱟ ᱴᱷᱤᱠ ᱜᱮᱭᱟ᱾ ᱛᱚ ᱡᱚᱛᱚ ᱠᱷᱚᱡ ᱢᱟᱲᱟᱝ ᱨᱮ ᱤᱧ ᱩᱱᱠᱩ ᱚᱱᱛᱚᱨ ᱢᱚᱱᱮ ᱠᱷᱚᱡ ᱤᱧ ᱜᱩᱱ ᱢᱟᱱᱟᱣ ᱡᱚᱦᱟᱨ ᱤᱧ ᱪᱟᱞ ᱟᱠᱚᱣᱟ᱾ ᱟᱨ ᱱᱚᱰᱮ ᱛᱤᱦᱤᱧ ᱥᱟᱱᱛᱟᱞ ᱯᱟᱨᱜᱟᱱᱟᱢ ᱨᱚᱲ ᱠᱮᱫ ᱠᱷᱟᱡ ᱵᱟᱝ ᱫᱟ, ᱢᱚᱱᱮᱨᱮ ᱛᱷᱚᱲᱟ ᱨᱟᱹᱥᱠᱟᱹᱧ ᱵᱩᱡᱷᱟᱹᱣ ᱠᱮᱫᱟ ᱟᱨ ᱛᱷᱚᱲᱟ ᱜᱟᱱ ᱫᱩᱠ ᱦᱚᱸᱧ ᱵᱩᱡᱷᱟᱹᱣ ᱠᱮᱫᱟ᱾ ᱨᱟᱹᱥᱠᱟᱹ ᱟᱨ ᱫᱩᱠ ᱵᱟᱱᱟᱨᱮᱢ ᱵᱩᱡᱷᱟᱹᱣ ᱠᱮᱫᱟ? ᱵᱟᱱᱟᱨᱤᱧ ᱵᱩᱡᱷᱟᱹᱣ ᱠᱮᱫᱟ᱾ ᱛᱚᱵᱮ ᱢᱟ ᱱᱚᱰᱮ ᱦᱩᱭᱩᱜ ᱠᱟᱱᱟ ᱱᱟᱦᱟᱜ, ᱨᱟᱹᱥᱠᱟᱹ ᱦᱚᱸᱢ ᱵᱩᱡᱷᱟᱹᱣ ᱠᱮᱫᱟ ᱟᱨ ᱫᱩᱠ ᱦᱚᱸᱢ ᱵᱮᱱᱟᱣ ᱠᱮᱫᱟ᱾ ᱟᱫᱚ ᱟᱹᱠᱷᱤᱨ ᱪᱮᱫ ᱠᱟᱛᱷᱟ ᱛᱮ ᱨᱟᱹᱥᱠᱟᱹ ᱱᱟᱦᱟᱜ ᱮᱢ ᱵᱩᱡᱷᱟᱹᱣ ᱠᱮᱫᱟ ᱟᱨ ᱫᱩᱠ ᱦᱚᱸ ᱚᱠᱟᱴᱟᱜ ᱫᱷᱟᱨᱟ ᱛᱮᱢ ᱵᱩᱡᱷᱟᱹᱣ ᱠᱮᱫᱟ? ᱥᱟᱱᱛᱟᱞ ᱯᱟᱨᱜᱟᱱᱟ ᱧᱩᱛᱩᱢ ᱫᱚ ᱫᱟ 22 ᱰᱤᱥᱮᱢᱵᱚᱨ 1855, ᱩᱱ ᱠᱷᱚᱡ ᱟᱵᱚᱣᱟᱜ ᱥᱟᱱᱛᱟᱞ ᱯᱟᱨᱜᱟᱱᱟ ᱫᱚ ᱧᱩᱛᱩᱢ ᱟᱠᱟᱱᱟ᱾ ᱧᱩᱛᱩᱢ ᱞᱮᱫᱟᱭ ᱚᱠᱚᱭ? ᱵᱨᱤᱴᱤᱥ ᱛᱮ ᱥᱚᱨᱠᱟᱨᱮ ᱧᱩᱛᱩᱢ ᱞᱮᱫᱟ᱾ ᱴᱷᱤᱠ ᱜᱮᱭᱟ? ᱟᱫᱚ ᱵᱨᱤᱴᱤᱥ ᱛᱮ ᱥᱚᱨᱠᱟᱨᱮ ᱧᱩᱛᱩᱢ ᱠᱮᱫᱟ, ᱟᱹᱠᱷᱤᱨ ᱪᱮᱫᱟᱜ ᱮ ᱧᱩᱛᱩᱢ ᱠᱮᱫᱟ ᱵᱟᱝ? ᱡᱚᱛᱚ ᱦᱚᱲ ᱵᱚᱱ ᱵᱟᱲᱟᱭ ᱜᱮᱭᱟ ᱫᱟ ᱵᱷᱚᱜᱽᱱᱟᱰᱤ ᱨᱮ ᱢᱮᱞᱟ ᱦᱩᱭᱩᱜ ᱠᱟᱱᱟ᱾ ᱛᱤᱥ ᱦᱩᱭᱩᱜ ᱠᱟᱱᱟ ᱫᱟ? ᱢᱮᱱ ᱠᱮᱫᱟᱢ 30 ᱦᱩᱭᱩᱜ ᱠᱟᱱᱟ, ᱢᱮᱱᱠᱷᱟᱱ 30 ᱛᱟᱹᱨᱤᱠᱷ ᱜᱮ ᱦᱩᱭᱩᱜ ᱠᱟᱱᱟ᱾ ᱚ, 30 ᱛᱟᱹᱨᱤᱠᱷ ᱜᱮ ᱦᱩᱭᱩᱜ 30 ᱛᱟᱹᱨᱤᱠᱷ ᱜᱮ ᱦᱩᱭᱩᱜ ᱠᱟᱱᱟ᱾ 30 ᱡᱩᱱ᱾ ᱡᱩᱱ, ᱦᱮᱸ᱾ 30 ᱡᱩᱱ ᱢᱮᱞᱟ ᱦᱩᱭᱩᱜ ᱠᱟᱱᱟ᱾ ᱢᱮᱞᱟ ᱦᱩᱭᱩᱜ ᱠᱟᱱᱟ᱾ ᱪᱮᱫᱟᱜ ᱦᱩᱭᱩᱜ ᱠᱟᱱᱟ ᱚᱱᱟ ᱢᱮᱞᱟ? ᱟᱭᱢᱟ ᱦᱚᱲ ᱵᱟᱠᱚ ᱵᱟᱰᱟᱭᱟ᱾ ᱟᱭᱢᱟ ᱦᱚᱲ ᱵᱟᱠᱚ ᱵᱟᱰᱟᱭᱟ, ᱠᱷᱟᱹᱞᱤ ᱠᱚ ᱵᱟᱰᱟᱭᱟ ᱚᱸᱰᱮ ᱫᱚ ᱢᱮᱞᱟ ᱦᱩᱭᱩᱜ ᱠᱟᱱᱟ᱾ ᱪᱮᱫᱟᱜ ᱦᱩᱭᱩᱜ ᱠᱟᱱᱟ? ᱵᱟᱝ ᱫᱚ ᱡᱟᱦᱟᱸᱭᱟᱜ ᱥᱳᱠ ᱥᱟᱵᱷᱟ ᱦᱩᱭᱩᱜ ᱠᱟᱱ, ᱫᱩᱠ ᱨᱮᱭᱟᱜ ᱵᱮᱲᱟ ᱛᱟᱦᱮᱸ ᱠᱟᱱ ᱩᱱ ᱦᱤᱞᱳᱜ, ᱵᱟᱝ ᱫᱚ ᱨᱟᱹᱥᱠᱟᱹ ᱨᱮᱭᱟᱜ ᱠᱷᱚᱵᱚᱨ ᱛᱟᱦᱮᱸ ᱠᱟᱱ᱾ ᱩᱱ ᱦᱤᱞᱳᱜ ᱫᱚ ᱟᱹᱰᱤ ᱫᱩᱠ ᱨᱮᱭᱟᱜ ᱠᱷᱚᱵᱚᱨ ᱛᱟᱦᱮᱸ ᱠᱟᱱᱟ᱾ ᱟᱵᱚ ᱫᱚ 1855 ᱠᱷᱚᱱ ᱞᱟᱦᱟᱨᱮ ᱡᱚ ᱡᱤᱣᱮᱫᱚᱜ ᱠᱟᱱ ᱛᱟᱦᱮᱸ ᱵᱚᱱ, ᱟᱵᱚ ᱫᱚ ᱨᱟᱡᱟ ᱵᱚᱱ ᱛᱟᱦᱮᱸ ᱠᱟᱱᱟ, ᱟᱵᱚ ᱫᱚ ᱠᱤᱥᱟᱹᱬ ᱵᱚᱱ ᱛᱟᱦᱮᱸ ᱠᱟᱱᱟ᱾ ᱚᱲᱟᱜ ᱮᱢ ᱫᱤᱥᱟᱹᱭᱟ ᱫᱟ, ᱟᱵᱚᱨᱮᱱ ᱡᱟᱭ ᱫᱟᱫᱟ ᱡᱟᱭ ᱫᱤᱫᱤ ᱠᱚ, ᱩᱱᱠᱩ ᱠᱚᱫᱚ ᱜᱚᱴᱟ ᱵᱮᱲᱦᱟᱭ ᱮᱠᱟᱞ ᱢᱚᱴᱟ ᱢᱚᱴᱟ ᱮᱠᱟᱞ ᱠᱟᱸᱛ ᱵᱷᱤᱛ ᱛᱟᱦᱮᱸ ᱠᱟᱱ ᱛᱟᱠᱚᱣᱟ, ᱵᱟᱝ? ᱴᱟᱹᱞᱤ ᱠᱷᱟᱯᱨᱟ ᱚᱲᱟᱜ ᱛᱟᱦᱮᱸ ᱠᱟᱱᱟ, ᱵᱟᱝ? ᱮᱠᱟᱞ, ᱥᱳᱱᱟᱨᱟᱢ, ᱱᱚᱣᱟ ᱡᱮ ᱫᱤᱠᱩ ᱠᱚ ᱡᱮᱭᱥᱮ ᱱᱤᱛ ᱦᱚᱸ ᱵᱚᱞᱮ ᱦᱟᱥᱟ ᱨᱮᱭᱟᱜ ᱚᱠᱟ ᱯᱟᱹᱦᱤᱞ ᱚᱲᱟᱜ ᱛᱟᱦᱮᱸ ᱠᱟᱱᱟ, ᱱᱤᱛ ᱢᱟ ᱵᱩᱡᱷᱟᱹᱣ ᱠᱟᱜ ᱢᱮ, ᱥᱚᱨᱠᱟᱨ ᱥᱮᱫ ᱠᱷᱚᱱ ᱚᱠᱟ ᱫᱚ ᱟᱣᱟᱥ ᱠᱚ ᱧᱟᱢ ᱵᱟᱲᱟᱜ ᱠᱟᱱᱟ, ᱚᱱᱟᱛᱮ ᱱᱚᱜᱼᱚᱭ ᱤᱴᱟᱹ ᱛᱮ ᱯᱷᱮᱨᱟᱜ ᱠᱟᱱᱟ᱾ ᱢᱮᱱᱠᱷᱟᱱ ᱯᱟᱹᱦᱤᱞ ᱡᱚ ᱚᱲᱟᱜ ᱛᱟᱦᱮᱸ ᱠᱟᱱᱟ ᱦᱟᱥᱟ ᱨᱮᱭᱟᱜ, ᱟᱨ ᱟᱵᱚ ᱠᱚᱨᱮᱱ ᱱᱚᱣᱟ ᱜᱚᱜᱚ ᱦᱚᱲ ᱱᱩᱠᱩ ᱱᱩᱱᱟᱹᱜ ᱢᱚᱡᱽ ᱚᱱᱟ ᱠᱚ ᱪᱤᱠᱟᱹᱲᱮᱫ ᱛᱟᱦᱮᱱᱟ, ᱡᱮᱭᱥᱮ ᱱᱤᱛᱚᱜ ᱚᱠᱟ ᱫᱚ ᱥᱚᱝ ᱠᱟᱛᱮ, ᱡᱮᱭᱥᱮ ᱱᱩᱠᱩ ᱢᱤᱥᱛᱨᱤ ᱠᱚ ᱠᱟᱹᱢᱤᱭᱮᱫᱟ ᱤᱴᱟᱹ ᱨᱮᱭᱟᱜ, ᱦᱮᱸ, ᱚᱱᱟ ᱥᱚᱝ ᱠᱟᱛᱮ ᱠᱚ ᱤᱭᱟᱹᱭᱮᱫᱟ᱾ ᱢᱮᱱᱠᱷᱟᱱ ᱟᱵᱚᱨᱮᱱ ᱜᱚᱜᱚ ᱦᱚᱲ ᱱᱩᱠᱩ ᱱᱚᱣᱟ ᱵᱤᱱᱟᱹ ᱥᱚᱝ ᱛᱮ ᱚᱱᱟ ᱨᱟᱝᱫᱟ ᱱᱮᱜᱼᱮ ᱱᱤᱧ ᱛᱤᱛᱤ ᱛᱟᱦᱮᱱᱟ ᱠᱟᱴ ᱨᱮᱭᱟᱜ, ᱱᱮᱛᱟᱨ ᱦᱚᱸ ᱦᱟᱹᱴᱭᱟᱹ ᱠᱚᱨᱮ ᱦᱚᱸᱠᱚ ᱤᱫᱤᱭᱮᱫ ᱜᱮᱭᱟ᱾ ᱤᱱᱟᱹ ᱢᱚᱛᱚ ᱛᱮ ᱮᱠᱫᱚᱢ ᱯᱩᱨᱟᱹ ᱵᱷᱤᱛ, ᱡᱤᱞᱤᱧ ᱡᱤᱞᱤᱧ ᱞᱟᱹᱴᱩ ᱞᱟᱹᱴᱩ ᱵᱷᱤᱛ ᱠᱚ ᱮᱠᱫᱚᱢ ᱯᱞᱮᱱ ᱠᱚ ᱡᱩᱛᱮᱫ ᱛᱟᱦᱮᱱᱟ᱾ ᱟᱨ ᱫᱤᱠᱩ ᱠᱚᱠᱚ ᱦᱤᱡᱩᱜᱼᱟ ᱟᱨ ᱠᱚ ᱴᱷᱮᱯ ᱟᱹᱭᱠᱟᱹᱣᱟ, ᱵᱚᱞᱮ ᱪᱮᱫ ᱨᱮᱭᱟᱜ ᱫᱮᱣᱟᱞ ᱠᱟᱱᱟ, ᱟᱨ ᱱᱩᱱᱟᱹᱜ ᱠᱮᱴᱮᱡ ᱠᱚ ᱵᱮᱱᱟᱣᱮᱫ ᱛᱟᱦᱮᱱᱟ᱾ ᱟᱫᱚ ᱩᱱ ᱡᱚᱠᱷᱮᱡ ᱫᱚ ᱟᱵᱚ ᱨᱮᱸᱜᱮᱡ ᱵᱟᱵᱚᱱ ᱛᱟᱦᱮᱸ ᱠᱟᱱᱟ᱾ ᱱᱚᱣᱟ ᱵᱷᱚᱨᱚᱢ ᱡᱚᱛᱚ ᱦᱚᱲ ᱵᱚᱱ ᱪᱟᱵᱟᱭ ᱢᱟ᱾ ᱟᱭᱢᱟ ᱦᱚᱲᱟᱜ ᱵᱷᱚᱨᱚᱢ ᱠᱟᱱᱟ ᱵᱚᱞᱮ ᱟᱵᱚ ᱫᱚ ᱥᱮᱫᱟᱭ ᱫᱚ ᱮᱠᱟᱞ ᱟᱹᱰᱤ ᱨᱮᱸᱜᱮᱡ ᱵᱚᱱ ᱛᱟᱦᱮᱸ ᱠᱟᱱᱟ, ᱟᱹᱰᱤ ᱱᱟᱪᱟᱨ᱾ ᱤᱧ ᱦᱟᱲᱟᱢᱵᱟ ᱜᱚᱲᱚᱢᱵᱟᱧ ᱞᱟᱹᱭ ᱠᱚᱣᱟ, ᱤᱧ ᱵᱟᱵᱟ ᱟᱡ ᱞᱟᱹᱴᱩ ᱵᱟ, ᱩᱱᱠᱩ ᱠᱚ ᱤᱧ ᱵᱟᱵᱟᱭ ᱞᱟᱹᱭᱟ, ᱟᱢ ᱟᱵᱚ ᱫᱚ ᱵᱟᱝ ᱭᱟ, ᱤᱧ ᱞᱟᱹᱭᱟᱢ ᱠᱟᱱᱟ ᱮᱠᱟᱞ ᱱᱤᱱᱟᱹᱜ ᱛᱮ ᱵᱚᱞᱮ ᱛᱚᱣᱟ ᱨᱮ ᱵᱟᱝ ᱵᱚᱞᱚᱜ ᱠᱷᱟᱡ ᱛᱤ ᱵᱟᱭ ᱡᱚᱢᱮᱫ ᱛᱟᱦᱮᱸᱜᱼᱟ᱾ ᱟᱫᱚ ᱪᱮᱫ ᱨᱮᱸᱜᱮᱡ ᱦᱚᱲ ᱚᱱᱠᱟ ᱠᱚ ᱡᱚᱢᱟ? ᱵᱟᱝ᱾ ᱯᱟᱹᱛᱭᱟᱹᱜ ᱟᱢ ᱫᱟ? ᱵᱟᱝ᱾ ᱟᱫᱚ ᱤᱱᱟᱹᱜ ᱠᱤᱥᱟᱹᱬ ᱵᱚᱱ ᱛᱟᱦᱮᱸ ᱠᱟᱱᱟ᱾ ᱪᱟᱞᱤᱭᱮ, ᱚᱸᱰᱮ ᱢᱟ ᱠᱤᱥᱟᱹᱬ ᱵᱚᱱ ᱛᱟᱦᱮᱸ ᱠᱟᱱᱟ᱾ ᱤᱱᱟᱹ ᱠᱟᱛᱮ ᱨᱮᱸᱜᱮᱡ ᱱᱟᱵᱚᱱ ᱛᱤᱥᱚᱜ? ᱡᱚᱵ ᱵᱨᱤᱴᱤᱥ ᱥᱚᱨᱠᱟᱨ ᱟᱵᱚᱣᱟᱜ ᱱᱚᱰᱮ ᱱᱚᱣᱟ ᱫᱷᱟᱹᱨᱛᱤ ᱦᱮᱡ ᱮᱱᱟ, ᱵᱨᱤᱴᱤᱥ ᱥᱚᱨᱠᱟᱨᱮ ᱧᱮᱞ ᱠᱮᱫᱟ, ᱦᱟᱭ ᱨᱮ, ᱟᱹᱰᱤ ᱰᱷᱮᱨ ᱱᱩᱠᱩᱣᱟᱜ ᱨᱮᱢᱟ ᱪᱮᱫ ᱤᱭᱟᱹ ᱢᱮᱱᱟᱜ, ᱵᱚᱞᱮ ᱥᱚᱱᱟ ᱞᱮᱠᱟᱱ ᱡᱤᱱᱤᱥ ᱢᱮᱱᱟᱜ᱾ ᱥᱚᱱᱟ ᱡᱷᱟᱲᱠᱷᱚᱸᱰ, ᱚᱱᱟᱢ ᱫᱤᱥᱟᱹᱭᱮᱫᱟ ᱥᱮ ᱵᱟᱝ ᱫᱟ? ᱮᱠᱟᱞ ᱥᱚᱱᱟ ᱡᱷᱟᱲᱠᱷᱚᱸᱰ᱾ ᱥᱚᱱᱟ ᱡᱷᱟᱲᱠᱷᱚᱸᱰ ᱠᱚ ᱢᱮᱛᱟᱣᱟᱜᱼᱟ᱾ ᱦᱟᱭ ᱨᱮ ᱦᱟᱢᱚᱨ ᱥᱚᱱᱟ ᱡᱷᱟᱲᱠᱷᱚᱸᱰ, ᱥᱮ ᱵᱟᱝ? ᱟᱫᱚ ᱩᱱᱠᱩ ᱠᱚ ᱧᱮᱞ ᱠᱮᱫᱟ ᱛᱟᱭᱚᱢ ᱛᱮ ᱱᱚᱜᱼᱚᱭ ᱱᱚᱝᱠᱟ, ᱟᱫᱚ ᱪᱤᱠᱟ ᱛᱮᱠᱚ ᱵᱚᱞᱚᱭᱮᱱᱟ? ᱵᱚᱞᱚᱭᱮᱱᱟ ᱠᱚ ᱪᱤᱠᱟᱛᱮ? ᱟᱢ ᱢᱮᱱᱟ ᱦᱮᱡ ᱱᱟᱠᱚ, ᱦᱮᱡ ᱱᱟᱠᱚ, ᱪᱤᱠᱟ ᱛᱮᱠᱚ ᱵᱚᱞᱚᱭᱮᱱᱟ? ᱪᱤᱠᱟ ᱞᱮᱢ ᱪᱟᱞᱟᱣ ᱛᱟᱠᱚ? ᱟᱫᱚ ᱥᱩᱭ ᱞᱮᱠᱟ ᱠᱚ ᱵᱚᱞᱚ ᱞᱮᱱᱟ, ᱟᱨ ᱛᱟᱭᱚᱢ ᱛᱮᱫᱚ ᱯᱟᱞ ᱞᱮᱠᱟ ᱠᱚ ᱪᱟᱜᱟᱲ ᱠᱮᱫᱟ᱾ ᱪᱟᱜᱟᱲ ᱠᱮᱫᱟ᱾ ᱟᱫᱚ ᱪᱮᱫ ᱞᱮᱠᱟ ᱠᱚ ᱵᱚᱞᱚᱭᱮᱱᱟ ᱞᱟᱦᱟ ᱨᱮᱫᱚ? ᱮ ᱢᱚᱱᱳᱡᱽ ᱡᱤ, ᱟᱹᱰᱤ ᱢᱚᱡᱽ, ᱟᱢ ᱫᱚ ᱱᱚᱣᱟ ᱱᱚᱰᱮ ᱵᱟᱝ ᱱᱤᱝᱠᱟ ᱵᱚᱱ ᱤᱭᱟᱹ ᱞᱮᱠᱷᱟᱡ ᱵᱟᱝ, ᱟᱢ ᱫᱚ ᱱᱤᱱᱟᱹᱜ ᱦᱚᱲᱮᱢ ᱡᱟᱭᱜᱟ ᱱᱚᱰᱮᱢ ᱠᱚᱭ ᱞᱮᱠᱚ ᱠᱷᱟᱡ ᱵᱟᱝ, ᱟᱢᱤᱧ ᱞᱟᱹᱭᱟᱢ ᱠᱟᱱᱟ, ᱟᱢ ᱫᱚ ᱱᱚᱰᱮᱱᱤᱡ ᱤᱭᱟᱹᱢ ᱦᱩᱭᱱᱟ, ᱴᱷᱤᱠᱟᱹᱫᱟᱨᱮᱢ ᱦᱩᱭᱱᱟ᱾ ᱟᱹᱰᱤ ᱞᱟᱹᱴᱩ ᱦᱚᱲ ᱠᱟᱱᱟ ᱴᱷᱤᱠᱟᱹᱫᱟᱨ ᱫᱚ᱾ ᱧᱩᱛᱩᱢ ᱱᱟᱦᱟᱜ ᱫᱤᱥᱟᱹᱭ ᱢᱮ, ᱪᱮᱫ? ᱴᱷᱤᱠᱟᱹᱫᱟᱨ᱾ ᱴᱷᱤᱠᱟᱹᱫᱟᱨ᱾ ᱟᱨ ᱵᱟᱝᱠᱷᱟᱡ ᱫᱚ ᱱᱟᱦᱟᱜ ᱚᱱᱟ ᱫᱚ ᱱᱟᱦᱟᱜ ᱪᱮᱫ ᱦᱩᱭᱩᱜ ᱠᱟᱱᱟ? ᱴᱷᱚᱠᱫᱟᱨ᱾ ᱴᱷᱚᱠᱫᱟᱨ᱾ ᱧᱩᱛᱩᱢ ᱚᱠᱟ ᱴᱷᱮᱡ, ᱱᱚᱜᱼᱚ ᱱᱚᱸᱰᱮ ᱠᱷᱚᱡ ᱜᱮ ᱧᱩᱛᱩᱢ ᱨᱮᱭᱟᱜ ᱫᱚ ᱰᱟᱭᱵᱷᱟᱨᱴᱤᱝ ᱮᱦᱚᱵ᱾ ᱰᱟᱭᱵᱷᱟᱨᱴᱤᱝ ᱮᱦᱚᱵ ᱮᱱᱟ᱾ ᱤᱱᱟᱹ ᱠᱟᱛᱮ ᱟᱨᱦᱚᱸ ᱚᱠᱚᱭ ᱠᱚ ᱤᱭᱟᱹ ᱠᱮᱫᱮᱭᱟ ᱞᱟᱦᱟ ᱨᱮᱫᱚ? ᱚᱱᱟ ᱢᱟ ᱟᱢᱮ ᱤᱭᱟᱹ ᱠᱮᱫ ᱢᱮᱭᱟ, ᱴᱷᱤᱠᱟᱹᱫᱟᱨ ᱠᱮᱫ ᱢᱮᱭᱟ, ᱴᱷᱚᱠᱫᱟᱨᱮ ᱵᱮᱱᱟᱣ ᱠᱮᱫ ᱢᱮᱭᱟ᱾ ᱢᱟᱹᱡᱷᱤ ᱦᱟᱲᱟᱢ ᱴᱷᱮᱡ ᱪᱟᱞᱟᱣ ᱮᱱᱟ᱾ ᱟᱨᱮ ᱢᱟᱹᱡᱷᱤ ᱫᱚ ᱪᱮᱫ ᱢᱟᱹᱡᱷᱤ? ᱠᱭᱟ ᱦᱮ ᱢᱟᱹᱡᱷᱤ? ᱟᱵᱚ ᱫᱚ ᱥᱮᱫᱟᱭ ᱫᱚ ᱯᱟᱹᱨᱤᱥ ᱡᱚᱵ ᱵᱟᱝ ᱛᱟᱦᱮᱸ ᱠᱟᱱᱟ, ᱛᱚ ᱢᱟᱹᱡᱷᱤ ᱡᱚᱛᱚ ᱠᱚ ᱚᱞ ᱦᱚᱪᱚ ᱠᱟᱱ ᱛᱟᱦᱮᱸᱫ᱾ ᱦᱮᱸ, ᱮᱠᱟᱞ᱾ ᱢᱟᱹᱡᱷᱤ ᱠᱚ ᱚᱞ ᱦᱚᱪᱚ ᱠᱟᱱ ᱛᱟᱦᱮᱸᱫ, ᱫᱤᱥᱟᱹᱭ ᱢᱮ ᱱᱟᱢ᱾ ᱢᱟᱹᱡᱷᱤ ᱠᱚ ᱚᱞ ᱦᱚᱪᱚ ᱠᱟᱱ ᱛᱟᱦᱮᱸᱫ, ᱟᱨ ᱢᱟᱹᱡᱷᱤ ᱵᱟᱫ ᱟᱵᱚ ᱫᱚ ᱱᱚᱛᱮ ᱯᱟᱹᱨᱤᱥ ᱵᱚᱱ ᱦᱟᱹᱴᱤᱧ ᱟᱠᱟᱣᱱᱟ᱾ ᱡᱚᱛᱚ ᱦᱚᱲ ᱜᱮ ᱟᱵᱚ ᱫᱚ ᱢᱟᱹᱡᱷᱤ ᱦᱚᱯᱚᱱ ᱵᱚᱱ ᱞᱮᱠᱷᱟᱜ ᱠᱟᱱ ᱛᱟᱦᱮᱸᱫ᱾ ᱤᱥᱠᱮ ᱵᱟᱫ ᱫᱚ ᱢᱟᱹᱡᱷᱤ ᱦᱟᱲᱟᱢ ᱴᱷᱮᱡ ᱪᱟᱞᱟᱣ ᱮᱱᱟ᱾ ᱜᱮᱨ ᱢᱟᱹᱡᱷᱤ, ᱠᱭᱟ ᱱᱟᱢ ᱦᱮ ᱡᱤ? ᱯᱨᱚᱫᱷᱟᱱ ᱡᱤ, ᱯᱨᱚᱫᱷᱟᱱ᱾ ᱯᱨᱚᱫᱷᱟᱱ᱾ ᱯᱨᱚᱫᱷᱟᱱ ᱢᱚᱛᱞᱚᱵ ᱢᱩᱠᱷᱭᱚ ᱟᱫᱢᱤ ᱦᱳᱛᱟ ᱦᱮ᱾ ᱮᱠᱫᱚᱢ ᱵᱚᱞᱮ ᱞᱟᱹᱴᱩ ᱦᱚᱲ᱾ ᱞᱟᱹᱴᱩ ᱦᱚᱲ᱾ ᱚᱸᱰᱮ ᱫᱚ ᱟᱵᱚᱣᱟᱜ ᱢᱟᱭᱤᱱᱰ ᱫᱚᱠᱚ ᱪᱮᱧᱡᱽ ᱪᱮᱧᱡᱽ ᱠᱮᱫᱟ᱾ ᱵᱩᱡᱷᱟᱹᱣ? ᱤᱭᱟᱹ ᱠᱮᱫᱟ ᱠᱚ, ᱛᱟᱭᱱᱚᱢ ᱥᱮᱫ ᱠᱚ ᱟᱹᱪᱩᱨ ᱠᱮᱫᱟ᱾ ᱯᱨᱚᱫᱷᱟᱱ ᱪᱮᱧᱡᱽ ᱮᱱᱟ᱾ ᱡᱟᱵ ᱟᱵᱚ ᱩᱱᱤ ᱯᱨᱚᱫᱷᱟᱱᱮ ᱥᱣᱤᱠᱟᱨ ᱠᱮᱫᱟ, ᱩᱱ ᱦᱤᱞᱳᱜ ᱜᱮ ᱟᱵᱚ ᱫᱚᱵᱚᱱ ᱜᱩᱞᱟᱢ ᱮᱱᱟ᱾ ᱜᱩᱞᱟᱢ ᱮᱱᱟ᱾ ᱱᱚᱣᱟ ᱫᱚ ᱚᱠᱚᱭ ᱵᱟᱵᱟ ᱦᱚᱸ ᱵᱟᱭ ᱠᱟᱴᱟᱣᱟ᱾ ᱩᱱ ᱦᱤᱞᱳᱜ ᱠᱟᱱᱟ᱾ ᱛᱚᱵ ᱚᱱᱠᱟ ᱵᱟᱹᱭ ᱵᱟᱹᱭ ᱛᱮ, ᱵᱟᱹᱭ ᱵᱟᱹᱭ ᱛᱮ ᱢᱟᱹᱡᱷᱤ ᱟᱵᱚᱨᱮᱱ ᱠᱚ ᱰᱟᱭᱵᱷᱟᱨᱴ ᱮᱱᱟ, ᱯᱨᱚᱫᱷᱟᱱ ᱨᱮᱠᱚ ᱪᱟᱞᱟᱣ ᱮᱱᱟ᱾ ᱩᱱ ᱦᱤᱞᱳᱜ ᱠᱷᱚᱱ ᱟᱵᱚᱣᱟᱜ ᱡᱟᱭᱜᱟ ᱡᱚᱢᱤ ᱫᱚ ᱩᱱᱠᱩ ᱠᱟᱵᱽᱡᱟ ᱠᱚ ᱮᱦᱚᱵ ᱮᱱᱟ᱾ ᱪᱮᱫ ᱞᱮᱠᱟ ᱠᱟᱵᱽᱡᱟ ᱠᱚ ᱮᱦᱚᱵ ᱮᱱᱟ? ᱚᱱᱟ ᱠᱟᱵᱽᱡᱟ ᱫᱮᱞᱟᱧ ᱞᱟᱹᱭ ᱟᱢᱟ ᱫᱟ᱾ ᱚᱱᱟ ᱠᱟᱵᱽᱡᱟ ᱫᱚᱠᱚ ᱦᱩᱭᱱᱟ, ᱱᱚᱜᱼᱚᱭ 200 ᱴᱟᱠᱟᱧ ᱮᱢᱟᱢ ᱠᱟᱱᱟ, ᱢᱟ ᱡᱚᱢ ᱢᱮ, ᱟᱞᱚᱢ ᱠᱟᱹᱢᱤᱭᱟ᱾ ᱠᱷᱟᱡ ᱥᱮᱫᱟᱭ ᱫᱚ ᱟᱵᱚ ᱫᱚ ᱟᱹᱰᱤ, ᱱᱚᱣᱟᱢ ᱪᱟᱥᱚᱜᱼᱟ ᱵᱟᱝ ᱫᱟ, ᱡᱚᱛᱚᱣᱟᱜ ᱡᱤᱱᱤᱥᱮᱢ ᱧᱟᱢᱟ᱾ ᱟᱵᱚ ᱫᱚ ᱟᱞᱥᱤ ᱠᱚ ᱵᱮᱱᱟᱣ ᱠᱮᱫ ᱵᱚᱱᱟ᱾ ᱟᱞᱥᱤ ᱫᱚ ᱪᱮᱫ ᱞᱮᱠᱟ ᱟᱞᱥᱤ? ᱢᱟᱹᱦᱱᱟᱹ ᱨᱮ 5 ᱠᱤᱞᱳ ᱨᱟᱥᱚᱱ, ᱱᱚᱣᱟ ᱫᱚ ᱪᱮᱫ ᱠᱟᱱᱟ? ᱟᱞᱥᱤ ᱵᱮᱱᱟᱣᱮᱫ ᱢᱮᱭᱟ᱾ ᱟᱣᱟᱥ ᱮ ᱮᱢᱟᱢ ᱠᱟᱱᱟ, ᱱᱚᱣᱟ ᱫᱚ ᱪᱮᱫ ᱠᱟᱱᱟ? ᱟᱞᱥᱤ ᱵᱮᱱᱟᱣᱮᱫ ᱢᱮᱭᱟ᱾ ᱟᱨᱚᱠᱪᱷᱚᱱ ᱮ ᱮᱢᱟᱢ ᱠᱟᱱᱟ, ᱱᱚᱣᱟ ᱫᱚ ᱪᱮᱫ ᱠᱟᱱᱟ? ᱟᱞᱥᱤ ᱵᱮᱱᱟᱣᱮᱫ ᱢᱮᱭᱟ᱾ ᱠᱷᱟᱴᱟᱣ ᱞᱮᱨᱮᱢ ᱪᱟᱴᱟᱣ ᱵᱮᱴᱟ, ᱱᱚᱣᱟ ᱫᱚ ᱟᱵᱚᱨᱮᱱ ᱦᱟᱯᱲᱟᱢ ᱠᱚ ᱞᱟᱹᱭᱮᱫ ᱛᱟᱦᱮᱸᱫ᱾ ᱟᱫᱚ ᱟᱵᱚ ᱚᱱᱟ ᱠᱷᱟᱴᱟᱣ ᱜᱮᱠᱚ ᱪᱟᱵᱟ ᱠᱮᱫ ᱛᱟᱵᱚᱱᱟ᱾ ᱛᱚ ᱪᱟᱴᱟᱣ ᱟᱵᱚᱱ ᱚᱠᱟ ᱠᱷᱚᱡ? ᱚᱱᱟ ᱤᱭᱟᱹᱛᱮ ᱱᱤᱛᱚᱜ ᱢᱤᱫᱴᱮᱡ ᱟᱝᱨᱮᱡᱽ ᱮ ᱨᱚᱲ ᱠᱟᱫᱟ, "You have nothing but you will be happy." ᱟᱢ ᱴᱷᱮᱡ ᱪᱮᱫ ᱦᱚᱸ ᱵᱟᱝ ᱛᱟᱦᱮᱱᱟ, ᱞᱮᱠᱤᱱ ᱟᱢ ᱟᱹᱰᱤ ᱨᱟᱹᱥᱠᱟᱹᱢ ᱛᱟᱦᱮᱱᱟ᱾ ᱡᱮᱭᱥᱮ ᱱᱤᱛᱚᱜ ᱠᱚᱭᱞᱟ ᱞᱟᱜ ᱠᱟᱱᱟ, ᱪᱮᱫ ᱢᱮᱱᱟᱜ ᱛᱟᱠᱚᱣᱟ ᱱᱩᱠᱩ? ᱞᱮᱠᱤᱱ ᱮᱱᱦᱚᱸ ᱯᱷᱳᱨ ᱦᱩᱭᱞᱟᱨ ᱛᱮᱠᱚ ᱫᱟᱬᱟᱱ ᱠᱟᱱᱟ ᱥᱮ ᱵᱟᱝ? ᱪᱮᱫ ᱜᱮ ᱵᱟᱹᱱᱩᱜ ᱛᱟᱠᱚᱣᱟ᱾ ᱪᱮᱫ ᱜᱮ ᱵᱟᱹᱱᱩᱜ ᱛᱟᱠᱚᱣᱟ᱾ ᱪᱮᱫ ᱜᱮ ᱵᱟᱹᱱᱩᱜ ᱛᱟᱠᱚᱣᱟ᱾ ᱟᱨ ᱩᱱᱠᱩ ᱱᱤᱛᱚᱜ ᱛᱤᱱᱟᱹᱜ ᱨᱟᱹᱥᱠᱟᱹ, ᱟᱵᱚ ᱠᱷᱚᱡ ᱨᱟᱹᱥᱠᱟᱹ ᱠᱚ ᱛᱟᱦᱮᱱ ᱠᱟᱱᱟ᱾ ᱮᱠᱟᱞ ᱨᱟᱹᱥᱠᱟᱹ᱾ ᱪᱮᱫᱟᱜ ᱮᱱᱛᱮ ᱟᱵᱚ ᱠᱚ ᱜᱚᱞᱟᱢ ᱠᱟᱜ ᱵᱚᱱᱟ, ᱨᱟᱹᱥᱠᱟᱹ ᱪᱮᱫᱟᱜ ᱵᱟᱭ ᱟᱹᱭᱠᱟᱹᱣᱟ? ᱨᱟᱹᱥᱠᱟᱹ ᱪᱮᱫᱟᱜ ᱵᱟᱭ ᱟᱹᱭᱠᱟᱹᱣᱟ? ᱟᱫᱚ ᱪᱟᱹᱞᱤᱭᱮ, ᱟᱪᱪᱷᱟ, ᱚᱱᱛᱮ ᱢᱟ ᱱᱚᱛᱮ ᱛᱤᱦᱤᱧᱟᱜ ᱢᱟ ᱵᱟᱝ, ᱟᱫᱚ ᱩᱱ ᱡᱚᱠᱷᱮᱡ ᱨᱮᱭᱟᱜ ᱞᱟᱝ ᱪᱟᱨᱪᱟᱭᱟ᱾ ᱟᱫᱚ ᱩᱱ ᱦᱤᱞᱳᱜ ᱡᱚᱵ ᱡᱩᱱ 1855 ᱨᱮᱭᱟᱜ ᱡᱩᱱ ᱢᱟᱹᱦᱱᱟᱹ ᱛᱟᱦᱮᱸ ᱠᱟᱱᱟ, ᱟᱨ ᱢᱩᱪᱟᱹᱫ ᱫᱤᱱ ᱛᱟᱦᱮᱸ ᱠᱟᱱᱟ 31 ᱡᱩᱱ᱾ ᱟᱨ ᱩᱱ ᱦᱤᱞᱳᱜ ᱡᱚᱵ ᱚᱛᱛᱟᱪᱟᱨ ᱦᱟᱱᱛᱮ ᱢᱟᱠᱚ ᱚᱛᱛᱟᱪᱟᱨ ᱟᱹᱜᱩ ᱟᱠᱟᱫ, ᱚᱱᱠᱟ ᱜᱮ ᱥᱟᱱᱟᱢ ᱢᱟᱠᱚ ᱰᱟᱭᱵᱷᱟᱨᱴ ᱴᱷᱤᱠ ᱠᱟᱜ ᱵᱚᱱ᱾ ᱟᱫᱚ ᱩᱱ ᱦᱤᱞᱳᱜ ᱥᱤᱫᱟᱹ ᱠᱟᱹᱱᱦᱩ ᱵᱷᱚᱜᱽᱱᱟᱰᱤ ᱨᱮ ᱟᱹᱠᱤᱱᱟᱜ ᱡᱟᱦᱮᱨ ᱛᱷᱟᱱ ᱴᱷᱮᱡ, ᱥᱤᱢᱟᱹᱱᱟ ᱴᱷᱮᱡ ᱦᱩᱞ ᱥᱮᱸᱜᱮᱞ ᱠᱤᱱ ᱡᱩᱞ ᱞᱮᱫᱟ᱾ ᱫᱮᱞᱟ ᱵᱚᱱ ᱱᱚᱣᱟ ᱦᱩᱞ ᱥᱮᱸᱜᱮᱞ ᱴᱟᱸᱰᱟ ᱠᱟᱛᱮ ᱟᱵᱚ ᱫᱚ ᱫᱮᱞᱟ ᱞᱟᱹᱲᱦᱟᱹᱭ ᱵᱚᱱ ᱪᱟᱞᱟᱜᱼᱟ, ᱩᱱᱠᱩ ᱟᱝᱨᱮᱡᱽ ᱵᱚᱱ ᱞᱟᱜᱟ ᱠᱚᱣᱟ᱾ ᱚᱱᱟ ᱠᱷᱚᱡ ᱞᱟᱦᱟ ᱨᱮᱦᱚᱸ ᱵᱷᱟᱜᱽᱣᱟᱱ ᱵᱤᱨᱥᱟ ᱢᱩᱱᱰᱟ ᱪᱟᱸᱫᱳ ᱵᱚᱱ ᱢᱟᱱᱟᱣ ᱫᱮᱭᱟ, ᱪᱟᱸᱫᱳ ᱞᱮᱠᱟ᱾ ᱩᱱᱤ ᱚᱞᱚᱜ ᱯᱟᱲᱦᱟᱜ ᱫᱚ ᱵᱟᱭ ᱛᱟᱦᱮᱸ ᱠᱟᱱᱟ ᱰᱷᱮᱨ᱾ ᱛᱤᱞᱠᱟᱹᱭ ᱵᱟᱵᱟ, ᱱᱩᱠᱩ ᱠᱚ ᱚᱠᱟ ᱠᱷᱚᱡ ᱚᱠᱟ ᱠᱚ ᱦᱚᱰᱜᱚᱨ ᱞᱮᱫᱮᱭᱟ ᱫᱟ, ᱛᱤᱞᱠᱟᱹᱭ ᱵᱟᱵᱟ ᱫᱤᱥᱟᱹᱭ ᱫᱟᱢ? ᱩᱱᱤ ᱠᱚ ᱦᱚᱰᱜᱚᱨ ᱞᱮᱫᱮᱭᱟ ᱱᱚᱰᱮ ᱠᱷᱚᱡ, ᱱᱚᱰᱮ ᱥᱟᱦᱮᱵᱽᱜᱚᱸᱡᱽ ᱠᱷᱚᱡ ᱠᱚ ᱦᱚᱰᱜᱚᱨ ᱞᱮᱫᱮᱭᱟ ᱵᱷᱟᱜᱚᱞᱯᱩᱨ᱾ ᱚᱸᱰᱮ ᱦᱟᱹᱵᱤᱡ, ᱚᱸᱰᱮ ᱦᱟᱹᱵᱤᱡ᱾ ᱥᱟᱫᱚᱢ ᱛᱮ ᱚᱱᱟ ᱦᱚᱸ᱾ ᱥᱟᱫᱚᱢ ᱛᱮ᱾ ᱦᱚᱰᱜᱚᱨ, ᱚᱱᱟ ᱦᱚᱸ ᱦᱚᱰᱜᱚᱨ᱾ ᱦᱚᱰᱜᱚᱨ᱾ ᱟᱨ ᱪᱮᱫ ᱞᱮᱠᱟ ᱚᱛ ᱢᱮᱱᱟᱜᱼᱟ, ᱟᱨ ᱚᱱᱟ ᱨᱮᱠᱚ ᱦᱚᱰᱜᱚᱨ ᱞᱮᱫᱮᱭᱟ᱾ ᱵᱩᱡᱷᱟᱹᱣ ᱢᱮ᱾ ᱟᱹᱰᱤ ᱫᱚᱨᱫᱽᱱᱟᱠ᱾ ᱟᱹᱰᱤ ᱫᱚᱨᱫᱽᱱᱟᱠ᱾ ᱚᱱᱟ ᱤᱭᱟᱹ ᱛᱮᱜᱮ ᱪᱚᱧ ᱢᱮᱱᱟ ᱢᱮ, ᱟᱹᱰᱤ ᱫᱩᱠ ᱨᱮᱭᱟᱜ ᱧᱩᱛᱩᱢ ᱠᱟᱱᱟ ᱥᱟᱱᱛᱟᱞ ᱯᱟᱨᱜᱟᱱᱟ᱾ ᱟᱨ ᱠᱟᱛᱷᱟ ᱱᱚᱝᱠᱟᱜ ᱠᱟᱱᱟ, ᱚᱠᱟ ᱫᱚ ᱟᱢᱮᱢ ᱟᱹᱰᱤ ᱢᱚᱡᱽ ᱜᱮᱢ ᱞᱟᱹᱭ ᱟᱹᱜᱩ ᱠᱮᱫᱟ, ᱵᱚᱞᱮ ᱩᱱᱠᱩ ᱠᱚ ᱱᱚᱜᱼᱚ ᱱᱚᱝᱠᱟ ᱠᱚ ᱰᱟᱭᱵᱷᱟᱨᱴ ᱟᱠᱟᱫ ᱛᱟᱵᱚᱱᱟ᱾ ᱱᱚᱰᱮ ᱟᱵᱚᱣᱟᱜ ᱟᱨᱦᱚᱸ ᱱᱟᱦᱟᱜ ᱱᱚᱰᱮ ᱟᱹᱰᱤ ᱢᱟᱨᱟᱝ ᱠᱚᱢᱡᱳᱨᱤ ᱢᱮᱱᱟᱜᱼᱟ, ᱟᱹᱰᱤ ᱛᱮ ᱟᱹᱰᱤ ᱢᱟᱨᱟᱝ ᱠᱚᱢᱡᱳᱨᱤ᱾ ᱩᱱᱠᱩ ᱟᱝᱨᱮᱡᱽ ᱡᱚᱵ ᱠᱚ ᱦᱮᱡ ᱮᱱᱟ, ᱟᱫᱚ ᱟᱵᱚ ᱡᱮᱭᱥᱮ ᱱᱤᱛᱚᱜ ᱵᱤᱱᱟᱹ ᱚᱞᱚᱜ ᱯᱟᱲᱦᱟᱜ ᱛᱮ, ᱵᱚᱞᱮ ᱚᱞᱚᱜ ᱯᱟᱲᱦᱟᱜ ᱫᱚ ᱱᱤᱛᱚᱜ, ᱱᱤᱛᱟᱜ ᱥᱚᱢᱚᱭ ᱠᱟᱱᱟ, ᱱᱤᱛ ᱡᱮᱭᱥᱮ ᱵᱚᱱ ᱚᱞᱚᱜ ᱯᱟᱲᱦᱟᱜ ᱠᱟᱱᱟ, ᱱᱚᱣᱟ ᱚᱞᱚᱜ ᱯᱟᱲᱦᱟᱜ ᱫᱚ ᱵᱟᱝ ᱛᱟᱦᱮᱸ ᱠᱟᱱᱟ᱾ ᱩᱱ ᱡᱚᱠᱷᱮᱡ ᱦᱚᱸ ᱚᱞᱚᱜ ᱯᱟᱲᱦᱟᱜ ᱛᱟᱦᱮᱸ ᱠᱟᱱ ᱜᱮᱭᱟ, ᱢᱮᱱᱠᱷᱟᱱ ᱛᱟᱹᱨᱤᱠᱟ ᱟᱞᱟᱜᱽ ᱜᱮ ᱛᱟᱦᱮᱸ ᱠᱟᱱᱟ᱾ ᱟᱵᱚᱣᱟᱜ ᱥᱤᱥᱴᱮᱢ ᱛᱮ ᱚᱸᱰᱮ ᱵᱚᱱ ᱚᱞᱚᱜ ᱯᱟᱲᱦᱟᱜ ᱠᱟᱱ ᱛᱟᱦᱮᱱᱟ, ᱟᱨ ᱚᱱᱟ ᱤᱭᱟᱹᱛᱮ ᱟᱹᱰᱤ ᱵᱩᱫᱽᱫᱷᱤᱢᱟᱱ ᱦᱚᱸᱠᱚ ᱛᱟᱦᱮᱸ ᱠᱟᱱᱟ᱾ ᱦᱳᱭ᱾ ᱟᱨ ᱱᱚᱣᱟ ᱵᱩᱫᱽᱫᱷᱤᱢᱟᱱ ᱱᱩᱠᱩ ᱪᱤᱠᱟ ᱛᱮᱠᱚ ᱪᱟᱵᱟᱭᱟ, ᱱᱩᱠᱩ ᱟᱭᱢᱟ ᱫᱚᱢ ᱠᱚ ᱯᱨᱚᱭᱟᱥ ᱠᱟᱛᱮ ᱠᱚ ᱨᱩᱣᱟᱹᱲ ᱠᱟᱱᱟ᱾ ᱟᱫᱚ ᱱᱩᱠᱩ ᱢᱤᱫᱴᱮᱱ ᱛᱟᱨᱠᱤᱵ ᱠᱚ ᱦᱩᱫᱤᱥ ᱩᱰᱩᱠ ᱠᱮᱫᱟ, ᱟᱨ ᱛᱮᱦᱮᱧ ᱚᱱᱟ ᱛᱟᱨᱠᱤᱵ ᱱᱤᱛ ᱦᱚᱸ ᱟᱵᱚ ᱱᱤᱛ ᱠᱚ ᱜᱩᱞᱟᱢ ᱠᱟᱜ ᱵᱚᱱᱟ, ᱟᱨ ᱱᱤᱛ ᱦᱚᱸ ᱪᱟᱞᱟᱜ ᱠᱟᱱᱟ᱾ ᱟᱨ ᱚᱱᱟ ᱱᱟᱦᱟᱜ ᱱᱚᱜᱼᱚᱭ ᱦᱟᱸᱜ ᱤᱧ ᱞᱟᱹᱭᱟᱢ ᱠᱟᱱᱟ, ᱚᱱᱟ ᱫᱚ ᱠᱟᱱᱟ ᱩᱱᱠᱩ ᱚᱠᱟ ᱫᱚ ᱱᱤᱛᱚᱜ ᱦᱟᱺᱰᱤ ᱯᱟᱹᱣᱨᱟᱹ ᱨᱮᱭᱟᱜ ᱠᱟᱛᱷᱟ᱾ ᱮᱠᱫᱚᱢ᱾ ᱚᱱᱟ ᱦᱟᱺᱰᱤ ᱯᱟᱹᱣᱨᱟᱹ ᱩᱱᱠᱩᱣᱟᱜ ᱫᱮᱱ ᱠᱟᱱᱟ᱾ ᱮᱠᱫᱚᱢ ᱱᱚᱣᱟ ᱡᱟᱝ ᱛᱮᱢ ᱨᱚᱲ ᱠᱟᱫᱟ᱾ ᱟᱨ ᱛᱤᱦᱤᱧ ᱩᱱᱠᱩ ᱟᱝᱨᱮᱡᱟᱜ ᱫᱮᱱ ᱠᱟᱱ ᱜᱮᱭᱟ᱾ ᱛᱤᱦᱤᱧ ᱦᱟᱹᱵᱤᱡ ᱟᱵᱚ ᱚᱱᱟ ᱜᱳᱞᱟᱢ ᱢᱟᱱᱟᱣ ᱨᱮᱜᱮ ᱢᱮᱱᱟᱜ ᱵᱚᱱᱟ᱾ ᱛᱤᱦᱤᱧ ᱥᱟᱱᱟᱢ ᱫᱤᱥᱚᱢ ᱨᱮᱱ ᱦᱚᱲ, ᱛᱤᱱᱟᱹᱜ ᱦᱚᱲ ᱦᱚᱯᱚᱱ ᱠᱟᱱᱟ ᱠᱚ, ᱱᱤᱭᱟᱹ ᱠᱚ ᱜᱳᱞᱟᱢ ᱠᱚ ᱢᱟᱱᱟᱣ ᱠᱟᱫᱟ᱾ ᱱᱤᱛ ᱦᱟᱹᱵᱤᱡ ᱜᱳᱞᱟᱢ ᱨᱮᱜᱮ ᱢᱮᱱᱟᱜ ᱠᱚᱣᱟ᱾ ᱱᱤᱛ ᱦᱟᱹᱵᱤᱡ ᱱᱤᱭᱟᱹ ᱠᱚ ᱢᱮᱱᱫᱟ ᱵᱚᱞᱮ ᱦᱟᱺᱰᱤ ᱫᱚ ᱟᱵᱚᱨᱮᱱ ᱦᱟᱯᱲᱟᱢ ᱠᱚᱣᱟᱜ ᱯᱨᱚᱥᱟᱫ ᱠᱟᱱᱟ ᱟᱨ ᱟᱵᱚ ᱦᱟᱺᱰᱤ ᱵᱤᱱᱟᱹᱛᱮ ᱦᱟᱯᱲᱟᱢ ᱠᱚ ᱵᱟᱠᱚ ᱢᱟᱱᱟᱣᱟ᱾ ᱱᱚᱣᱟ ᱫᱚ ᱟᱝᱨᱮᱡᱟᱜ ᱫᱮᱱ ᱠᱟᱱᱟ᱾ ᱦᱳᱭ, ᱟᱨ ᱩᱱᱠᱩ ᱫᱚ ᱟᱵᱚᱣᱟᱜ ᱫᱷᱚᱨᱚᱢ, ᱟᱵᱚᱣᱟᱜ ᱤᱢᱳᱥᱚᱱᱟᱞ ᱥᱚᱸᱜᱮ ᱠᱚ ᱠᱷᱮᱞᱣᱟᱲ ᱠᱮᱫᱟ᱾ ᱟᱨ ᱵᱟᱠᱷᱟᱡ ᱵᱩᱡᱷᱟᱹᱣ ᱢᱮ ᱟᱢ, ᱦᱟᱺᱰᱤ ᱪᱮᱫ ᱡᱤᱱᱤᱥ ᱠᱟᱱᱟ? ᱛᱮᱦᱮᱧ ᱚᱱᱟ ᱦᱟᱺᱰᱤ, ᱩᱱᱤ ᱦᱟᱺᱰᱤ ᱧᱩ ᱠᱟᱛᱮ ᱩᱱᱠᱩᱣᱟᱜ ᱵᱮᱣᱦᱟᱨ ᱪᱮᱫ ᱦᱩᱭᱩᱜ ᱠᱟᱱᱟ? ᱟᱨ ᱛᱮᱦᱮᱧ ᱚᱱᱟ ᱚᱱᱠᱟᱱᱟᱜ ᱡᱤᱱᱤᱥ ᱦᱟᱺᱰᱤ ᱩᱱᱠᱩ ᱟᱵᱚᱣᱟᱜ ᱫᱷᱚᱨᱚᱢ ᱨᱮᱠᱚ ᱡᱚᱲᱟᱣ ᱠᱟᱛᱮ, ᱟᱨ ᱛᱮᱦᱮᱧ ᱚᱱᱟ ᱟᱵᱚ ᱵᱚᱱ ᱦᱩᱫᱤᱥᱟ ᱵᱚᱞᱮ ᱚᱱᱟ ᱟᱵᱚᱣᱟᱜ ᱦᱟᱯᱲᱟᱢ ᱠᱚᱣᱟᱜ ᱯᱨᱚᱥᱟᱫ ᱦᱩᱭ ᱫᱟᱲᱮᱭᱟᱜᱼᱟ ᱚᱱᱠᱟᱱᱟᱜ ᱡᱤᱱᱤᱥ? ᱟᱢ ᱟᱢᱨᱮᱱ ᱜᱤᱫᱽᱨᱟᱹ ᱱᱤᱛᱚᱜ ᱮᱢ ᱧᱩ ᱦᱚᱪᱚ ᱫᱟᱲᱮᱭᱟᱭᱟ? ᱮᱠᱟᱞ ᱵᱟᱝ᱾ ᱟᱨ ᱪᱤᱠᱟᱛᱮ ᱦᱟᱯᱲᱟᱢ ᱫᱚᱢ ᱮᱢᱟᱭ ᱠᱟᱱᱟ? ᱮᱠᱟᱞ ᱱᱚᱣᱟ ᱫᱚ ᱩᱱᱠᱩᱣᱟᱜ ᱤᱭᱟᱹ ᱠᱟᱱᱟ, ᱟᱨ ᱚᱱᱟ ᱩᱱᱠᱩ ᱠᱚ ᱡᱚᱲᱟᱣ ᱟᱠᱟᱫ ᱵᱚᱱᱟ, ᱟᱨ ᱚᱱᱟ ᱤᱭᱟᱹ ᱛᱮᱠᱚ ᱟᱠᱚ ᱧᱩ ᱛᱮᱠᱚ ᱯᱟᱜᱚᱞ ᱠᱮᱫ ᱵᱚᱱᱟ, ᱩᱱᱟᱹᱜ ᱟᱵᱚᱣᱟᱜ ᱦᱩᱸᱥᱤᱭᱟᱹᱨ ᱫᱤᱢᱟᱜᱽ᱾ ᱵᱟᱝ ᱫᱟ, ᱟᱨᱦᱚᱸ ᱢᱤᱫᱴᱮᱡ ᱠᱟᱛᱷᱟ, ᱟᱵᱚ ᱫᱚ ᱟᱹᱰᱤ ᱫᱟᱲᱮ ᱦᱚᱲ ᱵᱚᱱ ᱛᱟᱦᱮᱸ ᱠᱟᱱᱟ᱾ ᱫᱟᱲᱮ ᱟᱨ ᱫᱤᱢᱟᱜᱽ ᱦᱚᱸ, ᱡᱚᱛᱚᱣᱟᱜ ᱛᱮ ᱟᱵᱚ ᱫᱚ ᱞᱟᱦᱟ ᱜᱮᱵᱚᱱ ᱛᱟᱦᱮᱸ ᱠᱟᱱᱟ᱾ ᱯᱚᱨᱤᱯᱩᱨᱱ ᱵᱚᱱ ᱛᱟᱦᱮᱸ ᱠᱟᱱᱟ᱾ ᱯᱚᱨᱤᱯᱩᱨᱱ ᱵᱚᱱ ᱛᱟᱦᱮᱸ ᱠᱟᱱᱟ᱾ ᱟᱫᱚ ᱩᱱ ᱡᱚᱠᱷᱮᱡ ᱞᱟᱹᱲᱦᱟᱹᱭ ᱛᱮᱦᱚᱸ ᱵᱟᱠᱚ ᱫᱟᱲᱮ, ᱵᱩᱫᱷᱤ ᱵᱤᱪᱟᱹᱨ ᱛᱮᱦᱚᱸ ᱵᱟᱠᱚ ᱫᱟᱲᱮ, ᱛᱚ ᱪᱮᱫ ᱛᱮ ᱤᱭᱟᱹ ᱢᱮᱭᱟ? ᱫᱟᱲᱮ ᱛᱮᱢᱟ ᱱᱤᱝᱠᱟ ᱢᱟ ᱟᱢᱮᱢ ᱛᱟᱣᱟ ᱜᱮ ᱵᱟᱨᱭᱟ ᱯᱮᱭᱟ᱾ ᱛᱚ ᱚᱱᱮ ᱧᱩ ᱠᱟᱛᱮ ᱟᱢ ᱫᱚᱢ ᱪᱟᱞᱟᱜᱼᱟ᱾ ᱱᱤᱛ ᱦᱚᱸ ᱫᱟ ᱟᱯᱮ ᱟᱛᱳ ᱨᱮ ᱦᱟᱸᱜ ᱱᱤᱛᱚᱜ ᱥᱚᱨᱦᱟᱭ ᱛᱤᱭᱟᱹᱜᱚᱜ ᱠᱟᱱᱟ, ᱤᱧ ᱞᱮᱠᱟ ᱫᱟᱲᱮ ᱫᱟᱲᱮ ᱠᱚᱲᱟ, ᱤᱧ ᱞᱟᱹᱭᱟᱢ ᱠᱟᱱᱟ ᱚᱸᱰᱮ ᱪᱮᱫ ᱞᱮᱠᱟ ᱠᱚ ᱛᱟᱲᱟᱢᱟ᱾ ᱮᱠᱫᱚᱢ ᱛᱟᱲᱟᱢ ᱟᱹᱜᱩᱭᱟᱭ, ᱦᱟᱱᱟ ᱢᱩᱪᱟᱹᱫ ᱟᱨ ᱱᱟᱣᱟ ᱢᱩᱪᱟᱹᱫ᱾ ᱮᱠᱫᱚᱢ ᱜᱚᱴᱟ ᱮᱠᱫᱚᱢ ᱠᱩᱞᱦᱤ ᱮᱠᱫᱚᱢ ᱮᱥᱮᱫ ᱟᱹᱜᱩᱭᱟ ᱟᱡ ᱢᱚᱛᱚ ᱛᱮ᱾ ᱟᱡ ᱢᱚᱛᱚ ᱛᱮ᱾ ᱟᱫᱚ ᱱᱚᱣᱟ ᱫᱚ ᱚᱠᱚᱭᱟᱜ ᱫᱮᱱ ᱠᱟᱱᱟ? ᱱᱚᱣᱟ ᱟᱝᱨᱮᱡᱟᱜ ᱫᱮᱱ ᱠᱟᱱᱟ᱾ ᱵᱨᱤᱴᱤᱥ ᱥᱚᱨᱠᱟᱨᱟᱜ ᱫᱮᱱ ᱠᱟᱱᱟ᱾ ᱟᱨ ᱩᱱᱠᱩ ᱟᱝᱨᱮᱡᱟᱜ ᱫᱮᱱ ᱱᱤᱛ ᱦᱚᱸ ᱟᱵᱚ ᱜᱳᱞᱟᱢ ᱨᱮᱜᱮ ᱢᱮᱱᱟᱜ ᱵᱚᱱᱟ᱾ ᱦᱟᱞᱟᱝᱠᱤ ᱱᱤᱛᱚᱜ ᱩᱱᱠᱩ ᱠᱚ ᱪᱟᱞᱟᱣ ᱠᱟᱱᱟ, ᱢᱮᱱᱠᱷᱟᱱ ᱩᱱᱠᱩᱣᱟᱜ ᱫᱚᱦᱚ ᱦᱚᱴᱚᱣᱟᱜ ᱱᱤᱛ ᱦᱚᱸ ᱜᱳᱞᱟᱢ ᱢᱮᱱᱟᱜ ᱵᱚᱱᱟ᱾ ᱟᱫᱚ ᱚᱱᱟ ᱜᱮ ᱡᱚ ᱴᱨᱟᱱᱥᱯᱷᱟᱨ ᱚᱯᱷ ᱯᱟᱣᱟᱨ ᱮᱠᱴ ᱨᱮᱫᱚ ᱥᱟᱱᱟᱢᱟᱜ ᱟᱹᱱ ᱠᱟᱹᱱᱩᱱ ᱫᱚ ᱩᱱᱠᱩᱣᱟᱜ ᱠᱟᱱᱟ᱾ ᱟᱵᱚ ᱫᱚ ᱠᱷᱟᱹᱞᱤ ᱱᱚᱜᱼᱚᱭ ᱠᱚ ᱛᱷᱚᱯᱟᱣ ᱵᱚᱱᱟ᱾ ᱱᱤᱛ ᱦᱚᱸ ᱠᱷᱟᱹᱞᱤ ᱮᱥᱮᱞ ᱦᱚᱲ, ᱟᱝᱨᱮᱡᱽ ᱫᱚ ᱮᱥᱮᱞ ᱠᱚ ᱛᱟᱦᱮᱸ ᱠᱟᱱᱟ ᱫᱟ, ᱮᱥᱮᱞ ᱦᱚᱲᱟᱜ ᱠᱟᱹᱱᱩᱱ ᱫᱚ ᱱᱤᱛᱚᱜ ᱟᱵᱚᱨᱮᱱ ᱥᱚᱨᱠᱟᱨ ᱠᱚ ᱪᱟᱞᱟᱣ ᱫᱟ᱾ ᱚᱠᱚᱭ ᱥᱚᱨᱠᱟᱨ? ᱟᱢᱮᱢ ᱵᱮᱱᱟᱣ ᱠᱟᱫᱮ MLA, ᱟᱢᱮᱢ ᱵᱮᱱᱟᱣ ᱠᱟᱫᱮ MP, ᱟᱢᱮᱢ ᱵᱮᱱᱟᱣ ᱠᱟᱫᱮ ᱢᱩᱠᱷᱭᱚᱢᱚᱱᱛᱨᱤ, ᱩᱱᱠᱩ ᱫᱚ ᱪᱤᱞᱤᱭᱟᱜ ᱱᱤᱭᱚᱢ ᱠᱚ ᱪᱟᱞᱟᱣ ᱫᱟ? ᱮᱠᱮᱱ ᱩᱱᱠᱩᱣᱟᱜ᱾ ᱟᱝᱨᱮᱡᱽ ᱥᱚᱨᱠᱟᱨᱟᱜ ᱠᱚ ᱪᱟᱞᱟᱣ ᱫᱟ᱾ ᱩᱱᱠᱩᱣᱟᱜ ᱠᱚ ᱪᱟᱞᱟᱣ ᱫᱟ᱾ ᱚᱱᱟ ᱤᱭᱟᱹᱛᱮ ᱛᱤᱦᱤᱧ ᱤᱧ ᱫᱚ ᱟᱢᱮᱢ ᱢᱮᱱ ᱠᱮᱫᱟ ᱥᱟᱱᱛᱟᱞ ᱯᱟᱨᱜᱟᱱᱟ, ᱟᱹᱰᱤ ᱨᱟᱹᱥᱠᱟᱹ ᱦᱚᱸᱧ ᱟᱹᱭᱠᱟᱹᱣ ᱠᱮᱫᱟ ᱟᱨ ᱟᱹᱰᱤ ᱫᱩᱠ ᱦᱚᱸᱧ ᱟᱹᱭᱠᱟᱹᱣ ᱠᱮᱫᱟ᱾ ᱪᱮᱫᱟᱜ ᱡᱮ ᱚᱱᱟ ᱥᱟᱱᱛᱟᱞ ᱯᱟᱨᱜᱟᱱᱟ ᱟᱢᱮᱢ ᱨᱚᱲᱮᱫ ᱠᱟᱱ ᱠᱷᱟᱡ, ᱩᱱᱠᱩ ᱵᱤᱨ ᱥᱟᱯᱩᱛ ᱥᱤᱫᱚ ᱠᱟᱹᱱᱦᱩ, ᱪᱟᱸᱫ ᱵᱷᱟᱭᱨᱳ ᱟᱨ ᱯᱷᱩᱞᱳ ᱡᱷᱟᱱᱳ, ᱛᱤᱞᱠᱟ ᱢᱟᱹᱡᱷᱤ, ᱵᱤᱨᱥᱟ ᱢᱩᱱᱰᱟ, ᱱᱩᱠᱩ ᱠᱚᱣᱟᱜ ᱢᱟᱭᱟᱢ ᱤᱧ ᱫᱤᱥᱟᱹᱭᱮᱫᱟ ᱱᱚᱣᱟ ᱚᱛ ᱦᱟᱥᱟ ᱡᱩᱢᱤ ᱨᱮ, ᱱᱚᱣᱟ ᱨᱮ ᱜᱟᱵᱟᱱ ᱟᱠᱟᱱᱟ ᱫᱟ᱾ ᱚᱱᱟ ᱤᱭᱟᱹᱛᱮ ᱟᱹᱰᱤ ᱫᱩᱠ ᱤᱧ ᱟᱹᱭᱠᱟᱹᱣᱟ ᱟᱨ ᱱᱚᱣᱟ ᱦᱚᱸ ᱨᱟᱹᱥᱠᱟᱹᱧ ᱟᱹᱭᱠᱟᱹᱣᱟ, ᱱᱩᱠᱩᱣᱟᱜ ᱢᱟᱭᱟᱝ ᱜᱟᱰᱟ ᱫᱟᱜ ᱞᱮᱠᱟ ᱟᱹᱛᱩᱭᱮᱱ ᱛᱮ ᱛᱤᱦᱤᱧ ᱟᱵᱚ ᱥᱩᱨᱚᱠᱪᱷᱟ, ᱱᱩᱠᱩᱣᱟᱜ ᱢᱟᱭᱟᱝ ᱛᱮ ᱥᱩᱨᱚᱠᱪᱷᱟ ᱠᱚᱵᱚᱪ ᱵᱮᱱᱟᱣᱮᱱ ᱛᱟᱵᱚᱱᱟ᱾ ᱚᱱᱟᱛᱮ ᱨᱟᱹᱥᱠᱟᱹ ᱦᱚᱸᱧ ᱟᱹᱭᱠᱟᱹᱣ ᱫᱟ ᱟᱨ ᱚᱱᱟᱛᱮ ᱫᱩᱠ ᱦᱚᱸᱧ ᱟᱹᱭᱠᱟᱹᱣ ᱫᱟ᱾ ᱮᱠᱟᱞ ᱥᱟᱹᱨᱤᱱᱟᱜ ᱜᱮ ᱱᱚᱣᱟ ᱮᱠᱫᱚᱢ ᱩᱱᱠᱩᱣᱟᱜ ᱤᱭᱟᱹ ᱠᱟᱱᱟ᱾ ᱟᱨ ᱱᱤᱛᱚᱜ ᱟᱵᱚ ᱡᱮᱭᱥᱮ ᱱᱚᱜᱼᱚᱭ ᱱᱚᱣᱟ ᱠᱚ ᱜᱩᱞᱟᱢ ᱠᱟᱜ ᱵᱚᱱᱟ ᱟᱨ ᱱᱤᱛᱚᱜ ᱢᱟᱱᱟᱣ ᱨᱮᱜᱮ ᱢᱮᱱᱟᱜ ᱵᱚᱱᱟ᱾ ᱟᱨ ᱱᱚᱣᱟ ᱛᱤᱱᱟᱹᱜ ᱫᱤᱱ ᱱᱚᱣᱟ ᱟᱵᱚ ᱢᱟᱱᱟᱣ ᱨᱮᱜᱮ ᱵᱚᱱ ᱛᱟᱦᱮᱱᱟ, ᱩᱱᱟᱹᱜ ᱫᱤᱱ ᱟᱵᱚ ᱱᱤᱝᱠᱟ ᱜᱮᱵᱚᱱ ᱛᱟᱦᱮᱱᱟ᱾ ᱮᱠᱫᱚᱢ ᱟᱵᱚᱣᱟᱜ ᱥᱳᱪ ᱟᱨ ᱵᱤᱪᱟᱨ ᱫᱚ ᱜᱩᱞᱟᱢ ᱴᱷᱤᱠ ᱠᱟᱱᱟ᱾ ᱜᱩᱞᱟᱢ ᱴᱷᱤᱠ ᱠᱟᱱᱟ᱾ ᱛᱚ ᱟᱢ ᱫᱚ ᱚᱠᱟ ᱠᱷᱚᱱ ᱮᱢ ᱞᱟᱦᱟᱜᱼᱟ? ᱚᱠᱟ ᱠᱷᱚᱱ ᱞᱟᱦᱟᱜᱼᱟ? ᱟᱢᱟᱜ ᱵᱩᱫᱽᱫᱷᱤ ᱵᱤᱵᱮᱠ ᱜᱮ ᱚᱸᱰᱮ ᱵᱟᱝ ᱪᱟᱞᱟᱜ ᱛᱟᱢᱟ᱾ ᱦᱮᱸ᱾ ᱟᱢᱟᱜ ᱧᱩᱨᱦᱟᱹ ᱟᱨ ᱧᱩᱨᱦᱟᱹ ᱦᱟᱢᱮᱥᱟ ᱰᱟᱣᱩᱱ ᱜᱮ ᱛᱟᱦᱮᱱ ᱛᱟᱢᱟ᱾ ᱟᱫᱚ ᱚᱱᱟ ᱤᱭᱟᱹᱛᱮ ᱟᱹᱰᱤ ᱢᱚᱡᱽ ᱟᱨ ᱜᱟᱯᱟᱣᱟᱜ ᱫᱤᱱ 22 ᱰᱤᱥᱮᱢᱵᱚᱨ 1855 ᱨᱮ ᱟᱞᱟᱜ ᱟᱠᱟᱱ, ᱚᱱᱟ ᱛᱤᱦᱤᱧ ᱦᱚᱸ ᱟᱵᱚᱨᱮᱱ ᱫᱤᱥᱚᱢ ᱦᱚᱲ ᱠᱚ ᱢᱟᱱᱟᱣ ᱠᱟᱱ ᱜᱮᱭᱟ᱾ ᱧᱮᱞ ᱢᱮ ᱱᱟᱦᱟᱜ ᱫᱟ ᱜᱟᱯᱟ ᱵᱷᱚᱜᱽᱱᱟᱰᱤ ᱨᱮ᱾ ᱧᱮᱞ ᱠᱷᱟᱱ ᱢᱟᱱᱟᱣ ᱫᱚ ᱪᱮᱫ ᱞᱮᱠᱟ ᱠᱚ ᱢᱟᱱᱟᱣ ᱫᱟ, ᱪᱮᱫ ᱛᱮᱠᱚ ᱢᱟᱱᱟᱣ ᱠᱟᱱᱟ ᱚᱸᱰᱮ? ᱡᱟᱦᱟᱸ ᱱᱚᱣᱟ ᱱᱟᱦᱟᱜ ᱠᱚ ᱢᱟᱱᱟᱣᱟ, ᱚᱸᱰᱮ ᱦᱟᱺᱰᱤ ᱟᱨ ᱯᱟᱹᱣᱨᱟᱹ ᱛᱮᱠᱚ ᱢᱟᱱᱟᱣ ᱫᱟ᱾ ᱟᱫᱚ ᱰᱟᱭᱵᱷᱟᱨᱴᱤᱝ ᱠᱟᱱᱟ ᱠᱚ ᱩᱱᱠᱩ ᱫᱚ᱾ ᱩᱵ ᱩᱵ ᱨᱮ ᱥᱟᱭᱛᱟᱱ ᱮ ᱛᱚᱞ ᱟᱠᱟᱫ ᱠᱚᱣᱟ ᱫᱟ᱾ ᱢᱮᱛᱟᱜ ᱢᱮ ᱩᱵ ᱩᱵ ᱨᱮ ᱟᱝᱨᱮᱡᱽ ᱥᱚᱨᱠᱟᱨ ᱮ ᱫᱩᱲᱩᱵ ᱟᱠᱟᱱᱟ ᱱᱤᱛ ᱦᱚᱸ᱾ ᱫᱩᱲᱩᱵ ᱟᱠᱟᱱᱟ᱾ ᱟᱨ ᱧᱮᱞ ᱢᱮ ᱱᱟᱦᱟᱜ, ᱚᱠᱟ ᱫᱚ ᱱᱟᱦᱟᱜ ᱮᱴᱟᱜ ᱥᱮᱫ ᱱᱟᱦᱟᱜ ᱞᱟᱝ ᱪᱟᱨᱪᱟ ᱟᱹᱜᱩᱭᱮᱫᱟ᱾ ᱞᱟᱦᱟᱨᱮ ᱚᱠᱟ ᱞᱟᱝ ᱪᱟᱨᱪᱟᱭᱮᱫ ᱛᱟᱦᱮᱱᱟ, ᱵᱚᱞᱮ ᱩᱱᱠᱩ ᱠᱚ, ᱵᱚᱞᱮ ᱛᱤᱥ ᱠᱷᱚᱱ ᱵᱚᱱ ᱨᱮᱸᱜᱮᱡ ᱟᱠᱟᱱᱟ᱾ ᱨᱮᱸᱜᱮᱡ ᱫᱚ ᱟᱵᱚ ᱛᱤᱱ ᱡᱚᱠᱷᱮᱡ ᱩᱱᱠᱩ ᱵᱨᱤᱴᱤᱥ ᱥᱚᱨᱠᱟᱨ ᱥᱚᱸᱜᱮ ᱥᱤᱫᱩ ᱠᱟᱹᱱᱦᱩ ᱦᱩᱞ ᱞᱟᱹᱲᱦᱟᱹᱭ, ᱱᱚᱣᱟ ᱠᱚ ᱡᱚᱠᱷᱮᱡ ᱫᱚ ᱛᱤᱥ ᱦᱚᱸ ᱨᱮᱸᱜᱮᱡ ᱫᱚ ᱵᱟᱵᱚᱱ ᱛᱟᱦᱮᱸ ᱠᱟᱱᱟ᱾ ᱩᱱ ᱠᱷᱚᱡ ᱛᱤᱱᱟᱹᱜ ᱞᱟᱹᱲᱦᱟᱹᱭ ᱦᱩᱭᱱᱟ, ᱛᱤᱥ ᱦᱚᱸ ᱨᱮᱸᱜᱮᱡ ᱫᱚ ᱵᱟᱵᱚᱱ ᱛᱟᱦᱮᱸ ᱠᱟᱱᱟ᱾ ᱨᱮᱸᱜᱮᱡ ᱫᱚ ᱛᱤᱥ ᱵᱚᱱ ᱡᱚᱠᱷᱟ, ᱛᱤᱨᱮ ᱟᱵᱚᱣᱟᱜ ᱵᱷᱟᱨᱚᱛ ᱱᱚᱣᱟ ᱚᱠᱟ ᱫᱚ 1947 ᱥᱟᱞ ᱨᱮ ᱵᱷᱟᱨᱚᱛ ᱟᱡᱟᱫ ᱮᱱᱟ, ᱱᱚᱸᱰᱮᱱᱟᱜ ᱠᱟᱹᱱᱩᱱ ᱵᱮᱵᱚᱥᱛᱷᱟ, ᱥᱚᱝᱵᱤᱫᱷᱟᱱ ᱞᱟᱹᱜᱩᱭᱮᱱᱟ, ᱱᱚᱰᱮᱱᱟᱜ ᱚᱠᱟ ᱫᱚ ᱱᱤᱭᱚᱢ ᱠᱟᱹᱱᱩᱱ ᱠᱚ ᱵᱟᱸᱫᱷᱟᱣ ᱠᱮᱫᱟ ᱟᱨ ᱠᱚ ᱤᱭᱟᱹᱭᱮᱱᱟ, ᱚᱠᱟ ᱫᱚ ᱱᱤᱛᱚᱜ ᱚᱠᱟ ᱱᱤᱭᱚᱢ ᱠᱟᱹᱱᱩᱱ ᱠᱚ ᱵᱮᱱᱟᱣ ᱠᱮᱫ, ᱱᱚᱣᱟ ᱟᱵᱚᱣᱟᱜ ᱵᱮᱵᱚᱥᱛᱷᱟ ᱠᱷᱚᱱ ᱮᱠᱫᱚᱢ ᱟᱹᱰᱤ ᱜᱮ ᱯᱷᱟᱨᱟᱠ ᱜᱮᱭᱟ, ᱱᱚᱣᱟ ᱮᱠᱫᱚᱢ ᱩᱞᱴᱟᱹᱣ ᱜᱮᱭᱟ᱾ ᱟᱨ ᱚᱱᱟ ᱤᱭᱟᱹᱛᱮ ᱱᱚᱣᱟ ᱵᱮᱵᱚᱥᱛᱷᱟ ᱨᱮ ᱟᱵᱚ ᱵᱟᱵᱚᱱ ᱚᱱᱩᱠᱩᱞᱚᱱ ᱫᱟᱲᱮᱭᱟᱜ ᱠᱟᱱᱟ᱾ ᱟᱨ ᱚᱱᱟ ᱠᱷᱟᱹᱛᱤᱨ ᱛᱮ ᱟᱵᱚ ᱩᱱ ᱠᱷᱚᱱ ᱮᱠᱫᱚᱢ ᱱᱚᱝᱠᱟ ᱵᱚᱱ ᱨᱮᱸᱜᱮᱡ ᱮᱱᱟ, ᱱᱚᱝᱠᱟ ᱵᱚᱱ ᱨᱮᱸᱜᱮᱡ ᱮᱱᱟ, ᱟᱹᱰᱤ ᱛᱮᱫ ᱨᱮᱸᱜᱮᱡ ᱨᱮ ᱢᱮᱱᱟᱜ ᱵᱚᱱᱟ᱾ ᱧᱩᱨ ᱦᱟᱹᱨᱩ ᱞᱮᱠᱟ ᱵᱚᱱ ᱰᱤᱸᱜᱽᱨᱟᱹ ᱪᱟᱵᱟᱭᱮᱱᱟ᱾ ᱮᱠᱫᱚᱢ ᱵᱚᱱ ᱰᱤᱸᱜᱽᱨᱟᱹᱭᱮᱱᱟ᱾ ᱥᱟᱠᱟᱢ ᱦᱚᱸ ᱥᱟᱠᱟᱢ ᱵᱟᱵᱚᱱ ᱨᱟᱪᱟᱜ ᱞᱮᱫᱟ᱾ ᱪᱮᱫᱟᱜ ᱮᱱᱛᱮᱫ ᱵᱮᱵᱚᱥᱛᱷᱟ ᱠᱚ ᱩᱞᱴᱟᱹᱣ ᱠᱮᱫᱟ ᱟᱨ ᱚᱱᱟᱨᱮ ᱟᱵᱚᱣᱟᱜ ᱵᱮᱵᱚᱥᱛᱷᱟ ᱡᱩᱫᱟᱹ ᱟᱨ ᱮᱴᱟᱜ ᱵᱮᱵᱚᱥᱛᱷᱟ ᱨᱮᱠᱚ ᱤᱭᱟᱹ ᱠᱮᱫ ᱵᱚᱱᱟ᱾ ᱟᱫᱚ ᱟᱪᱟᱱᱚᱠ ᱡᱩᱫᱤ ᱡᱟᱦᱟᱸᱭ ᱨᱮ ᱟᱢᱮ ᱤᱭᱟᱹ ᱞᱮᱢ ᱠᱷᱟᱡ, ᱚᱱᱟᱨᱮ ᱟᱪᱟᱱᱚᱠ ᱵᱟᱢ ᱚᱱᱩᱠᱩᱞᱚᱱ ᱫᱟᱲᱮᱭᱟᱜᱼᱟ᱾ ᱵᱟᱝ, ᱵᱟᱝ᱾ ᱟᱨ ᱚᱱᱟᱨᱮ ᱫᱟ, ᱟᱵᱚᱣᱟᱜ ᱥᱟᱥᱚᱱ ᱯᱨᱚᱥᱟᱥᱚᱱ ᱫᱚ ᱟᱞᱟᱜᱽ ᱛᱟᱦᱮᱸ ᱠᱟᱱᱟ᱾ ᱟᱞᱟᱜᱽ, ᱮᱠᱫᱚᱢ ᱟᱞᱟᱜᱽ ᱛᱟᱦᱮᱸ ᱠᱟᱱᱟ᱾ ᱮᱠᱫᱚᱢ ᱟᱵᱚᱨᱮᱱ ᱫᱚ ᱢᱟᱹᱡᱷᱤ ᱜᱮ ᱛᱟᱦᱮᱸ ᱠᱟᱱᱟ ᱥᱚᱨᱵᱚᱯᱚᱨᱤ᱾ ᱮᱠᱫᱚᱢ᱾ ᱯᱟᱨᱜᱟᱱᱟ ᱠᱚ ᱛᱟᱦᱮᱸ ᱠᱟᱱᱟ ᱥᱚᱨᱵᱚᱯᱚᱨᱤ᱾ ᱞᱮᱠᱤᱱ ᱱᱚᱰᱮ ᱫᱚ MLA, MP ᱠᱮᱫ ᱠᱚᱣᱟ ᱠᱚ ᱥᱚᱨᱵᱚᱯᱚᱨᱤ᱾ ᱦᱮᱸ᱾ ᱛᱚ ᱟᱵᱚ ᱫᱚ ᱪᱤᱠᱟ ᱛᱮᱵᱚᱱ ᱪᱟᱞᱟᱣ ᱫᱟᱲᱮᱭᱟᱜᱼᱟ? ᱚᱱᱟᱨᱮ ᱪᱤᱠᱟ ᱛᱮᱵᱚᱱ ᱰᱷᱟᱞᱟᱣᱟ? ᱡᱟᱦᱟᱸᱭ ᱦᱚᱲ ᱫᱟ ᱢᱤᱫᱴᱮᱡ ᱠᱤᱥᱟᱹᱧ ᱞᱟᱹᱭᱟᱢ ᱠᱟᱱᱟ, ᱢᱤᱫᱴᱮᱡ ᱨᱚᱴᱮ ᱟᱜᱟᱨ ᱟᱪᱠᱟ ᱜᱮ ᱱᱟᱦᱟᱜ ᱟᱢ ᱞᱚᱞᱚ ᱫᱟᱜ ᱨᱮᱢ ᱤᱭᱟᱹᱭᱟ, ᱛᱚ ᱪᱤᱠᱟ ᱡᱤᱣᱮᱫ ᱮ ᱛᱟᱦᱮᱸ ᱫᱟᱲᱮᱭᱟᱜᱼᱟ? ᱵᱟᱝ, ᱮᱠᱟᱞ ᱵᱟᱭ᱾ ᱜᱚᱡᱚᱜᱼᱟᱭ ᱥᱮ ᱵᱟᱭ ᱜᱚᱡᱚᱜᱼᱟ? ᱮᱠᱫᱚᱢᱮ ᱜᱚᱡᱚᱜᱼᱟ ᱩᱱᱤ᱾ ᱞᱮᱠᱤᱱ ᱢᱤᱫᱴᱮᱡ ᱨᱚᱴᱮ ᱟᱜᱟᱨ ᱵᱟᱹᱭ ᱵᱟᱹᱭ ᱛᱮ ᱚᱱᱩᱠᱩᱞ ᱨᱩᱯ ᱛᱮ ᱚᱱᱟ ᱥᱮᱨᱢᱟ ᱨᱮᱭᱟᱜ ᱥᱤᱛᱩᱝ ᱛᱮ ᱜᱟᱹᱰᱭᱟᱹ ᱨᱮᱠᱚ ᱛᱟᱦᱮᱱ ᱠᱟᱱᱟ ᱥᱮ ᱵᱟᱝ? ᱮᱠᱫᱚᱢᱮ ᱛᱟᱦᱮᱱᱟ᱾ ᱩᱱᱤ ᱰᱷᱟᱞᱟᱜ ᱠᱟᱱᱟ᱾ ᱰᱷᱟᱞᱟᱜ ᱠᱟᱱᱟ᱾ ᱞᱮᱠᱤᱱ ᱟᱵᱚ ᱫᱚ ᱟᱪᱠᱟ ᱠᱚ ᱵᱚᱫᱚᱞ ᱟᱪᱠᱟ ᱠᱚ ᱵᱮᱱᱟᱣ ᱠᱟᱱᱟ, ᱚᱱᱟᱛᱮ ᱩᱱᱟᱹᱜ ᱟᱵᱚ ᱵᱚᱱ ᱟᱵᱚ ᱛᱟᱯ ᱵᱟᱵᱚᱱ ᱤᱭᱟᱹ ᱫᱟᱲᱮᱭᱟᱜᱼᱟ᱾ ᱵᱟᱵᱚᱱ ᱥᱟᱦᱟᱣ ᱫᱟᱲᱮᱭᱟᱫᱟ᱾ ᱟᱨ ᱚᱱᱟ ᱛᱮᱵᱚᱱ ᱨᱮᱸᱜᱮᱡ ᱪᱟᱵᱟᱭᱮᱱᱟ᱾ ᱱᱚᱜᱼᱚᱭ ᱱᱚᱰᱮ ᱠᱷᱚᱡ ᱵᱚᱱ ᱨᱮᱸᱜᱮᱡ ᱮᱱᱟ᱾ ᱚᱱᱟ ᱵᱷᱟᱨᱚᱛᱤᱭᱚ ᱥᱚᱝᱵᱤᱫᱷᱟᱱ 1947 ᱨᱮ, ᱚᱱᱟ ᱵᱷᱟᱨᱚᱛᱤᱭᱚ ᱥᱚᱝᱵᱤᱫᱷᱟᱱ ᱡᱚ ᱠᱚᱱᱥᱴᱤᱴᱤᱭᱩᱥᱚᱱ ᱚᱯᱷ ᱤᱱᱰᱤᱭᱟ, ᱚᱱᱟ ᱨᱮᱭᱟᱜ ᱡᱚᱢ ᱡᱤᱠᱨᱮ ᱠᱟᱱ, ᱚᱱᱟ ᱨᱮ ᱟᱨᱴᱤᱠᱚᱞ 13 ᱨᱮ ᱥᱟᱯᱷᱟ ᱛᱮ ᱩᱞᱞᱮᱠᱷ ᱢᱮᱱᱟᱜᱼᱟ, शासन प्रशासन करने की जो विधि विधियां है, उसको रूढ़ी प्रथा के अंतर्गत रखा गया है। ᱢᱮᱱᱠᱷᱟᱱ ᱥᱚᱝᱵᱤᱫᱷᱟᱱ ᱨᱮ ᱚᱞ ᱢᱮᱱᱟᱜᱼᱟ, ᱢᱮᱱᱠᱷᱟᱱ ᱱᱤᱛᱚᱜ ᱪᱮᱫᱟᱜ ᱵᱟᱝ ᱪᱟᱞᱟᱜ ᱠᱟᱱᱟ? ᱡᱟᱦᱟᱸᱴᱟᱜ ᱜᱮ ᱟᱹᱱ ᱠᱟᱹᱱᱩᱱ ᱛᱟᱦᱮᱱᱟ, ᱚᱱᱟ ᱪᱟᱞᱟᱣ ᱞᱟᱹᱜᱤᱫ ᱮᱠᱫᱚᱢ ᱟᱹᱰᱤ ᱵᱷᱚᱨᱯᱩᱨ ᱚᱱᱟ ᱞᱟᱹᱜᱤᱫ ᱥᱚᱠᱛᱤ ᱡᱟᱹᱨᱩᱲᱟ᱾ ᱮᱠᱫᱚᱢ᱾ ᱟᱨ ᱡᱩᱫᱤ ᱡᱟᱦᱟᱸᱴᱟᱜ ᱟᱹᱱ ᱠᱟᱹᱱᱩᱱ ᱨᱮᱜᱮ ᱚᱱᱟ ᱟᱹᱱ ᱠᱟᱹᱱᱩᱱ ᱨᱮ ᱡᱩᱫᱤ ᱥᱚᱠᱛᱤ ᱵᱟᱝ ᱛᱟᱦᱮᱱᱟ, ᱚᱱᱟ ᱚᱠᱚᱭ ᱪᱟᱞᱟᱣᱮᱫ ᱠᱟᱱ ᱩᱱᱤ ᱴᱷᱮᱱ ᱥᱚᱠᱛᱤ ᱵᱟᱝ ᱛᱟᱦᱮᱱᱟ, ᱩᱱᱤᱭᱟᱜ ᱥᱟᱠᱥᱮᱥ ᱛᱤᱥ ᱦᱚᱸ ᱵᱟᱝ ᱦᱩᱭᱩᱜᱼᱟ᱾ ᱵᱟᱝ ᱦᱩᱭᱩᱜᱼᱟ, ᱵᱟᱝ ᱦᱩᱭᱩᱜᱼᱟ, ᱮᱠᱫᱚᱢ ᱠᱟᱵᱷᱤ ᱵᱟᱝ ᱦᱩᱭᱩᱜᱼᱟ᱾ ᱟᱨ ᱱᱚᱣᱟ ᱨᱮᱭᱟᱜ ᱡᱤᱛᱟ ᱟᱨ ᱚᱱᱟ ᱨᱮ ᱮᱠᱫᱚᱢ ᱟᱵᱚ ᱱᱚᱜᱼᱚᱭ ᱵᱚᱱ ᱵᱷᱩᱜᱽᱛᱟᱹᱜ ᱠᱟᱱᱟ᱾ ᱦᱳᱭ, ᱦᱳᱭ, ᱱᱚᱣᱟ ᱡᱤᱛᱟ ᱡᱟᱜᱽᱛᱟ ᱩᱫᱟᱦᱚᱨᱚᱱ ᱠᱟᱱᱟ᱾ ᱟᱵᱚ ᱛᱮᱦᱮᱧ ᱱᱚᱜᱼᱚᱭ ᱱᱚᱣᱟ ᱚᱛ ᱦᱟᱥᱟ ᱨᱮ ᱢᱮᱱᱟᱜ ᱵᱚᱱᱟ, ᱟᱨ ᱱᱚᱣᱟ ᱚᱛ ᱦᱟᱥᱟ ᱟᱵᱚ ᱯᱚᱨᱤᱯᱩᱨᱱ ᱨᱩᱯ ᱛᱮ ᱯᱩᱨᱟᱹ ᱵᱟᱵᱚᱱ ᱡᱚᱢ ᱫᱟᱲᱮᱭᱟᱜ ᱠᱟᱱᱟ᱾ ᱥᱟᱱᱛᱟᱞ ᱯᱟᱨᱜᱟᱱᱟ ᱠᱟᱥᱛᱠᱟᱨᱤ ᱚᱫᱷᱤᱱᱤᱭᱚᱢ ᱨᱮᱭᱟᱜ ᱤᱧ ᱩᱴᱷᱟᱣᱟ᱾ 1855 ᱵᱟᱫ ᱜᱮ ᱥᱟᱱᱛᱟᱞ ᱯᱟᱨᱜᱟᱱᱟ ᱠᱟᱥᱛᱠᱟᱨᱤ ᱚᱫᱷᱤᱱᱤᱭᱚᱢ ᱵᱟᱱᱟᱣ ᱠᱟᱱᱟ, ᱡᱚᱵᱠᱤ ᱵᱷᱟᱨᱚᱛᱤᱭᱚ ᱥᱚᱝᱵᱤᱫᱷᱟᱱ 1947 ᱨᱮ ᱵᱮᱱᱟᱣ ᱠᱟᱱᱟ, ᱥᱮ ᱵᱟᱝ? 1950 ᱨᱮ ᱞᱟᱹᱜᱩ ᱠᱟᱱᱟ᱾ ᱞᱮᱠᱤᱱ ᱥᱟᱱᱛᱟᱞ ᱯᱟᱨᱜᱟᱱᱟ ᱠᱟᱥᱛᱠᱟᱨᱤ ᱨᱮ 1855 ᱨᱮᱭᱟᱜ ᱦᱩᱞ ᱠᱨᱟᱱᱛᱤᱠᱟᱨᱤ ᱨᱮᱭᱟᱜ ᱚᱞ ᱛᱚᱱᱚᱞ ᱠᱟᱹᱱᱩᱱ ᱠᱟᱱᱟ ᱥᱟᱱᱛᱟᱞ ᱯᱟᱨᱜᱟᱱᱟ, ᱴᱷᱤᱠ ᱜᱮᱭᱟ? ᱟᱨ ᱚᱱᱟᱨᱮ ᱚᱞ ᱟᱠᱟᱱᱟ, ᱡᱟᱦᱟᱸ ᱯᱟᱨ ᱠᱨᱚᱭ ᱵᱤᱠᱨᱚᱭ ᱚᱯᱨᱟᱫᱷ ᱦᱮ᱾ ᱪᱮᱫ ᱨᱮᱭᱟᱜ? ᱡᱟᱢᱤᱱ ᱨᱮᱭᱟᱜ᱾ ᱡᱟᱢᱤᱱ ᱨᱮᱭᱟᱜ᱾ ᱞᱮᱠᱤᱱ ᱛᱤᱦᱤᱧ ᱚᱱᱟ ᱢᱮᱱᱟᱜ ᱛᱩᱞᱩᱡ, ᱠᱟᱹᱱᱩᱱ ᱢᱮᱱᱟᱜ ᱛᱩᱞᱩᱡ, ᱛᱤᱦᱤᱧ ᱫᱷᱟᱲᱞᱮ ᱛᱮ ᱧᱮᱞ ᱢᱮ, ᱜᱚᱰᱰᱟ ᱠᱷᱚᱡ ᱯᱩᱨᱟᱹ ᱥᱟᱦᱮᱵᱽᱜᱚᱸᱡᱽ, ᱫᱩᱢᱠᱟ ᱠᱷᱚᱡ ᱯᱩᱨᱟᱹ ᱯᱟᱠᱩᱲ, ᱫᱮᱣᱜᱷᱚᱨ ᱠᱷᱚᱡ ᱯᱩᱨᱟᱹ ᱡᱟᱢᱛᱟᱲᱟ ᱫᱷᱟᱹᱵᱤᱡ᱾ ᱚᱠᱟ ᱚᱠᱟ ᱫᱤᱥᱟᱹᱭ ᱫᱟᱢ ᱫᱟ? ᱜᱚᱰᱰᱟ ᱠᱷᱚᱡ ᱥᱟᱦᱮᱵᱽᱜᱚᱸᱡᱽ, ᱫᱩᱢᱠᱟ ᱠᱷᱚᱡ ᱫᱮᱣᱜᱷᱚᱨ, ᱯᱟᱠᱩᱲ ᱠᱷᱚᱡ ᱡᱟᱢᱛᱟᱲᱟ᱾ ᱱᱚᱣᱟ ᱠᱚ ᱪᱷᱚᱴᱤ ᱡᱤᱞᱟᱹ ᱨᱮ ᱵᱷᱚᱨᱯᱩᱨ ᱟᱹᱠᱷᱨᱤᱧᱚᱜ ᱠᱟᱱᱟ ᱡᱟᱭᱜᱟ᱾ ᱟᱢ ᱧᱮᱧᱮᱞ ᱠᱟᱱᱟ ᱥᱮ ᱵᱟᱝ? ᱮᱠᱟᱞ, ᱮᱠᱫᱚᱢ ᱟᱹᱠᱷᱨᱤᱧᱚᱜ ᱠᱟᱱᱟ, ᱮᱠᱫᱚᱢ ᱫᱷᱟᱲᱟᱫᱷᱟᱲ ᱟᱹᱠᱷᱨᱤᱧᱚᱜ ᱠᱟᱱᱟ᱾ ᱟᱲᱟᱜ ᱥᱟᱠᱟᱢ ᱞᱮᱠᱟ ᱫᱚ ᱟᱲᱟᱜ ᱥᱟᱠᱟᱢ ᱞᱮᱠᱟ ᱠᱚ ᱟᱹᱠᱷᱨᱤᱧ ᱜᱤᱰᱤ ᱠᱟᱜ ᱠᱟᱱᱟ᱾ ᱥᱟᱱᱛᱟᱞ ᱯᱟᱨᱜᱟᱱᱟ, ᱟᱫᱚ ᱪᱮᱫ ᱱᱚᱣᱟ ᱜᱟᱯᱟᱢ ᱢᱟᱱᱟᱣᱮᱫ ᱠᱟᱱ, ᱱᱚᱣᱟ ᱪᱮᱫ ᱠᱚ ᱢᱮᱛᱟᱜ ᱠᱟᱱᱟ, ᱥᱟᱱᱛᱟᱞ ᱯᱟᱨᱜᱟᱱᱟ ᱫᱤᱵᱚᱥ, ᱟᱫᱚ ᱪᱮᱫ ᱥᱟᱹᱨᱤ ᱢᱟᱭᱱᱮ ᱛᱮᱜᱮ ᱥᱤᱫᱟᱹ ᱠᱟᱹᱱᱦᱩ ᱢᱚᱡᱽ ᱠᱤᱱ ᱟᱹᱭᱠᱟᱹᱣᱟ? ᱮᱠᱫᱚᱢ ᱵᱟᱹᱠᱤᱱ ᱟᱹᱭᱠᱟᱹᱣᱟ᱾ ᱩᱱᱠᱤᱱᱟᱜ ᱦᱩᱫᱤᱥ ᱡᱩᱫᱟᱹ ᱛᱟᱦᱮᱸ ᱠᱟᱱᱟ ᱟᱨ ᱛᱤᱦᱤᱧ ᱟᱢ ᱮᱴᱟᱜᱟᱜ ᱮᱢ ᱪᱮᱠᱟᱭᱮᱫ ᱠᱟᱱᱟ᱾ ᱛᱚ ᱱᱚᱣᱟ ᱨᱮ ᱥᱟᱯᱷᱟ ᱥᱟᱹᱯᱷᱤ ᱩᱱᱠᱤᱱᱟᱜ ᱫᱚᱢ ᱟᱯᱢᱟᱱ ᱮᱫᱟ᱾ ᱮᱠᱫᱚᱢ ᱥᱟᱨᱟᱥᱟᱨᱤᱢ ᱟᱯᱢᱟᱱ ᱫᱟ᱾ ᱩᱱᱠᱤᱱᱟᱜ ᱧᱩᱛᱩᱢ ᱧᱩᱢ ᱠᱟᱛᱮ ᱟᱢ ᱮᱠᱟᱞᱮᱢ ᱩᱱᱠᱤᱱᱟᱜ, ᱚᱠᱟ ᱩᱱᱠᱤᱱᱟᱜ ᱠᱟᱹᱢᱤ ᱠᱟᱱ, ᱚᱱᱟᱢ ᱟᱯᱢᱟᱱ ᱫᱟ᱾ ᱩᱱᱠᱤᱱ ᱫᱚ ᱛᱚᱵᱮ ᱠᱩᱥᱤ ᱠᱤᱱ ᱟᱹᱭᱠᱟᱹᱣᱟ, ᱡᱟᱵ ᱩᱱᱠᱤᱱ ᱚᱠᱟ ᱠᱤᱱ ᱠᱟᱹᱢᱤ ᱞᱮᱫ, ᱩᱱᱠᱤᱱᱟᱜ ᱧᱩᱛᱩᱢ ᱧᱩᱢ ᱨᱮᱭᱟᱜ ᱡᱟᱹᱨᱩᱲ ᱵᱟᱹᱱᱩᱜᱼᱟ, ᱟᱢ ᱩᱱᱠᱤᱱᱟᱜ ᱡᱚᱭ ᱡᱚᱭᱠᱟᱨ ᱨᱮᱭᱟᱜ ᱡᱟᱹᱨᱩᱲ ᱵᱟᱹᱱᱩᱜᱼᱟ᱾ ᱟᱢ ᱩᱱᱠᱤᱱ ᱚᱠᱟ ᱦᱚᱨ ᱠᱤᱱ ᱛᱟᱲᱟᱢ ᱞᱮᱫ, ᱚᱠᱟ ᱰᱟᱦᱟᱨ ᱠᱤᱱ, ᱚᱠᱟ ᱩᱱᱠᱤᱱᱟᱜ ᱱᱤᱭᱚᱢ, ᱚᱠᱟ ᱵᱤᱪᱟᱹᱨ ᱩᱱᱠᱤᱱᱟᱜ ᱛᱟᱦᱮᱸ ᱠᱟᱱ, ᱚᱱᱟ ᱡᱩᱫᱤ ᱟᱢᱮᱢ ᱯᱷᱚᱞᱳ ᱞᱮᱠᱷᱟᱱ, ᱚᱱᱟ ᱛᱮᱜᱮ ᱩᱱᱠᱤᱱ ᱠᱤᱱ ᱠᱩᱥᱤᱜᱼᱟ᱾ ᱩᱱᱠᱤᱱᱟᱜ ᱥᱤᱫᱟᱹ ᱠᱟᱹᱱᱦᱩ ᱚᱢᱚᱨ ᱨᱟᱦᱮ, ᱚᱢᱚᱨ ᱨᱟᱦᱮ, ᱥᱤᱫᱟᱹ ᱠᱟᱹᱱᱦᱩ ᱚᱢᱚᱨ ᱨᱟᱦᱮ, ᱪᱟᱸᱫ ᱵᱷᱟᱭᱨᱳ ᱚᱢᱚᱨ ᱨᱟᱦᱮ, ᱯᱷᱩᱞᱳ ᱡᱷᱟᱱᱳ ᱚᱢᱚᱨ ᱨᱟᱦᱮ, ᱱᱚᱣᱟ ᱠᱚᱫᱚ ᱠᱟᱛᱷᱟ ᱫᱚ ᱮᱠᱟᱞ ᱵᱮᱠᱟᱨ ᱠᱟᱛᱷᱟ ᱠᱟᱱ ᱛᱟᱢᱟ᱾ ᱟᱨ ᱱᱚᱣᱟ ᱠᱚ ᱠᱟᱛᱷᱟ ᱛᱮ ᱟᱢ ᱦᱚᱲᱮᱢ ᱰᱟᱭᱵᱷᱟᱨᱴ ᱮᱫ ᱠᱚᱣᱟ᱾ ᱮᱠᱟᱞᱮᱢ ᱰᱟᱭᱵᱷᱟᱨᱴ ᱮᱫ ᱠᱚᱣᱟ᱾ ᱟᱨ ᱟᱢ ᱱᱚᱣᱟ ᱠᱚ ᱡᱩᱫᱤᱢ ᱨᱚᱲᱮᱫ ᱠᱟᱱ ᱠᱷᱟᱡ, ᱟᱢ ᱮᱠ ᱱᱚᱢᱵᱚᱨ ᱡᱟᱢᱤᱱ ᱨᱮᱱ ᱫᱟᱞᱟᱞ ᱠᱟᱱᱟᱢ᱾ ᱮᱠᱫᱚᱢ ᱫᱟᱞᱟᱞ ᱠᱟᱱᱟᱢ᱾ ᱫᱟᱞᱟᱞ ᱠᱟᱱᱟᱢ, ᱟᱢ ᱫᱟᱞᱟᱞ ᱠᱟᱱᱟᱢ᱾ ᱡᱩᱫᱤ ᱟᱢ ᱩᱱᱠᱤᱱ ᱟᱢ ᱟᱢᱟᱨ, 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 ᱟᱨ ᱩᱱᱠᱤᱱ ᱫᱚ ᱟᱢ ᱫᱚ ᱢᱟᱨᱟᱝ ᱮᱫ ᱠᱤᱱᱟᱹ᱾ ᱪᱮᱫᱟᱜ ᱡᱮ ᱩᱱᱠᱤᱱᱟᱜ ᱨᱚᱲ, ᱩᱱᱠᱤᱱᱟᱜ ᱞᱟᱸᱫᱟ ᱛᱟᱦᱮᱸ ᱠᱟᱱᱟ ᱱᱚᱰᱮ, ᱱᱚᱣᱟ ᱫᱷᱟᱹᱨᱛᱤ ᱨᱮ, ᱱᱚᱣᱟ ᱡᱟᱭᱜᱟ ᱨᱮ ᱩᱱᱠᱤᱱᱟᱜ ᱢᱟᱭᱟᱝ ᱡᱚᱨᱚ ᱠᱟᱱᱟ᱾ ᱮᱠᱫᱚᱢ ᱟᱨ ᱢᱟᱭᱟᱝ᱾ ᱩᱱᱠᱤᱱᱟᱜ ᱢᱟᱭᱟᱝ ᱨᱮ ᱟᱢᱮᱢ ᱟᱯᱢᱟᱱ ᱫᱟᱢ, ᱟᱹᱠᱷᱨᱤᱧ ᱫᱟ, ᱟᱢᱨᱮᱱ ᱦᱟᱯᱲᱟᱢ ᱮᱢ ᱟᱹᱠᱷᱨᱤᱧ ᱠᱮᱫ ᱠᱚᱣᱟ, ᱟᱢᱟᱜ ᱡᱟᱭᱜᱟ ᱡᱩᱢᱤᱢ ᱟᱹᱠᱷᱨᱤᱧ ᱮᱫᱟ, ᱚᱨᱛᱷᱟᱛ ᱟᱢᱨᱮᱱ ᱦᱟᱯᱲᱟᱢ, ᱟᱢᱨᱮᱱ ᱮᱨᱟ, ᱟᱢᱨᱮᱱ ᱜᱤᱫᱽᱨᱟᱹ ᱡᱚᱛᱚᱢ ᱟᱹᱠᱷᱨᱤᱧ ᱪᱟᱵᱟ ᱠᱮᱫ ᱠᱚᱣᱟ᱾ ᱱᱚᱝᱠᱟᱱ ᱫᱟᱞᱟᱞ ᱠᱟᱹᱵᱷᱤ ᱟᱢ ᱢᱟᱱᱟᱣ ᱨᱮᱭᱟᱜ ᱤᱡᱟᱡᱚᱛ ᱵᱟᱹᱧ ᱮᱢᱟᱢᱟ ᱤᱧ᱾ ᱟᱨ ᱢᱟᱱᱟᱣ ᱞᱟᱭᱚᱠ ᱜᱮ ᱦᱚᱲᱮᱢ ᱵᱟᱝ ᱠᱟᱱᱟ᱾ ᱮᱠᱫᱚᱢ ᱢᱟᱱᱟᱣ ᱞᱟᱭᱚᱠ ᱜᱮᱢ ᱵᱟᱝ ᱠᱟᱱᱟ᱾ ᱟᱢ ᱱᱚᱣᱟ ᱠᱚ, ᱟᱢ ᱚᱢᱚᱨ ᱨᱚᱦᱮ, ᱱᱚᱣᱟ ᱠᱟᱛᱷᱟ ᱫᱚ ᱮᱠᱫᱚᱢ ᱱᱟᱥᱮᱭᱟᱜ ᱦᱚᱸ ᱵᱟᱝ ᱡᱟᱭᱡᱚᱜ ᱠᱟᱱ ᱛᱟᱢᱟ᱾ ᱪᱮᱫᱟᱜ ᱮᱱᱛᱮ ᱟᱢᱟᱜ ᱠᱟᱹᱢᱤ ᱜᱮ ᱫᱚ ᱩᱞᱴᱟᱹᱣ ᱜᱮᱛᱟᱢᱟ᱾ ᱟᱨ ᱮᱠᱮᱱ ᱟᱢ ᱢᱚᱪᱟᱛᱮ ᱱᱤᱭᱟᱹ ᱨᱚᱲ ᱠᱟᱛᱮ ᱫᱚ ᱪᱮᱫ ᱦᱚᱸ ᱵᱟᱝ ᱦᱩᱭᱩᱜᱼᱟ᱾ ᱟᱢ ᱫᱚ ᱢᱤᱫᱴᱮᱡ ᱠᱟᱛᱷᱟ ᱫᱚ, ᱱᱤᱛᱚᱜ ᱨᱚᱥᱜᱩᱞᱟᱹᱧ ᱟᱹᱜᱩ ᱟᱠᱟᱫᱟ ᱱᱚᱣᱟ, ᱟᱨ ᱞᱩᱴᱤ ᱨᱮ ᱠᱷᱟᱹᱞᱤᱧ ᱡᱚᱫ ᱟᱢᱟ, ᱢᱚᱡᱽ ᱮᱢ ᱟᱹᱭᱠᱟᱹᱣᱟ? ᱮᱠᱫᱚᱢ ᱵᱟᱝ᱾ ᱡᱚᱢ ᱦᱚᱪᱚᱭᱮᱢ, ᱟᱨ ᱡᱚᱢ ᱦᱚᱪᱚ ᱫᱚ ᱛᱚᱵᱮ ᱜᱮᱢ ᱡᱚᱢ ᱦᱚᱪᱚᱭᱟ, ᱩᱱᱠᱤᱱᱟᱜ ᱡᱟᱭᱜᱟ, ᱱᱚᱣᱟ ᱞᱟᱹᱲᱦᱟᱹᱭ ᱡᱟᱭᱜᱟᱢ ᱵᱟᱧᱪᱟᱣᱟ᱾ ᱩᱱᱠᱤᱱ ᱪᱮᱫ ᱠᱤᱱ ᱠᱟᱹᱢᱤ ᱞᱮᱫᱟ, ᱪᱮᱫ ᱢᱚᱛᱞᱚᱵ ᱛᱟᱦᱮᱸ ᱠᱟᱱ ᱛᱟᱭᱟ, ᱪᱮᱫᱟᱜ ᱠᱤᱱ ᱵᱟᱧᱪᱟᱣ ᱞᱮᱫᱟ, ᱩᱱᱠᱤᱱᱟᱜ ᱡᱤᱣᱤ ᱠᱤᱱ ᱢᱟᱭᱟᱝ ᱠᱤᱱ ᱟᱹᱛᱩ ᱠᱮᱫᱟ᱾ ᱛᱮᱦᱮᱧ ᱟᱨ ᱧᱮᱞ ᱢᱮ, ᱱᱚᱝᱠᱟᱱᱟᱜ ᱠᱟᱛᱷᱟ ᱨᱟᱠᱟᱵᱚᱜ ᱠᱟᱱᱟ, ᱟᱭᱢᱟ ᱦᱚᱲ ᱴᱷᱮᱱ ᱱᱚᱣᱟᱧ ᱠᱩᱞᱤ ᱵᱟᱲᱟ ᱟᱠᱟᱫ ᱠᱚᱣᱟ, ᱡᱟᱭᱜᱟ ᱪᱮᱫᱟᱜ ᱮᱢ ᱟᱹᱠᱷᱨᱤᱧ ᱠᱮᱫᱟ? ᱱᱚᱝᱠᱟ ᱠᱚ ᱢᱮᱱ ᱠᱟᱫᱟ ᱵᱚᱞᱮ ᱨᱩᱣᱟᱹ ᱦᱟᱹᱥᱩ ᱱᱚᱣᱟ ᱨᱮ ᱛᱮᱧ ᱟᱹᱠᱷᱨᱤᱧ ᱫᱟ ᱡᱟᱭᱜᱟ᱾ ᱜᱟᱞᱟᱛ ᱵᱟᱛ, ᱨᱩᱣᱟᱹ ᱦᱟᱹᱥᱩ ᱛᱮ ᱦᱚᱲ ᱦᱚᱯᱚᱱ ᱛᱤᱥ ᱦᱚᱸ ᱡᱟᱭᱜᱟ ᱵᱟᱠᱚ ᱟᱹᱠᱷᱨᱤᱧ ᱫᱟ᱾ ᱤᱧ ᱪᱟᱥᱢᱟᱫᱤᱫ ᱜᱟᱣᱟ ᱠᱟᱹᱱᱟᱹᱧ, ᱤᱧ ᱟᱞᱮ ᱟᱹᱛᱩ ᱪᱟᱱᱥᱟᱹᱨ, ᱱᱚᱰᱮ ᱮᱠᱫᱚᱢ ᱟᱲᱟᱜ ᱥᱟᱠᱟᱢ ᱞᱮᱠᱟ ᱡᱟᱭᱜᱟ ᱠᱚ ᱟᱹᱠᱷᱨᱤᱧ ᱫᱟ᱾ ᱟᱡ ᱵᱟᱵᱟ ᱡᱤᱣᱮᱫ ᱛᱟᱦᱮᱱ ᱨᱮ ᱠᱚᱲᱟᱭ ᱟᱹᱠᱷᱨᱤᱧ ᱫᱟ᱾ ᱱᱚᱣᱟ ᱠᱚ ᱤᱧᱟᱹᱜ ᱢᱮᱫ ᱛᱮᱧ ᱧᱮᱞ ᱟᱠᱟᱫᱟ, ᱪᱤᱠᱟᱹᱛᱮ ᱢᱮᱱᱠᱷᱟᱱ ᱪᱩᱱᱟᱨᱟᱢ, ᱤᱧ ᱩᱱᱠᱩᱧ ᱢᱮᱱ ᱠᱟᱣᱟᱫ ᱠᱚᱣᱟ, ᱚᱠᱚᱭ ᱨᱩᱣᱟᱹ ᱛᱮᱭ ᱢᱮᱱ ᱠᱟᱜ, ᱩᱱᱤᱧ ᱢᱮᱛᱟᱭ ᱠᱟᱱᱟ, ᱛᱤᱦᱤᱧ ᱟᱢ ᱡᱩᱫᱤ ᱚᱱᱟ ᱯᱚᱭᱥᱟ ᱛᱮ ᱚᱱᱟ ᱟᱹᱠᱷᱨᱤᱧ ᱠᱟᱛᱮ ᱟᱢᱮᱢ ᱨᱟᱱ ᱦᱚᱪᱚ ᱞᱮᱱᱠᱷᱟᱱ, ᱟᱢ ᱡᱤᱱᱫᱜᱤ ᱵᱷᱟᱨ, ᱟᱢ ᱜᱚᱴᱟ ᱫᱤᱱ ᱡᱤᱣᱮᱫ ᱮᱢ ᱛᱟᱦᱮᱸ ᱫᱟᱲᱮᱭᱟᱜᱼᱟ ᱥᱮ ᱢᱤᱫ ᱫᱤᱱᱮᱢ ᱜᱚᱡᱚᱜᱼᱟ? ᱮᱠᱫᱚᱢ ᱵᱟᱝ᱾ ᱮᱠᱫᱚᱢ ᱮᱢ ᱜᱚᱡᱚᱜ ᱜᱮᱭᱟ᱾ ᱮᱠᱫᱚᱢ ᱜᱚᱡᱚᱜᱼᱟ᱾ ᱜᱚᱡᱚᱜ ᱟᱢ᱾ ᱟᱨ ᱟᱢ ᱪᱮᱫᱟᱜ ᱱᱚᱣᱟ ᱡᱚᱱᱚᱢ ᱡᱩᱜᱮᱢ ᱟᱹᱠᱷᱨᱤᱧ ᱜᱤᱰᱤ ᱠᱟᱜᱼᱟ? ᱚᱱᱟ ᱵᱟᱢ ᱧᱟᱢ ᱨᱩᱣᱟᱹᱲᱟ᱾ ᱵᱟᱢ ᱧᱟᱢ ᱨᱩᱣᱟᱹᱲᱟ᱾ ᱟᱨ ᱡᱩᱫᱤ ᱚᱱᱟ ᱛᱟᱦᱮᱸ ᱞᱮᱱ ᱠᱷᱟᱡ, ᱚᱱᱟ ᱵᱟᱢ ᱟᱹᱠᱷᱨᱤᱧ ᱞᱮᱠᱷᱟᱡ, ᱟᱢ ᱨᱮᱱ ᱛᱟᱭᱚᱢ ᱨᱮᱱ ᱯᱤᱲᱦᱤ ᱵᱮ ᱢᱩᱪᱟᱹᱫ ᱦᱟᱹᱵᱤᱡ ᱠᱚ ᱡᱚᱢ ᱤᱫᱤ, ᱡᱚᱢ ᱜᱚᱡᱚᱜᱼᱟ ᱠᱚ᱾ ᱟᱨ ᱟᱢ ᱛᱤᱱᱟᱹᱜ ᱫᱤᱱ ᱠᱷᱚᱱ ᱡᱚᱢ ᱟᱨ ᱛᱤᱱᱟᱹᱜ ᱫᱤᱱ ᱠᱷᱚᱱ ᱚᱱᱟ ᱦᱚᱸ ᱵᱟᱢ ᱞᱟᱹᱭ ᱫᱟᱲᱮᱭᱟᱜᱼᱟ᱾ ᱚᱱᱟ ᱦᱚᱸ ᱵᱟᱢ ᱞᱟᱹᱭ ᱫᱟᱲᱮᱭᱟᱜᱼᱟ᱾ ᱟᱨ ᱛᱤᱦᱤᱧ ᱟᱢ ᱟᱢᱟᱜ ᱡᱤᱣᱤ ᱠᱟᱛᱷᱟ, ᱟᱢᱟᱜ ᱦᱚᱲᱢᱚ ᱠᱟᱠᱷᱟᱱ ᱛᱮ, ᱱᱚᱣᱟ ᱪᱷᱟᱹᱱ ᱵᱟᱝᱜᱩᱨ ᱠᱟᱠᱷᱟᱱ ᱛᱮ ᱟᱢ ᱚᱱᱟ ᱡᱟᱭᱜᱟ ᱡᱩᱢᱤᱢ ᱤᱭᱟᱹ ᱠᱟᱜᱼᱟ, ᱩᱱᱠᱩ ᱢᱟᱭᱟᱝ ᱜᱟᱰᱟ, ᱩᱱᱠᱩ ᱡᱤᱣᱤ ᱠᱚ ᱟᱞᱟᱭ ᱠᱮᱫᱟ, ᱥᱤᱫᱩ ᱠᱟᱹᱱᱦᱩ ᱪᱟᱸᱫᱽ ᱵᱷᱟᱭᱨᱳ, ᱩᱱᱠᱩ ᱟᱠᱚᱣᱟᱜ ᱡᱤᱣᱤ ᱠᱚ ᱮᱢ ᱠᱮᱫᱟ, ᱟᱠᱚᱣᱟᱜ ᱤᱭᱟᱹ ᱠᱚ ᱮᱢ ᱠᱮᱫᱟ, ᱟᱢ ᱫᱚ ᱡᱤᱣᱤ ᱠᱟᱠᱷᱟᱱ ᱛᱮ ᱛᱤᱦᱤᱧ ᱚᱱᱟᱢ ᱟᱹᱠᱷᱨᱤᱧ ᱫᱟ? ᱵᱟᱝ, ᱜᱟᱞᱟᱛ ᱵᱟᱛ ᱠᱟᱱᱟ᱾ ᱮᱠᱫᱚᱢ ᱱᱚᱣᱟ ᱥᱟᱨᱟᱥᱟᱨ ᱜᱟᱞᱟᱛ ᱜᱮᱭᱟ᱾ ᱟᱨ ᱱᱚᱝᱠᱟ ᱡᱟᱦᱟᱸᱭᱮ ᱠᱟᱹᱢᱤᱭᱮᱫᱟ, ᱩᱱᱤ ᱫᱚ ᱟᱹᱰᱤ ᱢᱟᱨᱟᱝ ᱱᱚᱣᱟ ᱥᱚᱢᱟᱡᱽ ᱫᱨᱳᱦᱤ ᱠᱟᱱᱟᱭ ᱩᱱᱤ᱾ ᱩᱱᱤ ᱜᱮ ᱥᱚᱢᱟᱡᱽ ᱨᱮᱱ ᱜᱟᱱᱰᱟᱨ ᱫᱚ ᱠᱟᱱᱟᱭ᱾ ᱮᱠᱫᱚᱢ ᱥᱚᱢᱟᱡᱽ ᱨᱮᱱ ᱜᱟᱱᱰᱟᱨ ᱠᱟᱱᱟᱭ᱾ ᱱᱚᱜᱼᱚᱭ ᱱᱚᱝᱠᱟᱱ ᱦᱚᱲ ᱠᱟᱠᱷᱟᱱ ᱛᱮᱜᱮ ᱛᱮᱦᱮᱧ ᱟᱵᱚᱣᱟᱜ ᱱᱚᱣᱟ ᱞᱟᱞᱢᱟᱹᱴᱤᱭᱟᱹ ᱨᱮ ᱠᱚᱭᱞᱟ ᱠᱷᱟᱫᱟᱱ ᱵᱮᱱᱟᱣ ᱮᱱᱟ᱾ ᱮᱠᱫᱚᱢ᱾ ᱱᱚᱝᱠᱟᱱ ᱦᱚᱲ ᱠᱟᱠᱷᱟᱱ ᱛᱮ ᱛᱮᱦᱮᱧ ᱥᱟᱦᱮᱵᱽᱜᱚᱸᱡᱽ ᱨᱮ ᱱᱚᱰᱮ ᱯᱟᱛᱷᱟᱨ ᱠᱷᱟᱫᱟᱱ ᱵᱮᱱᱟᱣ ᱮᱱᱟ᱾ ᱱᱚᱝᱠᱟᱱ ᱫᱟᱞᱟᱞ ᱦᱚᱲ ᱠᱟᱠᱷᱟᱱ ᱛᱮ ᱛᱮᱦᱮᱧ ᱯᱩᱨᱟᱹ ᱥᱟᱱᱛᱟᱞ ᱯᱟᱨᱜᱟᱱᱟ ᱫᱤᱠᱩ ᱠᱚ ᱵᱟᱥᱤᱱᱫᱟ ᱪᱟᱵᱟᱭᱮᱱᱟ᱾ ᱡᱚᱞᱦᱟᱣᱟᱜ ᱯᱟᱨᱜᱟᱱᱟ ᱦᱩᱭᱩᱜ ᱱᱟ, ᱫᱤᱠᱩᱣᱟᱜ ᱯᱟᱨᱜᱟᱱᱟ ᱦᱩᱭᱩᱜ ᱧᱩᱛᱩᱢ ᱠᱟᱱᱟ ᱱᱤᱛᱚᱜ᱾ ᱱᱤᱛᱚᱜ ᱫᱚ ᱟᱵᱚᱨᱮᱱ ᱱᱚᱣᱟ ᱠᱚ ᱟᱢ ᱵᱟᱲᱟᱭᱟ ᱫᱟ, ᱵᱟᱲᱟᱭᱟᱢ ᱥᱮ ᱵᱟᱝ? ᱚᱠᱟ ᱦᱤᱲᱤ ᱯᱤᱯᱤᱲᱤ ᱪᱟᱭ ᱪᱟᱢᱯᱟ ᱜᱟᱲ ᱠᱷᱚᱡ ᱟᱵᱚ ᱫᱚ ᱢᱤᱫᱴᱮᱡ ᱤᱡᱽᱡᱚᱛ ᱠᱟᱠᱷᱟᱱ ᱛᱮᱵᱚᱱ ᱫᱟᱹᱲ ᱟᱠᱟᱫ᱾ ᱮᱠᱟᱞ, ᱮᱠᱟᱞ ᱤᱡᱽᱡᱚᱛ ᱠᱟᱠᱷᱟᱱ ᱛᱮ᱾ ᱪᱮᱫ ᱤᱭᱟᱹ ᱛᱮᱵᱚᱱ ᱫᱟᱹᱲ ᱮᱫᱟ ᱞᱟᱹᱭ ᱢᱮᱥᱮ ᱫᱟ? ᱮᱠᱫᱚᱢ᱾ ᱤᱡᱽᱡᱚᱛ ᱠᱟᱠᱷᱟᱱ ᱛᱮ ᱟᱵᱚ ᱵᱚᱱ ᱫᱟᱹᱲ ᱞᱮᱫᱟ᱾ ᱚᱠᱚᱭ ᱫᱚ ᱢᱟᱫᱷᱚ ᱥᱤᱝ, ᱢᱟᱫᱷᱚ ᱥᱤᱝ ᱩᱱᱤ, ᱚᱠᱚᱭ ᱫᱚ ᱩᱱᱤ ᱨᱮᱱ ᱵᱟᱵᱟ ᱡᱩᱫᱤ ᱵᱟᱵᱟ ᱵᱟᱭ ᱛᱟᱦᱮᱸ ᱠᱟᱱᱟ, ᱩᱱᱤ ᱨᱮᱱ ᱵᱟᱵᱟ ᱵᱟᱭ ᱥᱟᱹᱵᱩᱫ ᱞᱮᱱᱟ, ᱚᱱᱟ ᱠᱷᱟᱹᱛᱤᱨ ᱛᱮ ᱩᱱᱤ ᱴᱷᱮᱡ ᱠᱷᱚᱡ ᱵᱚᱛᱚᱨ ᱠᱟᱛᱮ ᱩᱱᱤ ᱴᱷᱮᱡ ᱟᱵᱚᱨᱮᱱ ᱦᱚᱯᱚᱱ ᱮᱨᱟ ᱵᱟᱵᱚᱱ ᱮᱢ ᱫᱟᱲᱮᱭᱟᱫᱮ ᱛᱮ ᱚᱸᱰᱮ ᱠᱷᱚᱡ ᱟᱵᱚ ᱚᱱᱟ ᱵᱚᱱ ᱫᱟᱹᱲ ᱦᱮᱡ ᱮᱱᱟ ᱱᱚᱛᱮ᱾ ᱤᱱᱟᱹᱜ ᱢᱚᱡᱽ ᱥᱳᱱᱟ ᱞᱮᱠᱟᱱ, ᱩᱱᱟᱹᱜ ᱪᱟᱹᱱᱤ ᱞᱮᱠᱟᱱ ᱪᱟᱭ ᱚᱱᱟ ᱪᱟᱢᱯᱟ᱾ ᱫᱤᱥᱚᱢ᱾ ᱦᱮᱸ᱾ ᱤᱠᱟᱹ ᱜᱤᱰᱤ ᱠᱟᱛᱮ ᱢᱤᱫᱴᱮᱡ ᱤᱡᱽᱡᱚᱛ ᱜᱮ ᱟᱵᱚᱣᱟᱜ ᱵᱚᱱ ᱞᱟᱹᱴᱩ ᱫᱷᱚᱨ ᱵᱚᱱ ᱢᱮᱛᱟᱣᱟᱫᱟ, ᱚᱱᱟ ᱤᱭᱟᱹᱛᱮ ᱚᱸᱰᱮ ᱠᱷᱚᱡ ᱵᱚᱱ ᱫᱟᱹᱲ ᱠᱮᱫᱟ᱾ ᱚᱱᱟ ᱦᱚᱸᱧ ᱞᱟᱹᱭᱟᱢ ᱠᱟᱱᱟ, ᱚᱡᱚᱭ ᱜᱟᱰᱟ ᱡᱟᱞᱟ᱾ ᱚᱡᱚᱭ ᱜᱟᱰᱟ᱾ ᱢᱤᱫ ᱞᱚᱴᱟ ᱥᱮᱵᱟ ᱛᱮ ᱤᱱᱟᱹᱜ ᱫᱟᱲᱮ ᱟᱵᱚᱨᱮᱱ ᱠᱚ ᱛᱟᱦᱮᱸ ᱠᱟᱱᱟ ᱦᱟᱯᱲᱟᱢ ᱠᱚ ᱟᱵᱚᱨᱮᱱ, ᱵᱚᱞᱮ ᱤᱱᱟᱹᱜ ᱚᱸᱰᱮ ᱠᱷᱚᱡ ᱠᱚ ᱦᱮᱡ ᱮᱱᱟ ᱢᱤᱫᱴᱮᱡ ᱤᱡᱽᱡᱚᱛ ᱵᱟᱧᱪᱟᱣ ᱞᱟᱹᱜᱤᱫ ᱛᱮ᱾ ᱟᱨ ᱛᱤᱦᱤᱧ ᱟᱵᱚ ᱱᱚᱣᱟ ᱤᱡᱽᱡᱚᱛ ᱥᱟᱨᱮ ᱟᱢ ᱱᱤᱛᱚᱜ ᱤᱧ ᱞᱟᱹᱭ ᱟᱢᱟ ᱢᱚᱱᱤᱠᱟ, ᱥᱟᱦᱮᱵᱽᱜᱚᱸᱡᱽ ᱨᱮᱱ ᱡᱤᱞᱟ ᱯᱚᱨᱤᱥᱚᱫ ᱚᱫᱷᱭᱚᱠᱥ ᱢᱚᱱᱤᱠᱟ ᱡᱤ, ᱢᱚᱱᱤᱠᱟ ᱠᱤᱥᱠᱩ ᱱᱤᱛᱚᱜ ᱱᱩᱭ ᱫᱚ ᱡᱚᱞᱦᱟ ᱴᱷᱮᱡ ᱪᱟᱞᱟᱣ ᱟᱠᱟᱱᱟ᱾ ᱮᱠᱟᱞ, ᱱᱩᱭ ᱟᱯᱱᱟᱨ ᱛᱮ ᱟᱯᱱᱟᱨ ᱤᱡᱽᱡᱚᱛ ᱮᱴᱟᱜ ᱦᱚᱲ ᱴᱷᱮᱱ ᱵᱚᱱ ᱟᱞᱟᱭ ᱜᱤᱰᱤ ᱠᱟᱜ ᱠᱟᱱᱟ᱾ ᱟᱫᱚ ᱚᱱᱟ ᱠᱚᱢ ᱟᱞᱟᱭ ᱠᱮᱫ ᱠᱷᱟᱡ ᱫᱚ ᱫᱤᱥᱚᱢ ᱵᱟᱧᱪᱟᱜ ᱛᱟᱢᱟ? ᱱᱚᱣᱟ ᱨᱮᱭᱟᱜ ᱫᱚ ᱠᱟᱨᱚᱱ ᱫᱚ ᱠᱟᱱᱟ ᱪᱩᱱᱟᱨᱟᱢ ᱱᱤᱭᱟᱹ ᱜᱮ, ᱛᱤᱨᱮ ᱚᱱᱮ ᱞᱟᱦᱟᱨᱮᱧ ᱪᱟᱨᱪᱟ ᱠᱮᱫ, ᱚᱠᱟ ᱫᱚ ᱟᱵᱚ ᱱᱩᱠᱩ ᱟᱝᱨᱮᱡᱽ, ᱚᱠᱟ ᱫᱚ ᱟᱵᱚ ᱦᱟᱺᱰᱤ ᱠᱚ ᱫᱚᱲᱚᱢ ᱦᱚᱴᱚᱣᱟᱜ ᱵᱚᱱ, ᱫᱷᱚᱨᱚᱢ ᱧᱩᱛᱩᱢ ᱠᱟᱛᱮ ᱱᱚᱣᱟ ᱦᱟᱯᱲᱟᱢ ᱠᱚ ᱮᱢᱟᱣ ᱠᱚᱯᱮ ᱟᱨ ᱧᱩᱭ ᱯᱮ᱾ ᱟᱨ ᱱᱚᱣᱟ ᱤᱭᱟᱹᱛᱮ ᱟᱵᱚ ᱥᱚᱢᱟᱡᱽ ᱨᱮ ᱱᱤᱛᱚᱜ ᱱᱚᱣᱟ ᱟᱹᱰᱤ, ᱱᱤᱛᱚᱜ ᱡᱟᱦᱟᱸᱴᱟᱜ ᱤᱭᱟᱹ ᱨᱮᱜᱮ ᱵᱟᱹᱭᱥᱤ ᱵᱤᱪᱟᱹᱨ ᱨᱮ ᱧᱮᱞ ᱢᱮ, ᱚᱸᱰᱮ ᱜᱮ ᱦᱟᱺᱰᱤ ᱫᱚ ᱡᱟᱹᱨᱩᱲ ᱜᱮᱭᱟ᱾ ᱟᱢ ᱚᱸᱰᱮ ᱵᱟᱢ ᱠᱟᱴᱟᱣ ᱫᱟᱲᱮᱭᱟᱜᱼᱟ᱾ ᱪᱮᱫᱟᱜ ᱮᱱᱛᱮ ᱱᱚᱣᱟ ᱟᱵᱚ ᱠᱚ ᱱᱚᱰᱮ ᱠᱚ ᱫᱚᱲᱚᱢ ᱦᱚᱴᱚ ᱟᱠᱟᱫ ᱵᱚᱱᱟ, ᱟᱵᱚᱣᱟᱜ ᱱᱚᱣᱟ ᱯᱨᱚᱥᱟᱫ ᱢᱮᱱ ᱠᱟᱛᱮ, ᱟᱵᱚᱣᱟᱜ ᱵᱚᱸᱜᱟ ᱵᱩᱨᱩ ᱢᱮᱱ ᱠᱟᱛᱮ ᱱᱚᱣᱟ ᱫᱷᱚᱨᱚᱢ ᱨᱮᱠᱚ ᱡᱚᱲᱮ ᱟᱠᱟᱫ ᱵᱚᱱᱟ᱾ ᱚᱱᱟ ᱤᱭᱟᱹᱛᱮ ᱟᱢ ᱵᱟᱢ ᱠᱟᱴᱟᱣ ᱫᱟᱲᱮᱭᱟᱜᱼᱟ᱾ ᱚᱸᱰᱮ ᱦᱟᱺᱰᱤ ᱧᱩ ᱠᱟᱛᱮ ᱜᱮ ᱵᱤᱪᱟᱹᱨ ᱦᱩᱭᱩᱜᱼᱟ᱾ ᱟᱨ ᱱᱚᱣᱟ ᱦᱟᱺᱰᱤ ᱧᱩ ᱠᱟᱛᱮ ᱱᱚᱣᱟ ᱵᱤᱪᱟᱹᱨ ᱵᱟᱹᱭᱥᱤ ᱠᱟᱨᱚᱱ ᱛᱮ ᱱᱚᱣᱟ ᱟᱵᱚᱣᱟᱜ ᱥᱚᱢᱟᱡᱽ ᱵᱟᱹᱲᱤᱡ ᱮᱱᱟ, ᱟᱵᱚᱣᱟᱜ ᱚᱠᱟ ᱫᱚ ᱟᱹᱱ ᱠᱟᱹᱱᱩᱱ ᱱᱤᱭᱚᱢ ᱱᱤᱛᱤ ᱱᱚᱣᱟ ᱠᱚ ᱟᱫ ᱠᱮᱫᱟ᱾ ᱟᱨ ᱱᱚᱣᱟ ᱧᱩ ᱠᱟᱨᱚᱱ ᱛᱮᱠᱚ ᱟᱫ ᱠᱮᱫ ᱛᱮ ᱛᱮᱦᱮᱧ ᱚᱱᱟ ᱱᱤᱭᱚᱢ ᱱᱤᱛᱤ ᱵᱟᱹᱱᱩᱜᱼᱟ᱾ ᱟᱨ ᱚᱱᱟ ᱤᱭᱟᱹᱛᱮ ᱱᱤᱛᱚᱜ ᱡᱚᱛᱚ ᱟᱛᱳ ᱨᱮ ᱡᱟᱜᱟ ᱡᱩᱢᱤ ᱵᱟᱝ ᱵᱟᱧᱪᱟᱜ ᱠᱟᱱᱟ᱾ ᱟᱨ ᱥᱟᱶᱛᱮ ᱦᱚᱯᱚᱱ ᱮᱨᱟ ᱢᱤᱥ ᱮᱨᱟ ᱠᱚ ᱞᱤᱞᱟᱹᱢᱚᱜ ᱠᱟᱱ ᱛᱟᱵᱚᱱᱟ, ᱱᱚᱜᱼᱚᱭ ᱮᱴᱟᱜ ᱴᱷᱮᱡ ᱠᱚ ᱪᱟᱞᱟᱜ ᱠᱟᱱᱟ᱾ ᱟᱨ ᱱᱤᱛᱚᱜ ᱱᱚᱜᱼᱚᱭ ᱚᱱᱟ ᱠᱟᱠᱷᱟᱱ ᱛᱮ ᱱᱚᱜᱼᱚᱭ ᱡᱚᱛᱚᱣᱟᱜ ᱞᱤᱞᱟᱹᱢ ᱪᱟᱞᱟᱜ ᱠᱟᱱ ᱛᱟᱵᱚᱱᱟ᱾ ᱟᱨ ᱱᱤᱞᱟᱹᱢᱚᱜ ᱨᱮᱜᱮ ᱛᱟᱦᱮᱱᱟ ᱫᱟ᱾ ᱱᱤᱞᱟᱹᱢᱚᱜ ᱨᱮᱜᱮ ᱛᱟᱦᱮᱱᱟ᱾ ᱡᱚᱵ ᱛᱚᱠ ᱦᱟᱺᱰᱤ ᱵᱟᱢ ᱵᱟᱹᱜᱤᱭᱟ, ᱜᱮᱨᱮᱱᱴᱤᱧ ᱢᱮᱱᱫᱟ ᱢᱚᱱᱳᱡᱽ ᱫᱟ, ᱜᱮᱨᱮᱱᱴᱤᱧ ᱮᱢᱚᱜ ᱠᱟᱱᱟ ᱞᱤᱠᱷᱤᱛ ᱫᱟ, ᱵᱚᱞᱮ ᱛᱤᱱ ᱫᱷᱟᱹᱵᱤᱡ ᱦᱟᱺᱰᱤ ᱯᱟᱹᱨᱣᱟᱹ ᱟᱵᱚᱣᱟᱜ ᱦᱚᱲ ᱦᱚᱯᱚᱱ ᱥᱚᱢᱟᱡᱽ ᱨᱮ ᱛᱟᱦᱮᱱᱟ, ᱟᱵᱚᱣᱟᱜ ᱡᱟᱜᱟ ᱡᱩᱢᱤ, ᱟᱵᱚᱨᱮᱱ ᱵᱷᱟᱹᱭ ᱵᱚᱭᱦᱟ, ᱟᱵᱚᱨᱮᱱ ᱢᱤᱥᱤᱨᱟ, ᱟᱵᱚᱨᱮᱱ ᱜᱚᱜᱚ ᱵᱟᱵᱟ, ᱡᱚᱛᱚ ᱠᱚ ᱦᱟᱛᱟᱣ ᱠᱚᱣᱟ᱾ ᱛᱤᱱ ᱦᱟᱹᱵᱤᱡ ᱱᱚᱣᱟ ᱠᱚ ᱢᱮᱢᱮᱱ ᱠᱟᱱᱟ, ᱡᱟᱦᱟᱸᱭ ᱜᱮ ᱱᱚᱣᱟᱭ ᱢᱮᱱᱮᱫ ᱠᱟᱱ, ᱟᱵᱚᱣᱟᱜ ᱱᱚᱣᱟ ᱫᱚ ᱥᱚᱢᱟᱡᱽ ᱠᱟᱱᱟ, ᱟᱵᱚᱣᱟᱜ ᱟᱹᱨᱤᱪᱟᱹᱞᱤ ᱠᱟᱱᱟ, ᱟᱵᱚᱣᱟᱜ ᱨᱤᱛᱤ ᱨᱮᱣᱟᱡᱽ ᱠᱟᱱᱟ, ᱱᱚᱣᱟ ᱛᱤᱱ ᱦᱟᱹᱵᱤᱡ ᱱᱚᱣᱟ ᱢᱮᱢᱮᱱ ᱵᱟᱵᱚᱱ ᱵᱟᱹᱜᱤᱭᱟ, ᱩᱱ ᱦᱟᱹᱵᱤᱡ ᱟᱵᱚᱣᱟᱜ ᱥᱚᱢᱟᱡᱽ ᱵᱟᱹᱲᱤᱡᱚᱜ ᱛᱮᱜᱮ ᱛᱟᱦᱮᱱᱟ, ᱛᱤᱥ ᱦᱚᱸ ᱵᱟᱝ ᱥᱩᱫᱷᱟᱹᱨᱚᱜᱼᱟ᱾ ᱧᱮᱞ ᱢᱮ ᱪᱩᱱᱟᱨᱟᱢ, ᱱᱤᱛᱚᱜ ᱡᱟᱦᱟᱸ ᱨᱮᱜᱮ ᱱᱤᱛᱚᱜ ᱫᱤᱠᱩ ᱦᱚᱸᱠᱚ ᱧᱩᱭᱮᱫ ᱠᱟᱱ ᱜᱮᱭᱟ, ᱫᱤᱠᱩ ᱦᱚᱸᱠᱚ ᱧᱩᱭᱮᱫ ᱠᱟᱱ ᱜᱮᱭᱟ, ᱮᱠᱮᱱ ᱦᱚᱲ ᱢᱚᱛᱚᱱ ᱫᱚ ᱵᱟᱵᱚᱱ ᱧᱩᱭᱮᱫᱟ᱾ ᱵᱟᱝ᱾ ᱢᱮᱱᱠᱷᱟᱱ ᱩᱱᱠᱩ ᱵᱟᱨᱦᱮ ᱨᱮᱠᱚ ᱧᱩᱭᱮᱫᱟ, ᱟᱠᱚᱣᱟᱜ ᱥᱚᱢᱟᱡᱽ ᱨᱮ ᱵᱟᱠᱚ ᱧᱩᱭᱮᱫᱟ᱾ ᱡᱟᱦᱟᱸᱭ ᱫᱤᱠᱩᱭ ᱧᱩᱭ ᱞᱮᱠᱷᱟᱱ ᱩᱱᱤ ᱚᱲᱟᱜ ᱛᱮ ᱵᱟᱭ ᱵᱚᱞᱚᱜᱼᱟ᱾ ᱵᱟᱭ ᱵᱚᱞᱚᱜᱼᱟ᱾ ᱪᱮᱫᱟᱜ ᱵᱟᱭ ᱵᱚᱞᱚᱜᱼᱟ? ᱪᱮᱫᱟᱜ ᱩᱱᱤᱭᱟᱜ ᱥᱚᱢᱟᱡᱽ ᱨᱮ ᱵᱟᱹᱱᱩᱜᱼᱟ ᱚᱱᱟ ᱡᱤᱱᱤᱥ᱾ ᱟᱫᱚ ᱩᱱᱤ ᱜᱟᱹᱞᱛᱤ ᱟᱠᱟᱫ ᱠᱷᱟᱡ ᱩᱱᱤ ᱵᱟᱨᱦᱮ ᱨᱮ ᱛᱟᱦᱮᱱᱟ, ᱚᱱᱟ ᱤᱭᱟᱹᱛᱮ ᱚᱱᱟ ᱟᱭᱟᱜ ᱨᱤᱞᱟᱹᱢᱟᱞᱟ ᱥᱚᱢᱟᱡᱽ ᱮ ᱵᱩᱡᱷᱟᱹᱣ ᱠᱟᱫᱟ, ᱟᱨ ᱚᱱᱟ ᱨᱤᱞᱟᱹᱢᱟᱞᱟ ᱥᱚᱢᱟᱡᱽ ᱤᱭᱟᱹᱛᱮ ᱚᱱᱟᱭ ᱵᱚᱛᱚᱨᱟᱜ ᱠᱟᱱᱟ, ᱟᱨ ᱚᱱᱟ ᱵᱚᱛᱚᱨ ᱠᱟᱨᱚᱱ ᱛᱮ ᱩᱱᱤ ᱚᱸᱰᱮ ᱵᱟᱭ ᱪᱟᱞᱟᱜᱼᱟ᱾ ᱟᱨ ᱛᱮᱦᱮᱧ ᱟᱵᱚᱣᱟᱜ ᱱᱚᱣᱟ ᱥᱚᱢᱟᱡᱽ, ᱱᱚᱣᱟ ᱫᱚ ᱢᱤᱫᱴᱮᱡ ᱫᱷᱟᱱᱫᱟ ᱵᱚᱱ ᱵᱮᱱᱟᱣ ᱠᱟᱫᱟ, ᱱᱚᱣᱟ ᱦᱟᱺᱰᱤ ᱯᱟᱹᱣᱨᱟᱹ ᱛᱮ ᱫᱷᱟᱱᱫᱟ ᱵᱮᱱᱟᱣ ᱮᱱᱟ᱾ ᱛᱮᱦᱮᱧ ᱟᱵᱚ ᱧᱩ ᱠᱟᱛᱮ ᱩᱞᱴᱟᱹᱣ ᱠᱚᱜ ᱢᱮ ᱟᱨ ᱩᱱᱤ ᱫᱟᱱᱟᱝ ᱮᱢ᱾ ᱱᱤᱭᱟᱹ ᱜᱮ ᱦᱚᱲ ᱠᱚ ᱢᱮᱱᱫᱟ, ᱵᱚᱞᱮ ᱟᱯᱱᱟᱨ ᱛᱟᱞᱟ ᱨᱮᱫᱚᱢ ᱡᱟᱦᱟᱸ ᱞᱮᱠᱟ ᱜᱮ ᱧᱩᱭ ᱢᱮ, ᱡᱟᱦᱟᱸᱭ ᱢᱮ, ᱡᱚᱢ ᱢᱮ, ᱡᱟᱦᱟᱸ ᱞᱮᱠᱟᱭ ᱢᱮ, ᱟᱢᱟᱜ ᱥᱚᱢᱟᱡᱽ ᱛᱟᱞᱟ ᱨᱮᱫᱚ, ᱢᱮᱱᱠᱷᱟᱱ ᱟᱢᱟᱜ ᱥᱚᱢᱟᱡᱽ ᱮᱠᱫᱚᱢ ᱵᱟᱹᱲᱤᱡᱚᱜ ᱠᱟᱱᱟ ᱧᱩ ᱛᱮ᱾ ᱟᱢᱟᱜ ᱛᱤᱱ ᱠᱷᱚᱡ ᱱᱚᱣᱟ ᱧᱩ ᱟᱵᱚᱣᱟᱜ ᱥᱚᱢᱟᱡᱽ ᱠᱷᱚᱡ, ᱟᱵᱚᱣᱟᱜ ᱫᱷᱚᱨᱚᱢ ᱠᱷᱚᱡ ᱵᱟᱵᱚᱱ ᱚᱪᱚᱜᱟ, ᱦᱟᱺᱰᱤ ᱪᱚᱰᱚᱨ ᱵᱟᱵᱚᱱ ᱵᱟᱹᱜᱤᱭᱟ, ᱩᱱ ᱦᱟᱹᱵᱤᱡ ᱟᱵᱚᱣᱟᱜ ᱥᱚᱢᱟᱡᱽ ᱵᱟᱹᱲᱤᱡᱚᱜ ᱛᱮᱜᱮ ᱛᱟᱦᱮᱱᱟ᱾ ᱟᱨ ᱚᱠᱚᱭ ᱵᱟᱵᱟ ᱦᱚᱸ ᱵᱟᱭ ᱨᱚᱠᱟᱣ ᱫᱟᱲᱮᱭᱟᱜᱼᱟ᱾ ᱢᱤᱫ ᱫᱚᱢ ᱠᱚ ᱢᱤᱛᱟᱹᱧ ᱠᱟᱱ ᱛᱟᱦᱮᱸᱫ, "ᱫᱟ, ᱟᱵᱮᱱ ᱵᱟᱨᱭᱟ ᱤᱭᱩᱴᱤᱭᱩᱵᱟᱨ ᱵᱮᱱ ᱨᱚᱲ ᱵᱟᱲᱟᱭᱮᱫᱟ, ᱟᱵᱮᱱᱟᱜ ᱨᱚᱲ ᱛᱮ ᱪᱮᱫ ᱪᱤᱠᱟᱹᱜᱼᱟ? ᱟᱵᱮᱱᱟᱜ ᱨᱚᱲ ᱛᱮ ᱪᱮᱫ ᱪᱤᱠᱟᱹᱜᱼᱟ?" ᱞᱮᱠᱤᱱ ᱤᱧᱟᱹᱜ ᱨᱚᱲ ᱛᱮ ᱡᱟᱦᱟᱱᱟᱜ ᱪᱤᱠᱟᱹᱜ ᱟᱨ ᱵᱟᱝ ᱪᱤᱠᱟᱹᱜ ᱢᱚᱱᱳᱡᱽ ᱫᱟ, ᱞᱮᱠᱤᱱ ᱤᱧ ᱦᱟᱢᱮᱥᱟ ᱨᱚᱨᱚᱲ ᱨᱮᱜᱤᱧ ᱛᱟᱦᱮᱱᱟ, ᱦᱟᱢᱮᱥᱟ ᱟᱨ ᱦᱟᱢᱮᱥᱟ ᱨᱚᱨᱚᱲ ᱨᱮᱜᱤᱧ ᱛᱟᱦᱮᱱᱟ᱾ ᱡᱟᱹᱨᱩᱲ ᱱᱚᱣᱟ ᱤᱧ ᱟᱞᱟᱝᱟᱜ ᱵᱷᱤᱰᱤᱭᱳ ᱧᱮᱞ ᱠᱟᱛᱮ ᱵᱟᱨ ᱦᱚᱲᱟᱜ ᱵᱚᱦᱚᱜ ᱨᱮᱫᱚ ᱡᱟᱹᱨᱩᱲ ᱵᱚᱞᱚᱜᱼᱟ, ᱟᱨ ᱩᱱᱠᱤᱱ ᱵᱟᱨ ᱦᱚᱲ ᱟᱨᱦᱚᱸ ᱵᱟᱨ ᱦᱚᱲᱟᱜ ᱵᱚᱦᱚᱜ ᱨᱮᱠᱤᱱ ᱟᱫᱮᱨ ᱦᱚᱪᱚᱭᱟ᱾ ᱱᱚᱝᱠᱟ ᱱᱚᱝᱠᱟ ᱛᱮ ᱢᱤᱫ ᱫᱤᱱ ᱦᱤᱞᱳᱜ ᱟᱨᱦᱚᱸ ᱥᱤᱫᱟᱹ ᱠᱟᱹᱱᱦᱩ ᱞᱮᱠᱟ ᱱᱚᱝᱠᱟᱱᱟᱜ ᱦᱩᱞ ᱦᱩᱭᱩᱜᱼᱟ, ᱟᱨ ᱩᱱ ᱦᱤᱞᱳᱜ ᱟᱞᱟᱝᱟᱜ ᱡᱤᱛᱠᱟᱹᱨ ᱦᱩᱭᱩᱜᱼᱟ᱾ ᱧᱮᱞ ᱢᱮ ᱪᱩᱱᱟᱨᱟᱢ, ᱚᱠᱚᱭ ᱡᱟᱦᱟᱸᱭ ᱢᱮᱱᱫᱟ ᱱᱩᱠᱤᱱ ᱵᱟᱨ ᱦᱚᱲ ᱢᱮᱱᱛᱮ ᱪᱮᱫ ᱦᱩᱭᱩᱜᱼᱟ, ᱢᱮᱱᱠᱷᱟᱱ ᱱᱚᱣᱟ ᱨᱮᱭᱟᱜ ᱜᱮ ᱟᱢ ᱩᱫᱟᱦᱚᱨᱚᱱ ᱤᱧ ᱞᱟᱹᱭ ᱟᱢᱟ᱾ ᱟᱵᱚᱣᱟᱜ ᱥᱚᱢᱟᱡᱽ ᱨᱮ ᱡᱟᱦᱟᱸᱴᱟᱜ ᱜᱮ ᱚᱱᱟ ᱵᱟᱹᱲᱤᱡᱟᱜ ᱡᱤᱱᱤᱥ ᱛᱟᱦᱮᱱᱟ, ᱚᱱᱟ ᱫᱚ ᱟᱭᱢᱟ ᱫᱤᱱ ᱵᱟᱝ ᱛᱟᱦᱮᱱᱟ᱾ ᱵᱟᱝ ᱛᱟᱦᱮᱱᱟ᱾ ᱟᱨ ᱧᱮᱞ ᱢᱮ, ᱟᱵᱚᱣᱟᱜ ᱥᱚᱢᱟᱡᱽ ᱨᱮ ᱯᱟᱹᱦᱤᱞ ᱠᱚ ᱢᱮᱱᱟ, ᱥᱮ ᱤᱧ ᱦᱚᱸ ᱵᱟᱹᱧ ᱧᱮᱞ ᱛᱤᱭᱳᱜ ᱞᱮᱫᱟ, ᱢᱮᱱᱠᱷᱟᱱ ᱢᱮᱱᱟᱠᱚ ᱵᱚᱞᱮ ᱟᱵᱚᱣᱟᱜ ᱥᱚᱢᱟᱡᱽ ᱨᱮ ᱠᱚᱲᱟ ᱦᱚᱲᱟᱜ ᱮᱱᱮᱡ ᱛᱟᱦᱮᱸ ᱠᱟᱱᱟ, ᱠᱩᱲᱤ ᱛᱟᱞᱟᱨᱮ ᱥᱟᱵ ᱠᱟᱛᱮ ᱮᱱᱮᱡᱚᱜ ᱠᱟᱱ ᱛᱟᱦᱮᱸ ᱠᱚ, ᱥᱟᱵ ᱠᱟᱛᱮ ᱫᱚᱝ ᱨᱮ, ᱞᱟᱜᱽᱬᱮ ᱨᱮ, ᱥᱚᱨᱦᱟᱭ ᱨᱮ ᱩᱱᱠᱩ ᱥᱟᱵ ᱠᱟᱛᱮ ᱠᱩᱲᱤ ᱛᱟᱞᱟᱨᱮ ᱥᱚᱜᱮᱭᱱᱟ, ᱟᱨ ᱵᱟᱹᱦᱩ ᱠᱩᱲᱤ ᱠᱟᱱᱟᱭ, ᱡᱟᱦᱟᱸᱭ ᱠᱟᱱᱟᱭ, ᱚᱸᱰᱮ ᱥᱚᱜᱮᱭᱱᱟ, ᱧᱩ ᱵᱩᱞ ᱠᱟᱱᱟᱭ ᱥᱮ ᱪᱤᱠᱟᱣ ᱠᱟᱱᱟ, ᱢᱮᱱᱠᱷᱟᱱ ᱠᱩᱲᱤ ᱛᱟᱞᱟᱨᱮ ᱚᱸᱰᱮ ᱵᱚᱞᱚᱭᱮᱱᱟ ᱟᱨ ᱮᱱᱮᱡ ᱮ ᱮᱦᱚᱵ ᱮᱱᱟ᱾ ᱱᱚᱝᱠᱟᱱᱟᱜ ᱥᱚᱢᱚᱥᱭᱟ ᱛᱟᱦᱮᱸ ᱠᱟᱱᱟ᱾ ᱢᱮᱱᱠᱷᱟᱱ ᱟᱵᱚ ᱥᱚᱢᱟᱡᱽ ᱨᱮᱱ ᱢᱤᱫ ᱵᱟᱨ ᱵᱩᱫᱽᱫᱷᱤᱡᱤᱵᱤ ᱦᱚᱲ ᱱᱚᱣᱟ ᱠᱚ ᱢᱮᱱ ᱠᱮᱫᱟ, ᱵᱟᱝ, ᱱᱚᱣᱟ ᱟᱹᱰᱤ ᱵᱟᱹᱲᱤᱡ ᱦᱩᱭᱩᱜ ᱠᱟᱱᱟ᱾ ᱟᱨ ᱱᱚᱣᱟ ᱩᱱᱠᱩ ᱱᱚᱣᱟ ᱞᱟᱹᱜᱤᱫ ᱵᱤᱨᱳᱫᱷ ᱠᱚ ᱮᱦᱚᱵ ᱮᱱᱟ᱾ ᱟᱨ ᱮᱦᱚᱵ ᱨᱮᱫᱚ ᱡᱟᱹᱱᱤᱡ ᱫᱟ, ᱤᱧ ᱵᱟᱹᱧ ᱵᱟᱲᱟᱭᱟ, ᱞᱮᱠᱤᱱ ᱮᱦᱚᱵ ᱨᱮᱫᱚ ᱮᱱᱦᱚᱸ ᱢᱤᱫ ᱵᱟᱨ ᱦᱚᱲ ᱛᱮᱜᱮ ᱡᱟᱹᱱᱤᱡ ᱠᱤᱱ ᱮᱦᱚᱵ ᱞᱮᱱᱟ᱾ ᱮᱠᱟᱞ, ᱢᱤᱫ ᱵᱟᱨ ᱦᱚᱲ ᱠᱚ ᱱᱚᱣᱟ ᱨᱮᱠᱚ ᱮᱦᱚᱵ ᱞᱮᱫᱟ᱾ ᱟᱨ ᱮᱦᱚᱵ ᱠᱟᱛᱮ ᱠᱚ ᱩᱱᱠᱩ ᱪᱮᱫ ᱠᱚ ᱢᱮᱛᱟ ᱠᱚ ᱠᱟᱱ ᱛᱟᱦᱮᱱᱟ? ᱱᱚᱝᱠᱟ ᱠᱚ ᱢᱮᱛᱟ ᱠᱚ ᱠᱟᱱ ᱛᱟᱦᱮᱱᱟ, ᱱᱩᱠᱩ ᱫᱚᱭᱟ ᱟᱠᱚ ᱠᱚ ᱮᱱᱮᱡ ᱵᱷᱟᱜᱟᱣ ᱮᱱᱟ, ᱟᱨ ᱱᱤᱛᱚᱜ ᱫᱚ ᱟᱵᱚᱣᱟᱜ ᱯᱟᱹᱨᱤ ᱦᱮᱡ ᱟᱠᱟᱱ ᱠᱷᱟᱡ ᱠᱚ ᱢᱟᱱᱟᱭᱮᱫ ᱵᱚᱱᱟ, ᱡᱚᱞᱚᱱ ᱠᱚ ᱟᱹᱭᱠᱟᱹᱣ ᱮᱫᱟ᱾ ᱞᱮᱠᱤᱱ ᱚᱱᱟ ᱠᱟᱛᱷᱟ ᱫᱚ ᱵᱟᱝ ᱠᱟᱱᱟ᱾ ᱚᱱᱟ ᱠᱟᱛᱷᱟ ᱵᱟᱝ ᱠᱟᱱᱟ᱾ ᱢᱮᱱᱠᱷᱟᱱ ᱩᱱᱠᱩ ᱱᱚᱣᱟ ᱞᱟᱹᱜᱤᱫ ᱛᱮ ᱩᱱᱠᱩ ᱵᱟᱠᱚ ᱛᱷᱤᱨ ᱞᱮᱱᱟ, ᱟᱨ ᱱᱚᱣᱟ ᱵᱤᱨᱳᱫᱷ ᱨᱮᱜᱮ ᱠᱚ ᱛᱟᱦᱮᱱᱟ᱾ ᱟᱨ ᱱᱚᱣᱟ ᱠᱟᱠᱷᱟᱱ ᱛᱮ ᱟᱹᱰᱤ ᱩᱛᱟᱹᱨ ᱞᱟᱹᱲᱦᱟᱹᱭ ᱦᱩᱭᱱᱟ, ᱟᱭᱢᱟ 2-3 ᱥᱟᱞ ᱞᱟᱹᱲᱦᱟᱹᱭ ᱦᱩᱭᱱᱟ, 2-3 ᱥᱟᱞ ᱞᱟᱹᱲᱦᱟᱹᱭ ᱦᱩᱭᱱᱟ, ᱱᱚᱝᱠᱟ ᱞᱟᱹᱲᱦᱟᱹᱭ ᱦᱩᱭᱱᱟ᱾ ᱟᱞᱮ ᱟᱛᱳ ᱨᱮ ᱠᱚ ᱢᱮᱱᱟ ᱵᱚᱞᱮ ᱢᱟᱭᱟᱝ ᱦᱚᱸ ᱢᱟᱭᱟᱝ ᱡᱚᱨᱚ ᱞᱮᱱᱟ, ᱟᱨ ᱢᱤᱫ ᱦᱚᱲᱟᱜ ᱠᱚ ᱢᱮᱱᱟ ᱞᱟᱡ ᱦᱚᱸᱠᱚ ᱥᱚᱵᱚᱜ ᱵᱚᱜᱚᱡ ᱞᱮᱫ ᱛᱟᱭᱟ, ᱩᱰᱩᱠ ᱞᱮᱱ ᱛᱟᱭᱟ ᱞᱟᱡ᱾ ᱱᱚᱝᱠᱟᱱᱟᱜ ᱦᱟᱹᱨᱤᱡ ᱞᱟᱹᱲᱦᱟᱹᱭ ᱦᱩᱭᱱᱟ᱾ ᱦᱮᱸ, ᱱᱚᱣᱟ ᱮᱱᱮᱡ ᱠᱟᱠᱷᱟᱱ ᱛᱮ᱾ ᱟᱨ ᱛᱤᱦᱤᱧ ᱱᱚᱜᱼᱚᱭ ᱱᱤᱛᱚᱜ ᱵᱟᱵᱚᱱ ᱧᱮᱞ ᱮᱫᱟ, ᱱᱚᱣᱟ ᱪᱟᱵᱟᱭᱮᱱᱟ᱾ ᱟᱨ ᱚᱱᱟ ᱯᱟᱹᱛᱭᱟᱹᱣ ᱠᱟᱹᱱᱟᱹᱧ ᱫᱟ, ᱮᱱᱛᱮ ᱢᱟᱭᱟᱝ ᱟᱹᱛᱩ ᱫᱷᱟᱹᱵᱤᱡ ᱠᱚ ᱞᱟᱹᱲᱦᱟᱹᱭ ᱞᱮᱱᱟ ᱥᱤᱫᱟᱹ ᱠᱟᱹᱱᱦᱩ, ᱛᱚᱵᱮ ᱥᱟᱱᱛᱟᱞ ᱯᱟᱨᱜᱟᱱᱟ ᱵᱮᱱᱟᱣ ᱮᱱᱟ᱾ ᱚᱱᱠᱟ ᱜᱮ ᱢᱤᱢᱤᱫ ᱜᱚᱴᱮᱡ ᱵᱟᱹᱲᱤᱡ ᱡᱤᱱᱤᱥ ᱟᱵᱚ ᱢᱤᱫ ᱵᱟᱨ ᱦᱚᱲ ᱛᱮ ᱨᱚᱲ ᱨᱚᱲ ᱛᱮ ᱱᱟᱦᱟᱜ ᱢᱤᱫ ᱟᱹᱰᱤ ᱢᱟᱨᱟᱝ ᱵᱤᱠᱨᱟᱞ ᱨᱩᱯ ᱫᱷᱟᱨᱚᱱᱚᱜᱼᱟ᱾ ᱱᱤᱛᱚᱜ ᱧᱮᱞ ᱢᱮ, ᱥᱩᱨᱮᱥ ᱢᱩᱨᱢᱩ ᱱᱩᱭ ᱨᱟᱡᱽᱯᱟᱞ ᱴᱷᱮᱱ ᱚᱞ ᱟᱠᱟᱫᱟᱭ᱾ ᱤᱱᱟᱹ ᱵᱟᱫ ᱱᱟᱦᱟᱜ ᱱᱤᱛᱚᱜ ᱟᱨᱦᱚᱸ ᱜᱩᱯᱛ ᱥᱩᱪᱱᱟᱧ ᱞᱟᱹᱭ ᱟᱵᱚᱱᱟ, ᱩᱱᱤ ᱨᱟᱥᱴᱨᱚᱯᱚᱛᱤ ᱴᱷᱮᱱ ᱦᱚᱸᱭ ᱪᱟᱞᱟᱜ ᱞᱟᱹᱜᱤᱫ᱾ ᱨᱟᱥᱴᱨᱚᱯᱚᱛᱤ ᱴᱷᱮᱱ ᱦᱚᱸᱭ ᱪᱟᱞᱟᱜ ᱞᱟᱹᱜᱤᱫ ᱱᱚᱣᱟ ᱜᱩᱯᱛ ᱥᱩᱪᱱᱟ ᱛᱮ ᱵᱮᱱᱟᱣ ᱠᱟᱱᱟ᱾ ᱟᱨ ᱟᱵᱚ ᱞᱮᱠᱟᱱ ᱦᱚᱲ ᱢᱤᱫ ᱵᱟᱨ ᱦᱚᱲ ᱛᱮᱜᱮ ᱱᱟᱦᱟᱜ ᱱᱚᱣᱟ ᱢᱤᱫ ᱫᱤᱱ ᱦᱤᱞᱳᱜ ᱪᱟᱵᱟᱜᱼᱟ᱾ ᱱᱚᱣᱟ ᱤᱧ ᱯᱩᱨᱱ ᱜᱟᱨᱮᱱᱴᱤ, ᱱᱚᱣᱟ ᱤᱧᱟᱹᱜ ᱟᱛᱢ ᱵᱤᱥᱣᱟᱥ ᱮ ᱢᱮᱱᱫᱟ᱾ ᱱᱚᱣᱟ ᱫᱚ ᱤᱧ ᱫᱚ ᱚᱱᱫᱷ ᱵᱤᱥᱣᱟᱥ ᱫᱚ ᱵᱟᱝ, ᱟᱛᱢ ᱵᱤᱥᱣᱟᱥ ᱠᱟᱱ ᱛᱤᱧᱟᱹ᱾ ᱧᱮᱞ ᱢᱮ ᱪᱩᱱᱟᱨᱟᱢ, ᱱᱩᱭ ᱚᱠᱟ ᱫᱚ ᱥᱩᱨᱮᱥ ᱢᱩᱨᱢᱩ ᱵᱟᱨᱮᱛᱮᱢ ᱞᱟᱹᱭ ᱠᱮᱫᱟ, ᱱᱩᱭᱟᱜ ᱛᱮᱦᱚᱸ ᱟᱭᱢᱟ ᱦᱚᱲ ᱠᱚ ᱢᱮᱱᱫᱟ, ᱚᱠᱚᱭ ᱫᱚᱭ ᱢᱮᱱᱫᱟ ᱱᱩᱭ ᱫᱚ ᱟᱹᱰᱤ ᱢᱟᱨᱟᱝ ᱦᱚᱲᱮ ᱩᱰᱩᱠ ᱠᱟᱱᱟ, ᱱᱚᱣᱟ ᱠᱚᱭ ᱵᱤᱨᱳᱫᱷ ᱮᱫᱟ᱾ ᱢᱮᱱᱠᱷᱟᱱ ᱱᱩᱭᱟᱜ ᱠᱟᱛᱷᱟ ᱦᱚᱸ, ᱱᱚᱣᱟ ᱚᱠᱟ ᱫᱚ ᱱᱚᱣᱟ ᱦᱟᱺᱰᱤ, ᱱᱚᱣᱟᱭ ᱵᱤᱨᱳᱫᱷ ᱟᱠᱟᱫᱟ, ᱢᱮᱞᱟ ᱴᱷᱮᱞᱟᱭ ᱵᱤᱨᱳᱫᱷ ᱟᱠᱟᱫᱟ᱾ ᱱᱚᱣᱟ ᱦᱟᱺᱰᱤ ᱢᱚᱡᱽ ᱡᱤᱱᱤᱥ ᱵᱟᱝ ᱠᱟᱱᱟ, ᱵᱟᱹᱲᱤᱡ ᱡᱤᱱᱤᱥ ᱠᱟᱱᱟ, ᱟᱨ ᱱᱚᱣᱟᱭ ᱵᱤᱨᱳᱫᱷ ᱠᱟᱱᱟ, ᱟᱨ ᱵᱤᱨᱳᱫᱷ ᱞᱟᱹᱠᱛᱤ ᱠᱟᱱᱟ᱾ ᱟᱨ ᱱᱚᱣᱟ ᱵᱤᱨᱳᱫᱷ ᱞᱟᱹᱠᱛᱤ ᱠᱟᱱᱟ᱾ ᱟᱨ ᱡᱩᱫᱤ ᱱᱩᱭ ᱥᱟᱹᱨᱤ ᱢᱚᱱᱛᱮ ᱡᱩᱫᱤ ᱵᱤᱨᱳᱫᱷ ᱟᱠᱟᱫᱟ, ᱢᱮᱱᱠᱷᱟᱱ ᱛᱚᱵᱮ ᱱᱚᱣᱟ ᱢᱤᱫ ᱫᱤᱱ ᱮᱠᱫᱚᱢ ᱱᱚᱣᱟ ᱥᱚᱢᱟᱡᱽ ᱠᱷᱚᱱ ᱪᱟᱵᱟᱜᱼᱟ᱾ ᱮᱠᱫᱚᱢ ᱪᱟᱵᱟᱜᱼᱟ᱾ ᱟᱨ ᱟᱵᱚᱣᱟᱜ ᱯᱷᱤᱨ ᱨᱤᱞᱟᱹᱢᱟᱞᱟ ᱥᱚᱢᱟᱡᱽ ᱦᱩᱭᱩᱜᱼᱟ᱾ ᱥᱳᱱᱟ ᱡᱷᱟᱲᱠᱷᱚᱸᱰ ᱟᱨᱦᱚᱸ ᱵᱮᱱᱟᱜᱼᱟ᱾ ᱟᱨ ᱡᱩᱫᱤ ᱩᱱᱤ ᱥᱟᱹᱦᱤ ᱢᱚᱱᱛᱮ ᱡᱩᱫᱤ ᱵᱟᱭ ᱤᱭᱟᱹ ᱟᱠᱟᱫ ᱠᱷᱟᱡ, ᱥᱟᱹᱦᱤ ᱢᱚᱱ ᱛᱮ ᱵᱟᱭ ᱱᱚᱣᱟ ᱨᱮ ᱛᱤᱸᱜᱩ ᱟᱠᱟᱱ ᱠᱷᱟᱡ, ᱟᱡ ᱡᱟᱦᱟᱸᱭᱟᱜ ᱵᱟᱦᱠᱟᱣᱟ ᱨᱮ ᱛᱤᱸᱜᱩ ᱟᱠᱟᱱ ᱠᱷᱟᱡ, ᱟᱭᱟᱜ ᱯᱷᱟᱭᱫᱟ ᱞᱟᱹᱜᱤᱫ ᱮ ᱛᱤᱸᱜᱩ ᱟᱠᱟᱱ ᱠᱷᱟᱡ, ᱟᱡ ᱱᱮᱛᱟ ᱵᱮᱱᱟᱜ ᱞᱟᱹᱜᱤᱫ ᱮ ᱛᱤᱸᱜᱩ ᱟᱠᱟᱱ ᱠᱷᱟᱡ, ᱛᱤᱥ ᱦᱚᱸ ᱵᱟᱭ ᱥᱟᱠᱥᱮᱥ ᱫᱟᱲᱮᱭᱟᱜᱼᱟ᱾ ᱢᱮᱱᱠᱷᱟᱱ ᱡᱩᱫᱤ ᱥᱟᱹᱨᱤᱭᱟᱜ ᱢᱚᱱ ᱛᱮ ᱱᱩᱭ ᱱᱚᱣᱟ ᱨᱮ ᱞᱟᱹᱲᱦᱟᱹᱭ ᱞᱟᱹᱜᱤᱫ ᱮ ᱦᱮᱡ ᱟᱠᱟᱱ ᱠᱷᱟᱡ, ᱮᱠᱫᱚᱢ ᱥᱚᱢᱚᱭ ᱡᱟᱹᱨᱩᱲ ᱞᱟᱜᱟᱜᱼᱟ, ᱢᱮᱱᱠᱷᱟᱱ ᱡᱤᱛᱠᱟᱹᱨ ᱱᱤᱥᱪᱤᱛ ᱦᱩᱭᱩᱜ ᱜᱮᱭᱟ᱾ ᱮᱠᱫᱚᱢ ᱛᱟᱭ ᱜᱮᱭᱟ᱾ ᱟᱨ ᱢᱚᱱᱳᱡᱽ ᱫᱟᱢ ᱫᱤᱥᱟᱹᱭᱟ, ᱤᱧ ᱢᱮᱱᱟ 1855 ᱪᱮ ᱩᱱ ᱦᱤᱞᱳᱜ ᱠᱷᱚᱡ ᱜᱮ ᱞᱟᱹᱲᱦᱟᱹᱭ ᱮᱦᱚᱵ ᱞᱮᱱᱟ? ᱵᱟᱝ, ᱵᱟᱝ, ᱚᱱᱟ ᱠᱷᱚᱡ ᱞᱟᱦᱟ ᱠᱷᱚᱡ ᱱᱚᱣᱟ ᱞᱟᱹᱲᱦᱟᱹᱭ ᱪᱟᱞᱟᱜ ᱠᱟᱱᱟ᱾ ᱢᱤᱫᱴᱮᱡ ᱚᱠᱚᱭᱴᱟᱜ ᱢᱟᱹᱡᱷᱤᱢ ᱫᱤᱥᱟᱹᱭᱟ? ᱦᱟᱲᱢᱟ ᱢᱟᱹᱡᱷᱤ᱾ ᱦᱟᱲᱢᱟ ᱢᱟᱹᱡᱷᱤ᱾ ᱦᱟᱲᱢᱟ ᱢᱟᱹᱡᱷᱤ, ᱟᱭᱢᱟ ᱜᱟᱹᱨᱵᱩ ᱢᱟᱹᱡᱷᱤ᱾ ᱜᱟᱹᱨᱵᱩ ᱢᱟᱹᱡᱷᱤ᱾ ᱱᱩᱠᱩ ᱠᱚᱠᱚ ᱛᱟᱦᱮᱸ ᱠᱟᱱᱟ᱾ ᱱᱩᱠᱩ ᱠᱚ ᱢᱟᱹᱡᱷᱤ ᱠᱚ ᱞᱟᱹᱲᱦᱟᱹᱭ ᱞᱮᱱᱟ ᱥᱤᱫᱩ ᱠᱟᱹᱱᱦᱩ ᱠᱷᱚᱡ ᱞᱟᱦᱟᱨᱮ᱾ ᱮᱠᱫᱚᱢ ᱵᱤᱨᱥᱟ ᱞᱟᱹᱲᱦᱟᱹᱭ᱾ ᱢᱩᱱᱰᱟ, ᱛᱤᱞᱠᱟ ᱢᱟᱹᱡᱷᱤ, ᱱᱩᱠᱩ ᱠᱷᱚᱡ ᱞᱟᱦᱟ ᱨᱮᱠᱚ ᱧᱮᱞᱟᱢ ᱞᱟᱹᱲᱦᱟᱹᱭ ᱞᱮᱱᱟ᱾ ᱪᱩᱱᱟᱨᱟᱢ, ᱟᱵᱚᱣᱟᱜ ᱤᱛᱤᱦᱟᱥ ᱡᱩᱫᱤᱢ ᱧᱮᱞ ᱠᱷᱟᱱ, ᱵᱚᱞᱮ ᱮᱛᱚᱦᱚᱵ ᱠᱷᱚᱡ ᱠᱷᱟᱹᱞᱤ ᱞᱟᱹᱲᱦᱟᱹᱭ ᱟᱨ ᱞᱟᱹᱲᱦᱟᱹᱭ᱾ ᱦᱮᱸ᱾ ᱱᱚᱣᱟ ᱫᱷᱟᱹᱨᱛᱤ ᱨᱮ ᱡᱤᱣᱮᱫᱚᱜ ᱞᱟᱹᱜᱤᱫ ᱫᱚ ᱛᱷᱤᱨ ᱠᱟᱛᱮ ᱫᱚ ᱵᱟᱝ ᱦᱩᱭᱩᱜᱼᱟ᱾ संघर्ष ही संघर्ष ही जीवन है। ᱱᱚᱣᱟ ᱟᱨ ᱫᱚ ᱮᱠᱟᱞ ᱥᱚᱝᱜᱷᱚᱨᱥ ᱥᱟᱯᱷᱟ ᱠᱟᱛᱷᱟ ᱠᱟᱱᱟ᱾ ᱥᱟᱯᱷᱟ ᱠᱟᱛᱷᱟ ᱠᱟᱱᱟ᱾ ᱟᱨ ᱦᱟᱢᱮᱥᱟ ᱥᱚᱝᱜᱷᱚᱨᱥ ᱛᱮᱜᱮ ᱛᱟᱦᱮᱱ ᱦᱩᱭᱩᱜᱼᱟ᱾ ᱟᱢ ᱡᱩᱫᱤ ᱡᱟᱦᱟᱱᱟᱜ ᱮᱢ ᱡᱚᱢ ᱠᱷᱟᱡ, ᱮᱱᱦᱚᱸ ᱯᱟᱹᱜᱩᱨ ᱦᱩᱭᱩᱜ ᱛᱟᱢᱟ᱾ ᱯᱟᱹᱜᱩᱨ ᱫᱚ ᱚᱱᱟ ᱦᱩᱭᱩᱜ ᱨᱮᱦᱚᱸ ᱛᱟᱢ ᱜᱮᱭᱟ᱾ ᱥᱚᱝᱜᱷᱚᱨᱥ ᱠᱟᱱᱟ᱾ ᱮᱠᱫᱚᱢ ᱥᱚᱝᱜᱷᱚᱨᱥ ᱠᱟᱱᱟ᱾ ᱟᱢ ᱡᱟᱦᱟᱸ ᱱᱚᱰᱮ ᱠᱷᱚᱡ ᱦᱟᱸᱰᱮᱢ ᱪᱟᱞᱟᱜᱼᱟ, ᱛᱚ ᱠᱟᱴᱟ ᱞᱟᱲᱟᱣ ᱤᱫᱤ ᱦᱩᱭᱩᱜ ᱛᱟᱢᱟ, ᱛᱚᱵᱮ ᱜᱮᱢ ᱪᱟᱞᱟᱣ ᱫᱟᱲᱮᱭᱟᱜᱼᱟ᱾ ᱚᱱᱠᱟ ᱜᱮ ᱱᱚᱣᱟ ᱡᱤᱵᱚᱱ ᱨᱩᱯᱤ ᱥᱟᱜᱚᱨ ᱯᱟᱨᱚᱢ ᱞᱟᱹᱜᱤᱫ ᱥᱚᱝᱜᱷᱚᱨᱥ ᱫᱚ ᱟᱹᱰᱤ ᱡᱟᱹᱨᱩᱲᱤ ᱜᱮᱭᱟ᱾ ᱮᱠᱟᱞ, ᱟᱹᱰᱤ ᱡᱟᱹᱨᱩᱲ ᱜᱮᱭᱟ᱾ ᱟᱨ ᱱᱚᱣᱟ ᱫᱚ ᱠᱚᱨᱢ ᱯᱨᱚᱫᱷᱟᱱ ᱫᱮᱥ ᱠᱟᱱᱟ᱾ ᱱᱚᱰᱮ ᱫᱚ ᱟᱵᱚ ᱫᱚ ᱚᱱᱟ ᱜᱮᱠᱚ ᱢᱮᱱᱟ, ᱠᱷᱟᱴᱟᱣ ᱞᱮᱨᱮᱢ ᱪᱟᱴᱟᱣ ᱵᱮᱴᱟ, ᱵᱟᱢ ᱠᱷᱟᱴᱟᱣ ᱞᱮᱨᱮ ᱵᱟᱢ ᱪᱟᱴᱟᱣ᱾ ᱵᱟᱢ ᱪᱟᱴᱟᱣᱟ᱾ ᱟᱫᱚ ᱱᱚᱜᱼᱚᱭ ᱱᱚᱝᱠᱟᱱᱟᱜ ᱫᱤᱥᱚᱢ ᱠᱟᱱᱟ᱾ ᱟᱫᱚ ᱢᱚᱱᱳᱡᱽ ᱫᱟ, ᱜᱟᱯᱟ ᱤᱧ ᱟᱭᱢᱟ ᱥᱟᱭ ᱥᱟᱭ ᱥᱟᱨᱦᱟᱣ ᱤᱧ ᱮᱢᱟ ᱠᱚᱣᱟ ᱟᱞᱟᱝ ᱨᱮᱱ ᱧᱮᱧᱮᱞ ᱠᱚ ᱦᱚᱲ, ᱟᱯᱮ ᱯᱮ ᱧᱮᱧᱮᱞ ᱠᱟᱱᱟ ᱟᱹᱞᱤᱧᱟᱜ ᱵᱷᱤᱰᱤᱭᱳ᱾ ᱱᱚᱣᱟ ᱵᱷᱤᱰᱤᱭᱳ ᱨᱮ ᱡᱩᱫᱤ ᱡᱟᱦᱟᱸᱭ ᱱᱟᱣᱟ ᱦᱚᱲ ᱢᱮᱱᱟᱜ ᱯᱮ ᱠᱷᱟᱡ, ᱛᱚᱵᱮ ᱫᱚ ᱱᱚᱣᱟ ᱢᱟᱹᱡᱷᱤ ᱯᱟᱨᱜᱟᱱᱟ ᱵᱟᱹᱭᱥᱤ ᱭᱩᱴᱩᱵᱽ ᱪᱮᱱᱮᱞ ᱟᱨ ᱥᱟᱶᱛᱮ ᱞᱟᱹᱴᱩ ᱫᱟᱫᱟᱣᱟᱜ ᱚᱱᱛᱚᱨ ᱟᱹᱨᱥᱤ ᱭᱩᱴᱩᱵᱽ ᱪᱮᱱᱮᱞ ᱨᱮ ᱡᱩᱫᱤ ᱡᱟᱦᱟᱸᱭ ᱦᱚᱲ ᱯᱮ ᱱᱟᱣᱟ ᱜᱮ ᱠᱷᱟᱡ, ᱵᱟᱨᱮᱢ ᱵᱟᱨ ᱵᱤᱱᱛᱤ ᱢᱮᱱᱟᱜᱼᱟ, ᱱᱮᱦᱚᱨ ᱢᱮᱱᱟᱜᱼᱟ, ᱟᱹᱞᱤᱧ ᱦᱟᱢᱮᱥᱟ ᱢᱚᱡᱟᱜ ᱜᱮᱞᱤᱧ ᱟᱹᱜᱩᱭᱟ᱾ ᱦᱟᱢᱮᱥᱟ ᱟᱵᱚᱨᱮ ᱪᱮᱫ ᱞᱮᱠᱟᱱᱟᱜ ᱵᱤᱛᱟᱹᱜ ᱠᱟᱱᱟ, ᱜᱩᱡᱽᱨᱟᱹᱜ ᱠᱟᱱᱟ, ᱚᱱᱟ ᱠᱚᱜᱮᱞᱤᱧ ᱟᱹᱜᱩᱭᱟ᱾ ᱱᱚᱣᱟ ᱪᱮᱱᱮᱞ ᱨᱮ ᱡᱩᱫᱤ ᱡᱟᱦᱟᱸᱭ ᱯᱮ ᱱᱟᱣᱟ ᱜᱮ ᱠᱷᱟᱡ, ᱱᱚᱣᱟ ᱪᱮᱱᱮᱞ ᱥᱟᱵᱥᱠᱨᱟᱭᱤᱵ ᱯᱮ ᱟᱨ ᱚᱱᱟ ᱚᱞ ᱠᱟᱛᱮ ᱚᱱᱟ ᱵᱮᱞ ᱟᱭᱠᱚᱱ ᱚᱱᱟ ᱨᱮᱦᱚᱸ ᱫᱟᱵᱟᱣ ᱛᱚᱨᱟᱜ ᱯᱮ᱾ ᱟᱨ ᱥᱟᱶ ᱥᱟᱶᱛᱮ ᱫᱟ, ᱱᱚᱣᱟ ᱵᱷᱤᱰᱤᱭᱳ ᱟᱯᱮ ᱢᱚᱛᱚ ᱧᱮᱞ ᱢᱚᱛᱚ ᱠᱟᱛᱮ ᱫᱚ ᱵᱟᱝ ᱦᱩᱭᱩᱜᱼᱟ᱾ ᱮᱠᱟᱞ ᱱᱚᱣᱟ ᱛᱤᱱᱟᱹᱜ ᱦᱩᱭ ᱫᱟᱲᱮᱭᱟᱜᱼᱟ ᱮᱠᱫᱚᱢ ᱥᱮᱭᱟᱨ ᱛᱟᱵᱚᱱ ᱯᱮ᱾ ᱥᱮᱭᱟᱨ ᱠᱟᱛᱮ ᱱᱚᱣᱟ ᱦᱩᱭᱩᱜᱼᱟ, ᱱᱚᱣᱟ ᱵᱤᱵᱮᱠ, ᱱᱚᱣᱟ ᱵᱩᱫᱽᱫᱷᱤ, ᱱᱚᱣᱟ ᱵᱤᱪᱟᱹᱨ ᱟᱹᱞᱤᱧᱟᱜ ᱪᱮᱫ ᱞᱮᱠᱟ ᱯᱮ ᱟᱹᱭᱠᱟᱹᱣ ᱠᱮᱫᱟ, ᱚᱱᱟ ᱟᱜᱽᱞᱟ ᱦᱚᱲ ᱩᱱᱤ ᱦᱚᱸ ᱨᱟᱭ ᱢᱚᱥᱣᱟᱨᱟᱭ ᱯᱮ, ᱜᱟᱞᱢᱟᱨᱟᱜ ᱯᱮ᱾ ᱟᱹᱠᱷᱤᱨ ᱱᱚᱣᱟ ᱢᱟᱹᱡᱷᱤ ᱯᱟᱨᱜᱟᱱᱟ ᱟᱨ ᱚᱱᱛᱚᱨ ᱟᱹᱨᱥᱤ ᱨᱮ ᱱᱚᱝᱠᱟ ᱠᱤᱱ ᱨᱚᱲ ᱠᱟᱫᱟ, ᱪᱮᱫ ᱱᱚᱣᱟ ᱥᱟᱹᱨᱤ ᱠᱟᱛᱷᱟ ᱠᱟᱱᱟ? ᱟᱨ ᱡᱩᱫᱤ ᱡᱟᱦᱟᱸ ᱞᱮᱠᱟᱱᱟᱜ ᱜᱟᱹᱞᱛᱤ ᱞᱤᱧ ᱨᱚᱲᱮᱫ ᱠᱟᱱ ᱠᱷᱟᱡ, ᱟᱯᱮ ᱟᱞᱚᱯᱮ ᱢᱮᱱᱟ ᱱᱚᱣᱟ ᱫᱚ ᱵᱚᱞᱮ ᱦᱟᱹᱨ ᱵᱟᱹᱲᱤᱡ ᱜᱮᱭᱟ, ᱵᱟᱵᱚᱱ ᱧᱮᱞᱟ, ᱚᱱᱠᱟ ᱫᱚ ᱵᱟᱝ᱾ ᱧᱮᱞ ᱯᱩᱨᱟᱹᱣ ᱯᱮ, ᱰᱮᱜ ᱰᱮᱜ ᱢᱟᱨᱟᱝ ᱠᱞᱤᱯ ᱫᱚ ᱟᱞᱚᱯᱮ ᱧᱮᱞᱟ, ᱯᱩᱨᱟᱹ ᱮᱦᱚᱵ ᱠᱷᱚᱡ ᱢᱩᱪᱟᱹᱫ ᱫᱷᱟᱹᱵᱤᱡ ᱧᱮᱞ ᱯᱮ᱾ ᱟᱨ ᱧᱮᱞ ᱠᱟᱛᱮ ᱪᱮᱫ ᱞᱮᱠᱟ ᱯᱮ ᱟᱹᱭᱠᱟᱹᱣᱟ, ᱚᱱᱟ ᱢᱤᱫ ᱫᱷᱚᱢ ᱫᱚ ᱠᱟᱹᱴᱤᱡ ᱢᱟᱨᱟᱝ ᱵᱚᱞᱮ ᱞᱟᱹᱭ ᱟᱹᱞᱤᱧ ᱯᱮ᱾ ᱪᱮᱫ ᱢᱟᱫᱽᱫᱷᱚᱢ ᱛᱮᱯᱮ ᱞᱟᱹᱭ ᱟᱹᱞᱤᱧᱟ? ᱠᱚᱢᱮᱱᱴ ᱢᱟᱫᱽᱫᱷᱚᱢ ᱛᱮ᱾ ᱟᱫᱚ ᱚᱱᱟ ᱤᱭᱟᱹᱛᱮ ᱟᱨ ᱯᱮ ᱠᱩᱥᱤᱭᱟᱜ ᱠᱷᱟᱡ ᱞᱟᱭᱤᱠ ᱯᱮ, ᱟᱨ ᱪᱮᱱᱮᱞ ᱨᱮᱦᱚᱸ ᱯᱮ ᱱᱟᱣᱟ ᱠᱷᱟᱡ ᱥᱟᱵᱥᱠᱨᱟᱭᱤᱵ ᱯᱮ᱾ ᱢᱟ ᱛᱚᱵᱮ ᱱᱚᱜᱼᱚᱭ ᱜᱟᱯᱟ ᱞᱟᱹᱜᱤᱫ, ᱜᱟᱯᱟ ᱫᱚ ᱠᱟᱱᱟ ᱟᱵᱚᱣᱟᱜ ᱥᱟᱱᱛᱟᱞ ᱯᱟᱨᱜᱟᱱᱟ ᱵᱟᱱᱟᱣ ᱫᱤᱵᱚᱥ ᱠᱟᱱᱟ, ᱥᱛᱷᱟᱯᱚᱱᱟ ᱫᱤᱵᱚᱥ ᱠᱟᱱᱟ᱾ ᱢᱮᱛᱟᱜ ᱢᱮ ᱢᱤᱫᱴᱮᱡ ᱞᱮᱠᱟ ᱛᱮᱫᱚ ᱩᱱ ᱦᱤᱞᱳᱜ ᱜᱮ ᱥᱟᱱᱛᱟᱞ ᱯᱟᱨᱜᱟᱱᱟ ᱧᱩᱛᱩᱢ ᱡᱚᱱᱚᱢ ᱞᱮᱱᱟ᱾ ᱟᱫᱚ ᱢᱟ ᱛᱚᱵᱮ ᱱᱚᱣᱟ ᱦᱩᱞ ᱠᱟᱛᱮ ᱵᱟᱫ ᱜᱮ ᱥᱟᱱᱛᱟᱞ ᱯᱟᱨᱜᱟᱱᱟ ᱧᱩᱛᱩᱢ ᱦᱮᱡ ᱞᱮᱱᱟ᱾ ᱟᱫᱚ ᱚᱱᱟ ᱤᱭᱟᱹᱛᱮ ᱤᱧ ᱢᱟᱹᱡᱷᱤ ᱯᱟᱨᱜᱟᱱᱟ ᱵᱟᱹᱭᱥᱤ ᱟᱨ ᱚᱱᱛᱚᱨ ᱟᱹᱨᱥᱤ ᱤᱭᱩᱴᱩᱵᱽ ᱪᱮᱱᱮᱞ ᱥᱮᱫ ᱠᱷᱚᱡ ᱟᱹᱞᱤᱧ ᱵᱟᱱᱟ ᱦᱚᱲ ᱜᱮ ᱢᱟ ᱡᱚᱛᱚ ᱠᱚ ᱟᱯᱮ ᱦᱩᱞ ᱡᱚᱦᱟᱨ᱾ ᱦᱩᱞ ᱡᱚᱦᱟᱨ᱾ ᱟᱨ ᱥᱟᱶᱛᱮ ᱱᱤᱭᱟᱹ ᱢᱩᱪᱟᱹᱫ ᱨᱮᱧ ᱢᱮᱱ ᱠᱮᱭᱟ, ᱵᱚᱞᱮ ᱛᱤᱱᱟᱹᱜ ᱵᱷᱤᱰᱤᱭᱳ ᱯᱮ ᱧᱮᱧᱮᱞ ᱠᱟᱱ, ᱟᱹᱰᱤ ᱟᱹᱰᱤ ᱟᱹᱞᱤᱧ ᱥᱮᱫ ᱠᱷᱚᱡ ᱥᱟᱨᱦᱟᱣ, ᱢᱟᱹᱡᱷᱤ ᱯᱟᱨᱜᱟᱱᱟ ᱵᱟᱹᱭᱥᱤ ᱟᱨ ᱚᱱᱛᱚᱨ ᱟᱹᱨᱥᱤ ᱥᱮᱫ ᱠᱷᱚᱡ ᱟᱹᱰᱤ ᱟᱹᱰᱤ ᱥᱟᱨᱦᱟᱣ᱾ ᱱᱚᱣᱟ ᱵᱷᱤᱰᱤᱭᱳ ᱯᱮ ᱮᱦᱚᱵ ᱠᱷᱚᱡ ᱯᱮ ᱱᱚᱜᱼᱚᱭ ᱯᱮ ᱧᱮᱞ ᱢᱩᱪᱟᱹᱫ ᱠᱮᱫ, ᱱᱚᱣᱟ ᱞᱟᱹᱜᱤᱫ ᱛᱮ ᱟᱹᱞᱤᱧ ᱟᱯᱮ ᱞᱟᱹᱜᱤᱫ ᱟᱹᱰᱤ ᱥᱟᱨᱦᱟᱣ᱾ ᱟᱨ ᱱᱤᱱᱟᱹᱜ ᱦᱟᱹᱨᱤᱡ ᱜᱮ ᱛᱮᱦᱮᱧᱟᱜ ᱵᱷᱤᱰᱤᱭᱳ ᱫᱚ᱾ ᱟᱨᱦᱚᱸ ᱱᱟᱦᱟᱜ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱱᱟᱦᱟᱜ ᱯᱮ ᱟᱯᱮ ᱛᱟᱞᱟ ᱨᱮᱞᱤᱧ ᱟᱹᱜᱩᱭᱟ ᱟᱨ ᱱᱟᱯᱟᱭ ᱱᱟᱯᱟᱭ ᱠᱟᱛᱷᱟ ᱞᱤᱧ ᱞᱟᱹᱭ ᱟᱯᱮᱭᱟ᱾ ᱚᱱᱟ ᱠᱚ ᱛᱟᱞᱟᱛᱮ ᱟᱯᱮ ᱱᱚᱣᱟ ᱪᱮᱱᱮᱞ ᱨᱮ ᱦᱟᱢᱮᱥᱟ ᱟᱯᱮ ᱚᱱᱛᱚᱨ ᱟᱹᱨᱥᱤ ᱨᱮ ᱟᱨ ᱢᱟᱹᱡᱷᱤ ᱯᱟᱨᱜᱟᱱᱟ ᱵᱟᱹᱭᱥᱤ ᱨᱮ ᱡᱚᱲᱟᱣ ᱛᱟᱦᱮᱱ ᱛᱟᱵᱚᱱ ᱯᱮ᱾ ᱢᱟ ᱛᱮᱦᱮᱧ ᱫᱚ ᱤᱱᱟᱹᱜ ᱜᱮ᱾ ᱢᱟ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱡ ᱢᱩᱪᱟᱹᱫ ᱨᱮ ᱡᱚᱦᱟᱨ᱾